ᱡᱚᱦᱟᱨ, ᱢᱟᱨᱟᱝ ᱵᱩᱨᱩ, ᱦᱤᱨᱞᱟᱹ ᱡᱟᱦᱮᱨ ᱟᱭᱳ᱾ ᱫᱚᱥᱟᱨ ᱛᱮ ᱟᱵᱚᱨᱤᱱ ᱦᱟᱯᱲᱟᱢ ᱠᱚ, ᱢᱮᱱᱮᱫ ᱢᱚᱦᱟᱯᱩᱨᱩᱥ ᱠᱚ, ᱡᱟᱦᱟᱸᱭ ᱠᱚᱣᱟᱜ ᱵᱚᱫᱚᱞ ᱛᱮ ᱛᱮᱦᱮᱧ ᱱᱚᱝᱠᱟᱱ ᱯᱟᱠᱟ ᱫᱚᱞᱟᱱ ᱨᱮ ᱫᱩᱲᱩᱵ ᱠᱟᱛᱮ ᱱᱩᱱᱟᱹᱜ ᱱᱟᱯᱟᱭ ᱥᱟᱺᱦᱤᱡ ᱜᱟᱞᱚᱪ ᱵᱚ ᱫᱟᱲᱮᱭᱟᱜ ᱠᱟᱱᱟ᱾ ᱚᱱᱟ ᱥᱟᱶ ᱛᱮᱜᱮ ᱯᱚᱱᱰᱤᱛ ᱨᱚᱜᱷᱩᱱᱟᱛᱷ ᱢᱩᱨᱢᱩ, ᱥᱟᱹᱫᱷᱩ ᱨᱟᱢᱪᱟᱸᱫᱽ ᱢᱩᱨᱢᱩᱣᱟᱜ ᱡᱟᱸᱜᱟ ᱡᱟᱯᱟᱜ ᱨᱮ ᱤᱧᱟᱹᱜ ᱚᱱᱛᱚᱨ ᱠᱷᱚᱱᱟᱜ ᱜᱚᱰ ᱡᱚᱦᱟᱨ ᱤᱧ ᱪᱟᱞ ᱠᱮᱫᱟ᱾ ᱛᱚ, ᱛᱮᱦᱮᱧ ᱱᱚᱣᱟ ᱡᱟᱦᱟᱸ ᱜᱟᱞᱚᱪ ᱟᱠᱷᱲᱟ ᱡᱟᱦᱟᱸᱭ ᱠᱚ ᱥᱟᱯᱲᱟᱣ ᱟᱠᱟᱫ ᱛᱟᱵᱚᱱᱟ, ᱢᱮᱱᱮᱫ Department of Santali, Bankura University ᱥᱟᱶᱛᱮ ᱯᱚᱥᱪᱤᱢ ᱵᱚᱝᱜᱚ ᱥᱟᱱᱛᱟᱞᱤ academy, Government of West Bengal ᱧᱩᱛᱩᱢ ᱛᱮ ᱤᱧ ᱥᱟᱨᱦᱟᱣ ᱤᱧ ᱪᱟᱞᱟ᱾ ᱤᱱᱟᱹ ᱛᱟᱭᱚᱢ ᱯᱨᱚᱯᱷᱮᱥᱚᱨ ᱰᱚᱠᱴᱚᱨ ᱨᱩᱯ ᱠᱩᱢᱟᱨ ᱵᱚᱨᱢᱚᱱ ᱥᱟᱶᱛᱮ ᱯᱨᱚᱯᱷᱮᱥᱚᱨ ᱡᱚᱭᱚᱱᱛᱚ ᱠᱩᱢᱟᱨ ᱥᱟᱦᱟ, ᱚᱱᱟ ᱥᱟᱶᱛᱮ ᱰᱚᱠᱴᱚᱨ ᱥᱚᱨᱩᱯ ᱫᱚᱛᱛᱚ, ᱟᱨ ᱡᱩᱫᱤ ᱦᱚᱸ ᱦᱚᱞᱟ ᱥᱮᱴᱮᱨ ᱟᱠᱟᱱ ᱵᱟᱭ ᱥᱮᱴᱮᱨ ᱟᱠᱟᱱ, ᱚᱱᱟᱨᱮᱵᱚᱞ ᱢᱤᱱᱤᱥᱴᱟᱨ ᱵᱤᱨᱵᱟᱦᱟ ᱦᱟᱸᱥᱫᱟ, ᱱᱩᱠᱩ ᱧᱩᱛᱩᱢ ᱛᱮᱦᱚᱸ ᱤᱧᱟᱹᱜ ᱚᱱᱛᱚᱨ ᱠᱷᱚᱱᱟᱜ ᱡᱚᱛᱷᱟᱛ ᱡᱟᱭᱜᱟ ᱨᱮ ᱦᱩᱰᱤᱧ ᱢᱟᱨᱟᱝ ᱢᱮᱥᱟ ᱢᱟᱱᱚᱛ ᱜᱚᱰ ᱡᱚᱦᱟᱨ ᱤᱧ ᱪᱟᱞᱮᱜᱼᱟ᱾ ᱚᱱᱟ ᱥᱟᱶᱛᱮ ᱠᱚᱱᱵᱷᱮᱱᱟᱨ ᱰᱚᱠᱴᱚᱨ ᱯᱷᱚᱴᱤᱠ ᱢᱩᱨᱢᱩ, ᱥᱟᱶᱛᱮ ᱡᱚᱭᱮᱱᱴ ᱠᱚᱱᱵᱷᱮᱱᱟᱨ ᱰᱚᱠᱴᱚᱨ ᱚᱧᱡᱚᱱ ᱠᱚᱨᱢᱚᱠᱟᱨ, ᱰᱚᱠᱴᱚᱨ ᱜᱩᱨᱩᱫᱟᱥ ᱢᱩᱨᱢᱩ, ᱢᱤᱥᱴᱟᱨ ᱯᱤᱱᱴᱩ ᱥᱤᱝ, ᱱᱩᱠᱩ ᱠᱚᱦᱚᱸ ᱤᱧᱟᱹᱜ ᱚᱱᱛᱚᱨ ᱠᱷᱚᱱᱟᱜ ᱟᱵᱚᱣᱟᱜ ᱥᱮᱨᱣᱟ ᱞᱮᱠᱟᱛᱮ ᱟᱵᱚᱣᱟᱜ ᱦᱩᱰᱤᱧ ᱢᱟᱨᱟᱝ ᱢᱮᱥᱟ ᱡᱚᱛᱷᱟᱛ ᱡᱟᱭᱜᱟ ᱨᱮ ᱜᱚᱰ ᱥᱟᱶᱛᱮ ᱡᱚᱦᱟᱨ ᱤᱧ ᱪᱟᱞ ᱟᱠᱚ ᱠᱟᱱ ᱛᱟᱵᱚᱱᱟ᱾ ᱤᱱᱟᱹ ᱛᱟᱭᱚᱢ ᱱᱚᱣᱟ ᱢᱮᱞᱟ ᱨᱮ ᱥᱩᱨ ᱥᱟᱺᱜᱤᱧ ᱠᱷᱚᱱᱟᱜ ᱟᱵᱚᱨᱤᱱ ᱫᱟᱢᱟᱱ ᱢᱟᱹᱱᱟᱱ ᱱᱮᱣᱛᱟ ᱯᱮᱲᱟ ᱠᱚ, ᱱᱩᱠᱩ ᱠᱚᱦᱚᱸ ᱟᱵᱚᱣᱟᱜ ᱥᱮᱨᱣᱟ ᱞᱮᱠᱟᱛᱮ ᱦᱩᱰᱤᱧ ᱢᱟᱨᱟᱝ ᱢᱮᱥᱟ ᱜᱚᱰ ᱡᱚᱦᱟᱨ ᱤᱧ ᱪᱟᱞ ᱟᱠᱚ ᱠᱟᱱᱟ᱾ ᱥᱟᱢᱟᱝ ᱨᱮᱯᱮ ᱫᱩᱲᱩᱵ ᱟᱠᱟᱱ ᱡᱮᱜᱮᱛ ᱵᱤᱨᱫᱟᱹᱜᱟᱲ ᱨᱮᱱ ᱥᱟᱱᱟᱢ ᱯᱟᱹᱴᱷᱩᱣᱟᱹ ᱠᱚ, ᱩᱱᱠᱩ ᱦᱚᱸ ᱤᱧᱟᱹᱜ ᱚᱱᱛᱚᱨ ᱠᱷᱚᱱᱟᱜ ᱡᱚᱛᱷᱟᱛ ᱡᱟᱭᱜᱟ ᱨᱮ ᱦᱩᱰᱤᱧ ᱢᱟᱨᱟᱝ ᱢᱮᱥᱟ ᱜᱚᱰ ᱡᱚᱦᱟᱨ ᱤᱧ ᱪᱟᱞ ᱟᱯᱮ ᱠᱟᱱ ᱛᱟᱵᱚᱱᱟ᱾ ᱛᱚ, ᱱᱚᱣᱟ ᱵᱤᱨᱫᱟᱹᱜᱟᱲ ᱜᱟᱞᱚᱪ ᱟᱠᱷᱲᱟ ᱨᱮ ᱱᱚᱜᱼᱚᱭ ᱡᱮ ᱥᱤᱠᱷᱱᱟᱹᱛ ᱡᱩᱣᱟᱹᱱ ᱯᱟᱹᱴᱷᱩᱣᱟᱹ ᱠᱚ ᱥᱟᱢᱟᱝ ᱨᱮ ᱢᱟᱭᱠᱨᱳᱯᱷᱳᱱ ᱤᱧ ᱥᱟᱵ ᱟᱠᱟᱫ ᱛᱟᱵᱚᱱ ᱫᱚ, ᱥᱮ ᱢᱟᱭᱠᱨᱳᱯᱷᱳᱱ ᱤᱧ ᱧᱟᱢ ᱟᱠᱟᱫ ᱫᱚ, ᱱᱚᱣᱟ ᱫᱚ ᱤᱧ ᱵᱷᱮᱜᱟᱨ ᱞᱮᱠᱟ ᱠᱩᱥᱤ ᱥᱟᱶᱛᱮ ᱜᱚᱨᱚᱵ ᱤᱧ ᱟᱴᱠᱟᱨᱮᱜᱼᱟ᱾ ᱧᱮᱞ ᱟᱠᱟᱫ ᱜᱮᱭᱟ ᱵᱚᱱ, ᱮᱴᱟᱜ ᱢᱮᱞᱟ ᱠᱚᱨᱮ ᱠᱷᱚᱱᱟᱜ ᱛᱮᱦᱮᱧᱟᱜ ᱜᱟᱞᱚᱪ ᱟᱠᱷᱲᱟ ᱵᱚᱱ ᱵᱩᱡᱷᱟᱹᱣ ᱫᱟᱲᱮᱭᱟᱜ ᱠᱟᱱ ᱜᱮᱭᱟ, ᱠᱟᱹᱴᱤᱡ ᱵᱷᱮᱜᱟᱨ ᱞᱮᱠᱟᱛᱮ ᱵᱚ ᱜᱟᱞᱚᱪᱟ, ᱯᱷᱟᱨᱪᱟ ᱯᱷᱟᱹᱨᱪᱤ ᱵᱚ ᱜᱟᱞᱚᱪᱟ, ᱜᱟᱹᱦᱤᱨ ᱥᱟᱺᱦᱤᱡ ᱵᱚᱱ ᱜᱟᱞᱚᱪᱟ, ᱥᱮ ᱚᱱᱠᱟᱱ ᱜᱟᱞᱚᱪ ᱫᱟᱲᱮ ᱞᱮᱠᱟᱱᱟᱜ ᱢᱚᱦᱚᱞ ᱞᱤᱧ ᱧᱟᱢ ᱟᱠᱟᱫ ᱛᱮ, ᱤᱧᱟᱹᱜ ᱢᱤᱫᱴᱟᱝ ᱵᱷᱮᱜᱟᱨ ᱟᱹᱭᱠᱟᱹᱣ ᱮᱱᱟ ᱥᱮ ᱩᱯᱚᱞᱚᱵᱽᱫᱷᱤᱧ ᱥᱚᱫᱚᱨ ᱮᱫᱟ᱾ ᱛᱚᱵᱮ ᱤᱧ ᱫᱚ ᱮᱱᱮᱡ ᱥᱮᱨᱮᱧ ᱨᱩᱥᱤᱠᱟ ᱢᱮᱱᱛᱮ ᱜᱮ ᱠᱤᱪᱷᱩ ᱜᱟᱱ ᱦᱚᱲ ᱯᱮ ᱴᱷᱤᱠᱟᱹᱧ ᱛᱟᱵᱚᱱᱟ᱾ ᱤᱧᱟᱹᱜ ᱯᱨᱚᱯᱷᱮᱥᱚᱱ ᱥᱟᱶ ᱛᱮᱦᱮᱧ ᱤᱧᱟᱹᱜ ᱜᱟᱞᱚᱪ ᱨᱮᱱᱟᱜ ᱴᱚᱯᱤᱠ ᱨᱮ ᱥᱟᱹᱜᱟᱹᱭ ᱤᱫᱤ ᱠᱟᱛᱮ ᱯᱟᱞᱮ ᱟᱭᱢᱟ ᱯᱟᱹᱴᱷᱩᱣᱟᱹ ᱠᱚᱜᱮ ᱱᱟᱜ ᱢᱚᱱᱮ ᱵᱷᱤᱛᱤᱨ ᱨᱮᱫᱚ ᱠᱩᱠᱞᱤ ᱫᱚ ᱛᱮᱭᱟᱨᱚᱜ ᱠᱟᱱ ᱜᱮ ᱛᱟᱯᱮᱭᱟ᱾ ᱪᱮᱫ ᱞᱮᱠᱟ, ᱪᱮᱫ ᱤᱫᱤ ᱠᱟᱛᱮ ᱜᱟᱞᱚᱪ ᱦᱩᱭᱩᱜᱼᱟ, ᱡᱩᱫᱤ ᱦᱚᱸ ᱴᱚᱯᱤᱠ ᱫᱚ ᱢᱟᱲᱟᱝ ᱨᱮᱵᱚᱱ ᱧᱟᱢ ᱟᱠᱟᱫᱟ, ᱟᱫᱚ ᱚᱱᱟ ᱵᱷᱤᱛᱤᱨ ᱨᱮ ᱥᱚᱢᱯᱚᱨᱠᱚ ᱵᱚᱱ ᱵᱮᱱᱟᱣ ᱨᱟᱠᱟᱵ ᱫᱟᱲᱮᱭᱟᱜ ᱠᱟᱱᱟ ᱥᱮ ᱵᱟᱝ? ᱟᱥᱚᱞᱮ ᱮᱱᱮᱡ ᱥᱮᱨᱮᱧ ᱨᱩ ᱚᱨᱚᱝ ᱥᱮᱱ ᱠᱟᱛᱮ ᱟᱹᱰᱤ ᱠᱚᱢ ᱩᱢᱮᱨ ᱠᱷᱚᱱ ᱜᱮ ᱡᱟᱦᱟᱸ ᱠᱚᱨᱮ ᱟᱵᱚ ᱥᱟᱱᱛᱟᱲ ᱟᱹᱫᱤᱵᱟᱹᱥᱤ ᱠᱚ ᱢᱮᱱᱟᱜ ᱵᱚᱱᱟ, ᱚᱱᱟ ᱠᱚᱨᱮ ᱥᱮᱱᱚᱜ ᱨᱮᱱᱟᱜ ᱫᱟᱣ ᱤᱧ ᱧᱟᱢ ᱟᱠᱟᱫᱼᱟ᱾ ᱵᱩᱜᱤ ᱵᱟᱹᱲᱤᱡ ᱦᱚᱲ ᱥᱟᱞᱟᱜ ᱧᱮᱯᱮᱞ ᱧᱟᱯᱟᱢ ᱨᱚᱯᱚᱲ ᱨᱮᱱᱟᱜ ᱫᱟᱣ ᱤᱧ ᱧᱟᱢ ᱟᱠᱟᱫᱼᱟ᱾ ᱱᱟᱥᱮ ᱡᱩᱫᱤ ᱯᱮ ᱠᱷᱮᱭᱟᱞ ᱧᱚᱜ ᱛᱟᱵᱚᱱᱟ, ᱤᱧᱟᱹᱜ ᱥᱮᱨᱮᱧ, ᱨᱩ ᱚᱨᱚᱝ, ᱤᱧᱟᱹᱜ ᱠᱟᱹᱢᱤ ᱦᱚᱨᱟ ᱮᱢᱟᱱ ᱠᱚᱨᱮ ᱵᱷᱮᱜᱟᱨ ᱵᱷᱮᱜᱟᱨ ᱨᱩᱯ ᱥᱮ ᱵᱷᱮᱨᱤᱭᱮᱥᱚᱱ ᱯᱮ ᱧᱮᱞ ᱧᱟᱢ ᱛᱟᱵᱚᱱᱟ᱾ ᱱᱟᱦᱟᱜ ᱡᱩᱜᱽ ᱥᱟᱶ ᱛᱟᱲᱟᱢ ᱨᱮᱱᱟᱜ ᱪᱤᱱᱦᱟᱹᱯ ᱯᱮ ᱧᱮᱞ ᱧᱟᱢ ᱛᱟᱵᱚᱱᱟ᱾ ᱢᱟᱨᱮ ᱦᱟᱯᱲᱟᱢ ᱠᱚᱣᱟᱜ ᱮᱱᱮᱢ ᱥᱟᱵ ᱫᱚᱦᱚ ᱨᱮᱱᱟᱜ ᱪᱤᱱᱦᱟᱹᱯ ᱯᱮ ᱧᱮᱞ ᱧᱟᱢ ᱛᱟᱵᱚᱱᱟ᱾ ᱫᱩᱞᱟᱹᱲ ᱨᱮᱱᱟᱜ ᱜᱟᱹᱦᱤᱨ ᱛᱮ ᱟᱭ ᱩᱢᱟᱹᱱ ᱛᱤᱭᱳᱜ ᱫᱟᱲᱮ ᱨᱮᱱᱟᱜ ᱥᱮᱨᱮᱧ ᱯᱮ ᱧᱮᱞ ᱧᱟᱢ ᱛᱟᱵᱚᱱᱟ᱾ ᱟᱵᱚᱨᱮᱱ ᱠᱟᱹᱴᱤᱡ ᱠᱟᱹᱴᱤᱡ ᱵᱟᱹᱵᱩ ᱢᱟᱹᱭ ᱛᱮᱠᱚ ᱮᱱᱴᱟᱨᱴᱮᱱᱢᱮᱱᱴ ᱛᱟᱞᱟᱛᱮ ᱟᱵᱚ ᱥᱟᱶᱛᱟ ᱥᱟᱶ ᱡᱚᱲᱟᱣ ᱫᱚᱦᱚ ᱨᱮᱱᱟᱜ ᱠᱩᱨᱩᱢᱩᱴᱩ ᱯᱮ ᱧᱮᱞ ᱧᱟᱢ ᱛᱟᱵᱚᱱᱟ᱾ ᱡᱷᱚᱛᱚ ᱢᱟ ᱞᱟᱹᱭ ᱪᱟᱵᱟ ᱵᱟᱝ ᱜᱟᱱᱚᱜᱼᱟ᱾ ᱡᱟᱦᱟᱸ ᱛᱤᱱᱟᱹᱜ ᱜᱮ ᱢᱚᱱᱮ ᱠᱷᱚᱡ ᱟᱠᱟᱫᱼᱟᱭ, ᱡᱟᱦᱟᱸ ᱛᱤᱱᱟᱹᱜ ᱜᱮ ᱠᱟᱹᱢᱤ ᱫᱟᱲᱮ ᱨᱮᱱᱟᱜ ᱫᱟᱲᱮ ᱛᱮᱭᱟᱨ ᱟᱠᱟᱱᱟ, ᱪᱟᱸᱫᱚ ᱵᱚᱸᱜᱟ ᱴᱷᱮᱱ ᱱᱚᱣᱟ ᱜᱤᱧ ᱟᱥᱚᱜᱼᱟ, ᱚᱱᱟ ᱠᱚ ᱫᱷᱟᱹᱵᱤᱡ ᱤᱧ ᱠᱟᱹᱢᱤ ᱤᱫᱤ ᱫᱟᱲᱮᱭᱟᱜ ᱛᱟᱵᱚᱱ ᱢᱟ᱾ ᱫᱚᱦᱚᱭ᱾ ᱟᱨ ᱱᱚᱣᱟ ᱠᱚᱫᱚ ᱥᱚᱢᱵᱷᱚᱵ ᱟᱠᱟᱱᱟ ᱤᱧᱟᱹᱜ ᱚᱵᱡᱟᱨᱵᱷᱮᱥᱚᱱ ᱡᱳᱨᱛᱮ᱾ ᱟᱨ ᱤᱧᱟᱹᱜ ᱚᱵᱡᱟᱨᱵᱷᱮᱥᱚᱱ ᱫᱚ ᱠᱷᱟᱹᱞᱤ ᱮᱱᱴᱟᱨᱴᱮᱱᱢᱮᱱᱴ ᱡᱮᱜᱚᱛ ᱥᱩᱢᱩᱝ ᱨᱮᱫᱚ ᱵᱟᱝᱟ, ᱟᱵᱚᱣᱟᱜ ᱥᱟᱶᱛᱟ ᱟᱹᱨᱤ, ᱨᱟᱡᱽᱟᱹᱨᱤ, ᱠᱟᱹᱣᱰᱤ ᱟᱹᱨᱤ, ᱱᱟᱜᱟᱢ ᱟᱹᱨᱤ, ᱥᱟᱭᱠᱳᱞᱚᱡᱤᱠᱮᱞᱤ ᱮᱢᱟᱱ ᱠᱚᱨᱮ ᱦᱚᱸ ᱵᱟᱰᱟᱭ ᱡᱚᱝ ᱨᱮᱱᱟᱜ ᱨᱮᱸᱜᱮᱡ ᱠᱷᱟᱹᱛᱤᱨ ᱚᱵᱡᱟᱨᱵᱷᱮᱥᱚᱱ ᱨᱮ ᱢᱚᱱᱮ ᱠᱷᱚᱡ ᱟᱠᱟᱫ ᱛᱤᱧᱟᱹ᱾ ᱯᱚᱞᱚᱢ ᱟᱠᱟᱱ 30 ᱥᱮᱨᱢᱟ ᱡᱟᱠᱟᱛ, ᱢᱟᱱᱮ 30 ᱥᱮᱨᱢᱟ ᱡᱟᱠᱟᱛ ᱮᱱᱮᱡ ᱥᱮᱨᱮᱧ ᱠᱷᱟᱹᱛᱤᱨ ᱫᱤᱥᱚᱢ ᱫᱟᱬᱟ ᱫᱟᱬᱟ ᱛᱮ ᱡᱟᱦᱟᱸ ᱜᱤᱧ ᱟᱨᱡᱟᱣ ᱟᱠᱟᱫ, ᱚᱱᱟ ᱠᱚ ᱢᱤᱫ ᱴᱷᱮᱱ ᱫᱩᱞ ᱢᱤᱫ ᱠᱟᱛᱮ ᱱᱚᱣᱟ ᱡᱮᱜᱮᱛ ᱵᱤᱨᱫᱟᱹᱜᱟᱲ ᱵᱚᱸᱜᱟ ᱠᱷᱚᱸᱰ ᱨᱮ ᱟᱯᱮ ᱠᱚ ᱥᱟᱢᱟᱝ ᱨᱮ ᱪᱚᱰᱚᱨ ᱨᱮᱱᱟᱜ ᱫᱟᱣ ᱤᱧ ᱧᱟᱢ ᱟᱠᱟᱫᱼᱟ᱾ ᱟᱨ ᱡᱟᱦᱟᱸ ᱛᱤᱱᱟᱹᱜ ᱜᱮ ᱤᱧᱟᱹᱜ ᱴᱟᱭᱤᱢ ᱰᱤᱭᱩᱨᱮᱥᱚᱱ ᱢᱮᱱᱟᱜᱼᱟ ᱞᱟᱹᱭ ᱨᱮᱱᱟᱜ, ᱤᱱᱟᱹ ᱵᱷᱤᱛᱤᱨ ᱨᱮ ᱪᱚᱰᱚᱨ ᱨᱮᱱᱟᱜ ᱤᱧ ᱨᱤᱠᱟᱹᱭ ᱛᱟᱵᱚᱱᱟ᱾ ᱛᱚ ᱴᱷᱤᱠ ᱜᱮᱭᱟ, ᱟᱯᱮ ᱤᱫᱤ ᱠᱟᱛᱮ ᱵᱟᱨ ᱠᱟᱛᱷᱟᱧ ᱞᱟᱹᱭ ᱞᱮᱜᱮ᱾ ᱛᱮᱦᱮᱧ ᱡᱮᱜᱮᱛ ᱵᱤᱨᱫᱟᱹᱜᱟᱲ ᱨᱮᱱ ᱥᱟᱱᱟᱢ ᱯᱟᱹᱴᱷᱩᱣᱟᱹ ᱠᱚ, ᱟᱯᱮ ᱛᱮ ᱟᱯᱮ ᱚᱠᱟ ᱞᱮᱠᱟ ᱯᱮ ᱩᱭᱦᱟᱹᱨᱟ ᱵᱟᱹᱧ ᱵᱟᱰᱟᱭᱟ, ᱤᱧᱟᱹᱜ ᱢᱚᱱᱮ ᱛᱮᱫᱚ ᱱᱚᱝᱠᱟᱭ ᱢᱮᱱᱟ, ᱟᱯᱮ ᱜᱮ ᱠᱟᱱᱟ ᱯᱮ ᱩᱱᱠᱩ ᱥᱟᱫᱚᱢ, ᱡᱟᱦᱟᱸᱭ ᱫᱚ ᱟᱵᱚᱣᱟᱜ ᱥᱟᱶᱛᱟ ᱨᱮᱱᱟᱜ ᱨᱟᱛ ᱜᱟᱹᱰᱤ ᱜᱚᱦᱚᱲ ᱠᱟᱛᱮ ᱞᱟᱦᱟ ᱥᱮᱱ ᱯᱮ ᱤᱫᱤ ᱛᱟᱵᱚᱱᱟ ᱥᱮ ᱟᱹᱰᱤ ᱩᱥᱟᱹᱨᱟ ᱯᱮ ᱞᱟᱦᱟ ᱤᱫᱤ ᱛᱟᱵᱚᱱᱟ᱾ ᱠᱚᱢ ᱵᱮᱥᱤ ᱵᱚᱱ ᱵᱟᱲᱟᱭ ᱫᱟᱲᱮᱭᱟᱜ ᱠᱟᱱ ᱜᱮᱭᱟ, ᱱᱤᱛᱚᱜᱟᱜ ᱯᱚᱨᱤᱥᱛᱷᱤᱛᱤ ᱨᱮ, 21st century ᱨᱮ ᱟᱹᱰᱤ ᱨᱚᱠᱚᱢᱟᱜ ᱟᱱᱟᱴ ᱛᱟᱞᱟᱛᱮ ᱥᱮ ᱦᱟᱲᱟᱦᱩᱲᱩ ᱰᱟᱦᱟᱨ ᱛᱮ ᱟᱵᱚᱣᱟᱜ ᱥᱟᱶᱛᱟᱭ ᱫᱟᱹᱲ ᱟᱠᱟᱫᱼᱟ, ᱰᱟᱝᱨᱟ ᱜᱟᱹᱰᱤ ᱞᱮᱠᱟ ᱥᱞᱳ ᱪᱟᱵᱟ ᱟᱠᱟᱱᱟ, ᱵᱟᱝ ᱥᱮ? ᱚᱱᱟᱛᱮ ᱤᱧᱟᱹᱜ ᱚᱱᱛᱚᱨ ᱠᱚᱨᱮ ᱜᱟᱹᱦᱤᱨ ᱯᱟᱹᱛᱭᱟᱹᱣ ᱢᱮᱱᱟᱜᱼᱟ, ᱟᱯᱮ ᱜᱮ ᱩᱱᱠᱩ ᱠᱟᱱᱟ ᱯᱮ ᱡᱟᱦᱟᱸᱭ ᱫᱚ ᱥᱟᱶᱛᱟ ᱨᱮᱱᱟᱜ ᱜᱟᱹᱰᱤ, ᱨᱟᱛ ᱜᱟᱹᱰᱤ ᱞᱮᱠᱟ ᱥᱯᱤᱰ ᱛᱮᱯᱮ ᱜᱚᱦᱚᱲ ᱫᱟᱲᱮᱭᱟᱜᱼᱟ᱾ ᱛᱚ ᱚᱱᱟᱛᱮ ᱤᱧ ᱴᱷᱮᱱ ᱫᱚ ᱱᱚᱝᱠᱟᱱᱟᱜ ᱢᱤᱫᱴᱟᱝ ᱯᱚᱨᱤᱵᱮᱥ ᱨᱮ ᱜᱟᱞᱚᱪ ᱨᱮᱱᱟᱜ ᱫᱟᱣ ᱧᱟᱢ ᱫᱚ ᱟᱹᱰᱤ ᱢᱟᱨᱟᱝ ᱞᱮᱠᱟ ᱛᱮᱜᱤᱧ ᱞᱮᱠᱷᱟᱭᱟ᱾ ᱛᱚ ᱫᱮᱞᱟ, ᱯᱩᱭᱞᱩ ᱨᱮ ᱤᱱᱟᱹ ᱛᱟᱭᱚᱢ ᱡᱟᱦᱟᱸ ᱠᱟᱛᱷᱟᱧ ᱜᱟᱞᱚᱪ ᱛᱟᱵᱚᱱᱟ, ᱦᱟᱱᱛᱮ ᱜᱟᱞᱚᱪ ᱤᱧ ᱞᱟᱦᱟ ᱢᱟᱲᱟᱝ ᱨᱮ ᱠᱟᱹᱴᱤᱡ ᱛᱟᱞᱟᱝ ᱤᱧ ᱱᱚᱣᱟ ᱢᱮᱱᱮᱱ ᱤᱧ ᱠᱷᱚᱡᱚᱜᱼᱟ ᱡᱮ ᱛᱮᱦᱮᱧ ᱤᱧᱟᱹᱜ ᱢᱚᱱᱮ ᱨᱮ ᱪᱮᱫ ᱠᱚᱧ ᱩᱭᱦᱟᱹᱨ ᱜᱮᱭᱟ ᱥᱮ ᱱᱤᱛᱚᱜ ᱟᱵᱚᱣᱟᱜ ᱯᱚᱨᱤᱥᱛᱷᱤᱛᱤ ᱪᱮᱫ ᱠᱟᱱᱟ, ᱟᱨ ᱚᱱᱟ ᱪᱮᱛᱟᱱ ᱨᱤᱧ ᱜᱟᱞᱚᱪᱟ᱾ ᱤᱧᱟᱹᱜ ᱢᱮᱱ ᱫᱚ ᱱᱚᱣᱟ ᱡᱮ ᱟᱵᱚᱣᱟᱜ ᱵᱚᱨᱛᱚᱢᱟᱱ ᱯᱚᱨᱤᱥᱛᱷᱤᱛᱤ ᱥᱮ ᱵᱟᱝ ᱟᱵᱚᱣᱟᱜ ᱪᱤᱱᱛᱟᱹ ᱵᱷᱟᱵᱽᱱᱟ ᱨᱮᱱᱟᱜ ᱱᱤᱛᱚᱜᱟᱜ ᱥᱴᱮᱱᱰ ᱚᱠᱟ ᱴᱷᱮᱱ ᱠᱟᱱᱟ᱾ ᱡᱮᱢᱚᱱ ᱤᱧᱟᱹᱜ ᱠᱟᱛᱷᱟ ᱜᱤᱧ ᱢᱮᱱᱟ, ᱤᱧ ᱫᱚ ᱚᱱᱛᱚᱨ ᱛᱮᱫᱚ ᱟᱹᱰᱤ ᱯᱚᱨᱤᱯᱩᱨᱚᱠ ᱜᱮᱭᱟ ᱢᱮᱱᱛᱮ ᱤᱧ ᱫᱚᱧ ᱵᱷᱟᱹᱵᱤᱭᱟ᱾ ᱢᱟᱱᱮ ᱫᱚ ᱪᱮᱫ ᱜᱮ ᱠᱟᱨᱚᱱ ᱫᱚ ᱱᱚᱣᱟ ᱠᱟᱱᱟ, ᱜᱤᱫᱽᱨᱟᱹ ᱠᱷᱚᱱᱟᱜ ᱛᱮᱦᱮᱧ ᱫᱷᱟᱹᱵᱤᱡ ᱛᱮ ᱡᱟᱦᱟᱸ ᱤᱧᱟᱹᱜ ᱩᱢᱮᱨ ᱦᱩᱭ ᱟᱠᱟᱱᱟ, ᱡᱟᱦᱟᱸ ᱛᱤᱱᱟᱹᱜ ᱜᱤᱧ ᱚᱵᱡᱟᱨᱵᱷᱮᱥᱚᱱ ᱟᱠᱟᱫᱟ, ᱚᱸᱰᱮ ᱠᱷᱚᱱᱟᱜ ᱢᱤᱫᱴᱟᱝ ᱜᱮ ᱱᱟᱹᱛᱤᱡᱟᱧ ᱥᱮᱴᱮᱨ ᱟᱠᱟᱫᱟ, ᱟᱞᱮ ᱫᱚ ᱟᱹᱰᱤ ᱞᱮ ᱥᱚᱨᱮᱥᱟ᱾ ᱤᱧ ᱡᱟᱦᱟᱸ ᱡᱟᱹᱛᱤ ᱨᱮ ᱡᱟᱱᱟᱢ ᱦᱟᱛᱟᱣ ᱟᱠᱟᱫᱟ, ᱚᱱᱟ ᱨᱮᱱᱟᱜ ᱡᱟᱦᱟᱸ ᱛᱤᱱᱟᱹᱜ ᱜᱮ ᱵᱟᱰᱟᱭ ᱡᱚᱝ ᱨᱮᱱᱟᱜ ᱫᱟᱲᱮᱧ ᱧᱟᱢ ᱟᱠᱟᱫᱟ, ᱚᱱᱟᱛᱮ ᱤᱧ ᱱᱚᱣᱟᱧ ᱩᱯᱚᱞᱚᱵᱽᱫᱷᱤ ᱟᱠᱟᱫᱟ, ᱟᱞᱮ ᱫᱚ ᱥᱟᱹᱨᱤᱜᱮ ᱱᱚᱣᱟ ᱵᱷᱟᱨᱚᱛ ᱫᱤᱥᱚᱢ ᱨᱮ ᱟᱞᱮᱭᱟᱜ ᱵᱷᱩᱢᱤᱠᱟ ᱫᱚ ᱟᱹᱰᱤ ᱰᱷᱮᱨ᱾ ᱪᱮᱫᱟᱜ ᱥᱮ ᱱᱟᱜᱟᱢ ᱥᱮᱫ ᱛᱮ ᱡᱩᱫᱤᱧ ᱢᱮᱱᱟ, ᱡᱟᱦᱟᱸ ᱛᱤᱱᱟᱹᱜ ᱜᱮ ᱛᱮᱦᱮᱧ ᱡᱟᱦᱟᱸᱭ ᱥᱚᱨᱮᱥ ᱡᱟᱹᱛᱤ ᱠᱚ ᱞᱟᱹᱭᱚᱜ ᱠᱟᱱᱟ, ᱟᱠᱚ ᱟᱞᱮᱭᱟᱜ ᱱᱟᱜᱟᱢ ᱫᱚ ᱟᱹᱰᱤ ᱟᱹᱰᱤ ᱜᱮ ᱢᱟᱨᱮᱭᱟ᱾ ᱟᱠᱚ ᱡᱟᱦᱟᱸ ᱛᱤᱱ ᱫᱷᱟᱹᱵᱤᱡ ᱢᱟᱨᱮ ᱠᱚ ᱞᱟᱹᱭᱟ, ᱟᱵᱚ ᱠᱷᱚᱱᱟᱜ ᱚᱱᱟ ᱠᱷᱚᱱᱟᱜ ᱟᱵᱚᱣᱟᱜ ᱫᱚ ᱟᱨᱚ ᱯᱮ ᱯᱩᱱ ᱜᱩᱱ ᱢᱟᱨᱮᱭᱟ᱾ ᱢᱮᱱᱠᱷᱟᱱ ᱱᱚᱣᱟ ᱟᱵᱚ ᱴᱷᱮᱱ ᱠᱚ ᱵᱩᱡᱷᱟᱹᱣ ᱦᱚᱪᱚ ᱵᱚᱱᱟ, ᱟᱵᱚ ᱫᱚ ᱡᱟᱹᱱᱤᱡ ᱠᱷᱟᱱ ᱟᱠᱚ ᱡᱩᱫᱤ ᱠᱚ ᱦᱩᱲᱩ ᱠᱟᱱ ᱠᱷᱟᱱ ᱟᱵᱚ ᱫᱚᱵᱚᱱ ᱡᱷᱟᱲᱟ ᱠᱟᱱᱟ, ᱵᱟᱝ ᱠᱟᱱᱟ ᱵᱚᱱ, ᱟᱵᱚ ᱫᱚ ᱦᱩᱲᱩ ᱮᱸᱜᱟ ᱠᱟᱱᱟ ᱵᱚᱱ᱾ ᱱᱚᱣᱟ ᱵᱷᱤᱛᱤᱨ ᱨᱮ ᱤᱧ ᱫᱩᱧ ᱨᱮᱵᱮᱫ ᱮᱫᱟ, ᱡᱟᱦᱟᱸ ᱠᱷᱟᱹᱛᱤᱨ ᱤᱧᱟᱹᱜ ᱠᱟᱹᱢᱤ ᱨᱮ, ᱤᱧᱟᱹᱜ ᱥᱳᱥᱟᱞ ᱢᱤᱰᱤᱭᱟ ᱯᱳᱥᱴ ᱨᱮ ᱠᱚᱱᱯᱷᱤᱰᱮᱱᱥ ᱛᱮ ᱵᱷᱚᱨᱯᱩᱨ ᱫᱚᱦᱚ ᱨᱮᱭᱟᱜ ᱤᱧ ᱨᱤᱠᱟᱹᱭᱟ᱾ ᱠᱟᱛᱷᱟ ᱫᱚ ᱱᱚᱣᱟ ᱠᱟᱱᱟ᱾ ᱚᱱᱟ ᱥᱟᱶᱛᱮ ᱟᱨᱦᱚᱸ ᱢᱤᱫᱴᱮᱱ ᱠᱟᱛᱷᱟᱧ ᱢᱮᱱ ᱛᱤᱭᱳᱜᱟ, ᱡᱟᱦᱟᱸ ᱛᱤᱱᱟᱹᱜ ᱤᱧᱟᱹᱜ ᱥᱚᱢᱚᱭ ᱧᱟᱢ ᱠᱟᱛᱮ ᱮᱱᱴᱟᱨᱴᱮᱱᱢᱮᱱᱴ ᱛᱟᱞᱟ ᱯᱷᱟᱸᱠ ᱯᱷᱟᱸᱠ ᱨᱮ ᱜᱮᱭᱟᱱ ᱵᱟᱹᱲᱛᱤ ᱞᱟᱹᱜᱤᱫ ᱠᱤᱪᱷᱩ ᱠᱤᱪᱷᱩ ᱥᱴᱟᱰᱤᱭᱟᱹᱧ ᱥᱮᱧ ᱵᱟᱰᱟᱭ ᱡᱚᱝᱟ, ᱚᱱᱟ ᱞᱮᱠᱟᱛᱮ ᱱᱚᱣᱟᱧ ᱵᱟᱰᱟᱭ ᱟᱠᱟᱫᱟ, ᱰᱟᱵᱞᱤᱭᱩ ᱰᱟᱵᱞᱤᱭᱩ ᱦᱟᱱᱴᱟᱨ ᱢᱤᱫᱴᱮᱱ ᱡᱟᱭᱜᱟ ᱨᱮ ᱯᱟᱲᱦᱟᱣ ᱤᱧ ᱚᱞᱤᱧ ᱧᱮᱞᱮᱫ ᱛᱟᱦᱮᱸᱫ, ᱡᱟᱦᱟᱸ ᱫᱚ ᱢᱮᱱ ᱦᱚᱪᱚ ᱟᱠᱟᱫᱟᱭ, ᱢᱟᱱᱮ ᱱᱚᱜᱼᱚᱭ ᱡᱮ ᱟᱵᱚᱣᱟᱜ ᱮᱥᱴᱨᱳ ᱮᱥᱤᱭᱟᱴᱤᱠ ᱡᱟᱦᱟᱸ ᱞᱮᱝᱜᱩᱭᱮᱡᱽ, ᱟᱵᱚᱣᱟᱜ ᱵᱷᱟᱥᱟ, ᱟᱵᱚᱣᱟᱜ ᱨᱚᱲ, ᱱᱚᱰᱮ ᱠᱷᱚᱱᱟᱜ ᱜᱮ ᱥᱚᱝᱥᱠᱨᱤᱛ ᱡᱟᱱᱟᱢ ᱟᱠᱟᱱᱟ᱾ ᱱᱚᱣᱟ ᱟᱵᱚ ᱵᱚᱱ ᱯᱟᱹᱛᱭᱟᱹᱜᱼᱟ᱾ ᱡᱟᱱᱟᱢ ᱢᱮᱱᱛᱮ ᱫᱚ ᱟᱵᱚᱣᱟᱜ ᱟᱲᱟᱝ ᱨᱮᱱᱟᱜ 60% ᱣᱟᱨᱰ ᱜᱮ ᱥᱚᱝᱥᱠᱨᱤᱛ ᱨᱮ ᱵᱚᱞᱚ ᱟᱠᱟᱱᱟ᱾ ᱢᱟᱱᱮ ᱫᱚ ᱪᱮᱫ ᱠᱟᱱᱟ? ᱱᱚᱰᱮ ᱠᱷᱚᱱᱟᱜ ᱦᱟᱛᱟᱣ ᱠᱟᱛᱮ ᱥᱚᱝᱥᱠᱨᱤᱛ ᱵᱮᱱᱟᱣ ᱟᱠᱟᱱᱟ, ᱡᱟᱦᱟᱸ ᱥᱚᱝᱥᱠᱨᱤᱛ ᱫᱚ ᱪᱷᱟᱹᱛᱤᱠ ᱨᱤᱱ ᱵᱚᱸᱜᱟ ᱵᱩᱨᱩ ᱚᱱᱟ ᱵᱷᱟᱥᱟ ᱛᱮᱜᱮ ᱵᱚᱸᱜᱟ ᱵᱩᱨᱩ ᱠᱚ ᱨᱚᱲ ᱠᱚ ᱟᱸᱡᱚᱢ ᱛᱟᱠᱚᱣᱟ᱾ ᱛᱟᱦᱞᱮ ᱢᱟ ᱟᱵᱚᱣᱟᱜ ᱵᱷᱟᱥᱟ ᱢᱟ, ᱟᱵᱚᱣᱟᱜ ᱟᱲᱟᱝ ᱢᱟ ᱵᱚᱸᱜᱟ ᱟᱲᱟᱝ ᱠᱟᱱᱟ ᱥᱮ? ᱡᱩᱫᱤ ᱞᱚᱡᱤᱠ ᱛᱮ, ᱚᱱᱟ ᱞᱮᱠᱟᱛᱮ ᱞᱚᱡᱤᱠ ᱵᱚᱱ ᱧᱮᱞᱟ, ᱢᱮᱱᱠᱷᱟᱱ ᱪᱮᱫᱟᱜ ᱵᱟᱝ ᱯᱟᱹᱛᱭᱟᱹᱜᱼᱟ? ᱟᱵᱚ ᱢᱟᱛᱚ ᱵᱚᱸᱜᱟ ᱵᱩᱨᱩ ᱢᱟ ᱟᱵᱚᱣᱟᱜ ᱟᱲᱟᱝ ᱛᱮᱜᱮ ᱵᱚᱱ ᱵᱟᱠᱷᱮᱬ ᱟᱠᱚᱣᱟ, ᱴᱷᱤᱠ ᱥᱮ? ᱛᱚ ᱱᱚᱰᱮ ᱫᱚ ᱱᱚᱣᱟ ᱠᱷᱟᱹᱛᱤᱨ ᱱᱚᱣᱟ ᱞᱤᱧ ᱜᱟᱞᱚᱪᱮᱜᱼᱟ, ᱱᱚᱣᱟ ᱛᱟᱞᱟᱛᱮ ᱟᱵᱚᱣᱟᱜ ᱠᱚᱱᱯᱷᱤᱰᱮᱱᱥ ᱞᱮᱵᱮᱞ ᱥᱮ ᱯᱟᱹᱴᱷᱩᱣᱟᱹ ᱠᱚᱣᱟᱜ ᱠᱚᱱᱯᱷᱤᱰᱮᱱᱥ ᱞᱮᱵᱮᱞ ᱚᱸᱰᱮ ᱛᱟᱦᱮᱱ ᱫᱚᱨᱠᱟᱨ᱾ ᱟᱵᱚ ᱫᱚᱵᱚᱱ ᱥᱚᱨᱮᱥ ᱜᱮᱭᱟ᱾ ᱯᱩᱨᱟᱹ ᱥᱚᱢᱟᱡᱽ ᱱᱚᱣᱟ ᱨᱮ ᱪᱷᱩᱴᱟᱹᱣ ᱨᱮ ᱛᱟᱦᱮᱱᱟᱭ, ᱟᱢ ᱫᱚᱢ ᱞᱟᱛᱟᱨ ᱜᱮᱭᱟ, ᱟᱢ ᱫᱚ ᱱᱚᱣᱟ ᱠᱚᱢᱡᱩᱨᱤ ᱜᱮᱛᱟᱢᱟ᱾ ᱟᱡ ᱫᱚ ᱞᱟᱹᱭ ᱦᱚᱪᱚᱣᱟᱭ, ᱚᱱᱛᱚᱨ ᱠᱷᱚᱱᱟᱜ ᱫᱚ ᱟᱢ ᱫᱚ ᱤᱧ ᱫᱚᱧ ᱥᱚᱨᱮᱥ ᱜᱮᱭᱟ᱾ ᱛᱤᱥᱚᱜ ᱱᱚᱣᱟ ᱢᱚᱨᱟᱞ ᱫᱟᱲᱮ, ᱛᱤᱥᱚᱜ ᱱᱚᱣᱟ ᱱᱮᱨᱮᱴᱤᱵᱷ ᱵᱚᱱ ᱵᱩᱡᱷᱟᱹᱣ ᱠᱟᱛᱮ ᱵᱚᱱ ᱞᱟᱦᱟᱜᱼᱟ, ᱧᱮᱞᱟᱢ ᱟᱹᱰᱤ ᱜᱟᱱ ᱡᱤᱱᱤᱥ ᱜᱮ ᱟᱹᱰᱤ ᱥᱚᱦᱚᱡ ᱛᱮ ᱦᱮᱱᱰᱮᱞ ᱜᱟᱱᱚᱜᱼᱟ᱾ ᱚᱱᱟ ᱥᱟᱶᱛᱮ ᱱᱚᱰᱮ ᱟᱹᱞᱤᱧ ᱡᱩᱲᱟᱹᱣ ᱛᱟᱨᱟᱭᱟ ᱯᱨᱚᱯᱷᱮᱥᱚᱨ ᱰᱚᱠᱴᱚᱨ ᱨᱚᱛᱚᱱ ᱦᱮᱢᱵᱨᱚᱢ ᱜᱚᱢᱠᱮ ᱛᱤᱠᱤᱱᱟᱜ ᱧᱩᱛᱩᱢ᱾ ᱢᱤᱫ ᱫᱤᱱ ᱜᱷᱚᱴᱚᱱᱟ ᱠᱨᱚᱢᱮ ᱤᱧᱟᱹᱜ ᱚᱲᱟᱜ ᱥᱤᱸᱜᱟᱹᱲ ᱵᱮᱲᱟ ᱦᱚᱴᱟᱛ ᱢᱮᱱᱛᱮ ᱠᱤᱱ ᱥᱮᱴᱮᱨ ᱮᱱᱟ᱾ ᱥᱮᱴᱮᱨ ᱠᱟᱛᱮ ᱡᱟᱦᱟᱸ ᱛᱤᱱᱟᱹᱜ ᱜᱮ ᱥᱚᱢᱚᱭ ᱛᱟᱦᱮᱸ ᱠᱟᱱᱟ, ᱚᱱᱟ ᱥᱚᱢᱚᱭ ᱨᱮ ᱟᱹᱰᱤ ᱜᱟᱱ ᱫᱟᱢᱟᱱ ᱫᱟᱢᱟᱱ ᱠᱟᱛᱷᱟ ᱥᱮ ᱜᱟᱞᱚᱪ ᱛᱟᱞᱟᱛᱮ ᱟᱹᱠᱤᱱ ᱴᱷᱮᱱ ᱠᱷᱚᱱᱟᱜ ᱟᱹᱰᱤ ᱜᱟᱱ ᱤᱱᱯᱷᱚᱨᱢᱮᱥᱚᱱ ᱤᱧ ᱧᱟᱢ ᱟᱠᱟᱫᱟ, ᱡᱟᱦᱟᱸ ᱫᱚ ᱤᱧᱟᱹᱜ ᱡᱤᱭᱚᱱ ᱨᱮ ᱢᱚᱱᱮ ᱨᱮᱱᱟᱜ ᱫᱤᱞ ᱫᱟᱲᱮ ᱟᱨᱦᱚᱸ ᱵᱟᱹᱲᱛᱤ ᱵᱟᱹᱲᱛᱤ ᱠᱟᱱᱟ᱾ ᱚᱱᱟ ᱫᱚ ᱦᱚᱯᱚᱱ ᱧᱚᱜ ᱢᱤᱫᱴᱮᱱ ᱥᱟᱵᱡᱮᱠᱴ ᱤᱧ ᱞᱟᱹᱭᱟ, ᱡᱟᱦᱟᱸ ᱫᱚ ᱧᱩᱛᱩᱢ ᱵᱟᱹᱧ ᱴᱷᱤᱠᱟᱹᱭᱮᱫ ᱛᱟᱹᱠᱤᱱᱟ, ᱠᱷᱚᱲᱚᱜᱽᱯᱩᱨ IIT ᱨᱮᱱ ᱡᱟᱦᱟᱸᱭ ᱨᱤᱥᱟᱨᱪᱟᱨ ᱧᱩᱛᱩᱢ, ᱩᱱᱠᱤᱱᱟᱜ ᱨᱤᱥᱟᱨᱪ ᱞᱮᱠᱟᱛᱮ ᱟᱵᱚ ᱫᱚ ᱱᱚᱣᱟ ᱵᱷᱟᱨᱚᱛ ᱫᱤᱥᱚᱢ ᱨᱮ 8000 ᱵᱚᱪᱷᱚᱨ ᱢᱟᱲᱟᱝ ᱠᱷᱚᱱᱟᱜ ᱢᱮᱱᱟᱜ ᱵᱚᱱᱟ᱾ 9000 ᱵᱚᱪᱷᱚᱨ᱾ ᱛᱚ ᱱᱚᱣᱟ ᱫᱚ ᱵᱳᱭᱫᱤᱠ ᱡᱩᱜᱽ ᱠᱚ ᱞᱟᱹᱭ, ᱡᱟᱦᱟᱱ ᱡᱩᱜᱽ ᱠᱚ ᱞᱟᱹᱭ ᱠᱮᱫ, ᱡᱟᱦᱟᱸ ᱜᱮᱠᱚ ᱪᱤᱠᱟᱹ ᱠᱮᱫ, ᱚᱠᱟ ᱴᱷᱮᱱ ᱥᱟᱞᱟᱜ ᱦᱚᱸ ᱱᱚᱰᱮ ᱫᱚ ᱛᱩᱞᱟᱹ ᱨᱮᱜᱮ ᱵᱟᱝ ᱯᱟᱲᱟᱜᱼᱟ᱾ ᱢᱮᱱᱠᱷᱟᱱ ᱱᱚᱣᱟ ᱦᱚᱸᱵᱚᱱ ᱵᱟᱰᱟᱭᱟ, ᱟᱵᱚ ᱪᱮᱛᱟᱱ ᱨᱮ 1000 ᱵᱚᱪᱷᱚᱨ ᱪᱮᱛᱟᱱ ᱨᱮ ᱱᱟᱦᱟᱪᱟᱨ ᱪᱟᱹᱞᱩ ᱟᱠᱟᱱᱟ, ᱪᱟᱹᱞᱩ ᱞᱮᱱᱟ᱾ ᱚᱱᱟ ᱠᱷᱟᱹᱛᱤᱨ ᱛᱮᱦᱮᱧ ᱫᱚ ᱟᱵᱚ ᱟᱹᱰᱤᱜᱟᱱ ᱡᱤᱱᱤᱥ ᱜᱮ ᱮᱞᱚᱢᱮᱞᱚ ᱯᱚᱨᱤᱥᱛᱷᱤᱛᱤ ᱨᱮ ᱢᱮᱱᱟᱜ ᱵᱚᱱᱟ᱾ ᱟᱨ ᱡᱟᱦᱟᱸ ᱛᱤᱱᱟᱹᱜ ᱜᱮ ᱡᱟᱦᱟᱸ ᱪᱤᱠᱟᱹ ᱟᱠᱟᱱ, ᱛᱮᱦᱮᱧ ᱫᱷᱟᱹᱵᱤᱡ ᱮᱱᱛᱮ ᱨᱮᱦᱚᱸ ᱟᱵᱚᱣᱟᱜ ᱨᱟᱭᱨᱤᱛᱤ, ᱟᱹᱨᱤᱪᱟᱹᱞᱤ, ᱠᱟᱞᱪᱟᱨ, ᱮᱱᱮᱡ ᱥᱮᱨᱮᱧ ᱵᱚᱱ ᱥᱟᱵ ᱫᱚᱦᱚ ᱫᱟᱲᱮ ᱠᱟᱣᱟ ᱦᱟᱯᱲᱟᱢ ᱠᱚᱣᱟᱜ ᱚᱱᱟ ᱥᱤᱥᱴᱮᱢ ᱠᱷᱟᱹᱛᱤᱨ᱾ ᱛᱮᱦᱮᱧ ᱱᱚᱣᱟ ᱦᱩᱭᱩᱜ ᱠᱟᱱᱟ ᱠᱟᱛᱷᱟ᱾ ᱛᱮᱦᱮᱧ ᱥᱚᱠᱚᱞ ᱩᱛᱱᱟᱹᱣ ᱡᱩᱜᱽ ᱨᱮ ᱱᱚᱜᱼᱚᱭ ᱡᱮ ᱟᱵᱚ ᱚᱠᱟ ᱥᱤᱥᱴᱮᱢ ᱦᱟᱯᱲᱟᱢ ᱠᱚᱠᱚ ᱵᱮᱱᱟᱣ ᱟᱠᱟᱫ ᱫᱚ, ᱱᱚᱣᱟ ᱨᱟᱹᱯᱩᱫ ᱞᱟᱹᱜᱤᱫ ᱢᱤᱫᱴᱟᱝ ᱥᱤᱥᱴᱮᱢ, ᱦᱤᱰᱮᱱ ᱥᱤᱥᱴᱮᱢ ᱮ ᱠᱟᱹᱢᱤ ᱠᱟᱱᱟ, ᱡᱟᱦᱟᱸᱛᱮ ᱱᱚᱰᱮ ᱠᱷᱚᱱᱟᱜ ᱪᱷᱤᱝ ᱪᱷᱟᱹᱛᱩᱨ ᱠᱟᱛᱮ ᱱᱩᱠᱩ ᱡᱟᱛᱮ ᱦᱟᱱᱛᱮ ᱱᱟᱛᱮ ᱧᱚᱜ ᱨᱮᱠᱚ ᱛᱟᱦᱮᱱ, ᱴᱷᱤᱠ ᱥᱮ? ᱟᱫᱚ ᱦᱚᱭᱛᱳ ᱱᱚᱣᱟ ᱫᱚ ᱱᱚᱣᱟ ᱠᱷᱟᱹᱛᱤᱨ ᱤᱧ ᱢᱮᱱᱮᱫᱼᱟ ᱡᱮ ᱤᱧᱟᱹᱜ ᱡᱟᱦᱟᱸ ᱛᱮᱦᱮᱧᱟᱜ ᱴᱚᱯᱤᱠ ᱠᱟᱱᱟ, ᱚᱱᱟ ᱦᱤᱡᱩᱜ ᱠᱟᱱ ᱜᱮᱭᱟ, ᱚᱱᱟ ᱪᱮᱛᱟᱱ ᱨᱮᱱᱟᱜ ᱜᱮ ᱜᱟᱞᱚᱪ ᱠᱟᱱᱟ, ᱟᱞᱚᱵᱚᱱ ᱠᱚᱱᱯᱷᱤᱭᱩᱡᱚᱜᱼᱟ᱾ ᱡᱤᱱᱤᱥᱴᱟ ᱦᱩᱭᱱᱟ, ᱯᱩᱭᱞᱩ ᱤᱧᱟᱹᱜ ᱢᱮᱱ ᱫᱚ ᱟᱵᱚᱣᱟᱜ ᱠᱚᱱᱯᱷᱤᱰᱮᱱᱥ ᱞᱮᱵᱮᱞ ᱯᱷᱩᱞᱯᱷᱤᱞ ᱛᱟᱦᱮᱱ ᱞᱟᱹᱠᱛᱤ ᱠᱟᱱᱟ᱾ ᱛᱤᱱᱟᱹᱜ ᱜᱟᱱ ᱠᱟᱹᱴᱤᱡ ᱠᱟᱹᱴᱤᱡ ᱮᱠᱡᱟᱢᱯᱮᱞ ᱤᱧ ᱮᱢᱮᱫ ᱛᱟᱵᱚᱱᱟ᱾ ᱟᱫᱚ ᱠᱷᱟᱱ ᱚᱱᱟ ᱫᱚ ᱦᱩᱭᱩᱜ ᱠᱟᱱᱟ, ᱫᱷᱚᱨᱚ ᱱᱚᱝᱠᱟᱱᱟᱜ ᱠᱟᱛᱷᱟᱧ ᱜᱟᱞᱚᱪᱟ, ᱧᱮᱞ ᱢᱮ, ᱱᱚᱜᱼᱚᱭ ᱡᱮ ᱛᱮᱦᱮᱧ 21st century ᱨᱮ ᱡᱷᱚᱛᱚ ᱜᱮ ᱡᱮ ᱡᱟᱨ ᱢᱚᱴᱟᱢᱩᱴᱤ ᱠᱩᱲᱟᱹᱜ ᱠᱟᱱ ᱜᱮᱭᱟ ᱵᱚᱱ, ᱟᱱᱴᱟᱜ ᱠᱟᱱ ᱜᱮᱭᱟ ᱵᱚᱱ, ᱮᱱᱠᱷᱟᱱ ᱡᱟᱦᱟᱸ ᱤᱧᱟᱹᱜ ᱛᱮᱦᱮᱧ ᱴᱚᱯᱤᱠ ᱢᱮᱱᱟᱜ ᱫᱚ, ᱱᱚᱣᱟ ᱡᱩᱜᱽ ᱨᱮ ᱟᱵᱚ ᱠᱨᱤᱴᱤᱠᱮᱞ ᱛᱷᱤᱝᱠᱤᱝ ᱥᱮ ᱜᱟᱹᱦᱤᱨ ᱵᱷᱟᱵᱽᱛᱮ ᱩᱭᱦᱟᱹᱨ ᱵᱷᱟᱵᱽᱱᱟ ᱞᱟᱹᱜᱤᱫ ᱨᱮᱱᱟᱜ ᱪᱮᱫᱟᱜ ᱞᱟᱹᱠᱛᱤ ᱢᱮᱱᱟᱜᱼᱟ? ᱟᱵᱚᱣᱟᱜ ᱥᱟᱶᱛᱟᱨᱤ ᱞᱮᱠᱟᱛᱮ, ᱟᱵᱚᱣᱟᱜ ᱟᱹᱨᱤᱪᱟᱹᱞᱤ ᱞᱮᱠᱟᱛᱮ, ᱟᱵᱚᱣᱟᱜ ᱱᱟᱜᱟᱢ ᱞᱮᱠᱟᱛᱮ, ᱚᱱᱟ ᱨᱮᱱᱟᱜ ᱠᱚᱭᱮᱠᱴᱟ ᱯᱚᱭᱮᱱᱴ ᱢᱟᱲᱟᱝ ᱤᱧ ᱞᱟᱹᱭ ᱛᱟᱵᱚᱱᱟ, ᱠᱟᱹᱴᱤᱡ ᱯᱮ ᱟᱸᱡᱚᱢ ᱛᱟᱵᱚᱱᱟ᱾ ᱥᱤᱠᱷᱱᱟᱹᱛ ᱡᱩᱣᱟᱹᱱ ᱠᱚ ᱟᱠᱚᱣᱟᱜ ᱚᱞᱚᱜ ᱯᱟᱲᱦᱟᱣ ᱞᱮᱠᱟᱛᱮ ᱜᱮᱭᱟᱱ ᱡᱷᱟᱹᱨᱤ ᱡᱤᱭᱚᱱ ᱠᱷᱟᱸᱰᱟᱣ ᱨᱮ ᱞᱟᱜᱟᱣ ᱞᱮᱠᱟᱱᱟᱜ ᱡᱮᱱᱟᱨᱮᱞ ᱜᱮᱭᱟᱱ ᱛᱮ ᱚᱵᱷᱟᱵᱽ᱾ ᱱᱚᱣᱟ ᱡᱤᱱᱤᱥ ᱛᱤᱱ ᱦᱚᱲ ᱯᱮ ᱱᱳᱴᱤᱥ ᱟᱠᱟᱫ ᱥᱮ ᱵᱟᱝ? ᱛᱮᱦᱮᱧ ᱢᱤᱫᱴᱟᱝ ᱫᱤᱠᱩ ᱜᱤᱫᱽᱨᱟᱹ ᱜᱨᱮᱡᱩᱭᱮᱴ ᱟᱠᱟᱱᱟᱭ ᱟᱨ ᱢᱤᱫᱴᱟᱝ ᱦᱚᱲ ᱜᱤᱫᱽᱨᱟᱹᱭ ᱜᱨᱮᱡᱩᱭᱮᱴ ᱟᱠᱟᱱᱟ, ᱩᱱᱤ ᱵᱚᱱ ᱧᱮᱞᱮᱭᱟ ᱛᱤᱱᱟᱹᱜ ᱮ ᱥᱢᱟᱨᱴ ᱟᱠᱟᱱᱟ, ᱛᱤᱱᱟᱹᱜ ᱚᱱᱟ ᱚᱞᱚᱜ ᱯᱟᱲᱦᱟᱣ ᱵᱟᱫ ᱠᱟᱛᱮ ᱦᱚᱸ ᱟᱹᱰᱤ ᱜᱟᱱ ᱡᱤᱱᱤᱥ ᱜᱮ ᱵᱟᱰᱟᱭᱟ, ᱟᱹᱰᱤ ᱜᱟᱱ ᱡᱤᱱᱤᱥ ᱜᱮ ᱪᱤᱠᱟᱹ ᱫᱟᱲᱮᱭᱟᱜᱼᱟ, ᱟᱹᱰᱤ ᱜᱟᱱ, ᱚᱱᱟ ᱫᱚ ᱟᱹᱰᱤ ᱜᱟᱱ ᱠᱟᱨᱚᱱ ᱢᱮᱱᱟᱜᱼᱟ, ᱵᱮᱠᱜᱨᱟᱣᱩᱱᱰ ᱨᱮ ᱟᱹᱰᱤ ᱜᱟᱱ ᱠᱟᱨᱚᱱ ᱢᱮᱱᱟᱜᱼᱟ, ᱚᱱᱟ ᱫᱚ ᱵᱟᱵᱚᱱ ᱜᱟᱞᱚᱪᱟ᱾ ᱢᱮᱱᱠᱷᱟᱱ ᱰᱤᱯᱷᱟᱨᱮᱱᱥ ᱫᱚ ᱱᱳᱴᱤᱥᱮᱵᱚᱞ ᱠᱟᱱᱟ, ᱧᱮᱞᱚᱜ ᱜᱮᱭᱟ ᱡᱮ ᱟᱵᱚᱨᱤᱡ ᱡᱟᱦᱟᱸᱭ ᱢᱤᱫᱴᱟᱝ ᱜᱨᱮᱡᱩᱭᱮᱴ ᱜᱤᱫᱽᱨᱟᱹ ᱟᱨ ᱢᱤᱫᱴᱟᱝ ᱮᱴᱟᱜ ᱡᱟᱹᱛᱤ ᱨᱤᱱ ᱜᱨᱮᱡᱩᱭᱮᱴ ᱜᱤᱫᱽᱨᱟᱹ ᱨᱮ ᱪᱮᱫ ᱠᱚᱪᱚᱝ ᱰᱤᱯᱷᱟᱨᱮᱱᱥ ᱢᱮᱱᱟᱜᱼᱟ, ᱡᱟᱦᱟᱸ ᱫᱚ ᱞᱟᱹᱭ ᱵᱟᱝ ᱜᱟᱱᱚᱜᱼᱟ, ᱢᱮᱱᱠᱷᱟᱱ ᱩᱱᱠᱩ ᱫᱚ ᱠᱟᱹᱴᱤᱡ ᱠᱚ ᱡᱟᱹᱥᱛᱤ ᱠᱚ ᱵᱟᱰᱟᱭ ᱧᱚᱜ ᱞᱮᱠᱟ ᱧᱮᱞᱚᱜ ᱠᱟᱱᱟ᱾ ᱪᱮᱫᱟᱜ? ᱱᱚᱣᱟ ᱡᱩᱫᱤ ᱵᱚᱱ ᱠᱷᱚᱸᱫᱽᱨᱚᱸᱫᱟ ᱥᱮ ᱱᱚᱣᱟ ᱵᱚᱱ ᱛᱚᱞᱟᱥᱟ, ᱚᱱᱟ ᱜᱮ ᱱᱟᱦᱟᱜ ᱡᱟᱦᱟᱸ ᱟᱵᱚ ᱠᱨᱤᱴᱤᱠᱮᱞ ᱛᱷᱤᱝᱠᱤᱝ ᱫᱚ ᱫᱚᱨᱠᱟᱨᱚᱜ ᱠᱟᱱᱟ᱾ ᱪᱟᱹᱠᱨᱤ ᱵᱟᱹᱠᱨᱤᱭᱟᱱ ᱦᱚᱲ ᱥᱮ ᱠᱟᱹᱣᱰᱤ ᱛᱮ ᱠᱩᱲᱟᱹᱜ ᱟᱱ ᱦᱚᱲ ᱟᱡ ᱡᱟᱦᱟᱸ ᱛᱤᱱᱟᱹᱜ ᱜᱮ ᱮᱪᱤᱵᱷ ᱟᱠᱟᱫᱟᱭ, ᱟᱡᱤᱡ ᱜᱤᱫᱽᱨᱟᱹ ᱩᱱᱟᱹᱝ ᱜᱮ ᱮᱪᱤᱵᱷᱟᱭ ᱥᱮ ᱚᱱᱟ ᱠᱷᱚᱱ ᱰᱷᱮᱨ ᱮᱪᱤᱵᱷᱟ ᱥᱮ ᱟᱡᱟᱜ ᱟᱨᱡᱟᱣ ᱠᱟᱹᱣᱰᱤ ᱛᱮ ᱛᱤᱸᱜᱩ ᱠᱮᱴᱮᱡᱚᱜᱼᱟᱭ, ᱚᱱᱟ ᱥᱤᱠᱤᱭᱳᱨ ᱞᱟᱹᱜᱤᱫ ᱠᱩᱨᱩᱢᱩᱴᱩ ᱨᱮᱱᱟᱜ ᱚᱵᱷᱟᱵᱽ ᱧᱮᱞ ᱟᱠᱟᱱᱟ᱾ ᱱᱚᱣᱟ ᱫᱚ ᱠᱮᱭᱟ ᱫᱮᱵᱽᱫᱟᱥ ᱵᱚᱞᱚ᱾ ᱛᱮᱦᱮᱧ ᱤᱧ ᱵᱟᱵᱟᱭ ᱪᱟᱹᱠᱨᱤᱭᱟ, ᱛᱟᱦᱞᱮ ᱤᱧ ᱪᱮᱫ ᱤᱧ ᱪᱤᱠᱟᱹᱭᱟ, ᱚᱱᱟ ᱫᱚ ᱤᱧ ᱵᱟᱵᱟᱣᱟᱜ ᱛᱤᱨᱮ ᱛᱤᱱᱟᱹᱜ ᱠᱚᱱᱴᱨᱳᱞ ᱢᱮᱱᱟᱜᱼᱟ ᱥᱮ ᱵᱟᱝᱟ? ᱛᱚ ᱚᱱᱮ ᱚᱱᱟ ᱡᱟᱭᱜᱟ ᱨᱮ ᱦᱤᱡᱩᱜ ᱠᱟᱱᱟ ᱪᱮᱫ? ᱯᱮᱨᱮᱱᱴᱤᱝ᱾ ᱢᱟᱱᱮ ᱢᱤᱫᱴᱮᱱ ᱡᱮ ᱯᱮᱨᱮᱱᱴᱟᱜ ᱪᱮᱫ ᱪᱮᱫ ᱫᱟᱭᱤᱛᱛᱚ, ᱨᱮᱥᱯᱚᱱᱥᱤᱵᱤᱞᱤᱴᱤ, ᱱᱚᱨᱢᱟᱞᱤ ᱮᱰᱩᱠᱮᱥᱚᱱ ᱨᱮ ᱯᱟᱲᱦᱟᱣ ᱛᱩᱞᱩᱡ ᱛᱮ ᱱᱚᱣᱟ ᱫᱚ ᱵᱟᱵᱚᱱ ᱧᱟᱢᱟ, ᱢᱮᱱᱠᱷᱟᱱ ᱡᱤᱭᱚᱱ ᱨᱮᱫᱚ ᱞᱟᱜᱟᱜᱼᱟ᱾ ᱪᱮᱫ ᱞᱮᱠᱟ ᱩᱱᱤ ᱦᱟᱨᱟ ᱵᱩᱨᱩ ᱞᱮᱠᱷᱟᱱ ᱡᱟᱦᱟᱸ ᱫᱷᱟᱹᱵᱤᱡ ᱵᱟᱵᱟᱭ ᱜᱷᱟᱨᱚᱸᱡᱽ ᱨᱮᱱᱟᱜ ᱨᱟᱛ ᱜᱟᱹᱰᱤ ᱜᱚᱦᱚᱲ ᱥᱮᱴᱮᱨ ᱟᱠᱟᱫᱼᱟᱭ, ᱚᱸᱰᱮ ᱠᱷᱚᱱᱟᱜ ᱩᱱᱤ ᱟᱨᱦᱚᱸ ᱪᱮᱛᱟᱱ ᱜᱮ ᱜᱚᱦᱚᱲ ᱨᱟᱠᱟᱵᱟᱭ, ᱜᱚᱦᱚᱲ ᱤᱫᱤᱭᱟᱭ᱾ ᱥᱮ ᱡᱟᱦᱟᱸ ᱟᱡ ᱵᱟᱵᱟᱭ ᱟᱨᱡᱟᱣ ᱟᱠᱟᱫ, ᱚᱱᱟ ᱴᱟᱠᱟ ᱛᱮ ᱟᱨᱦᱚᱸ ᱪᱮᱫ ᱞᱮᱠᱟ ᱵᱟᱨ ᱯᱮ ᱜᱩᱱᱟᱭ᱾ ᱟᱵᱚᱣᱟᱜ ᱥᱚᱢᱟᱡᱽ ᱨᱮ ᱪᱮᱫ ᱧᱮᱞᱚᱜᱼᱟ? ᱛᱮᱦᱮᱧ ᱡᱩᱫᱤ ᱵᱟᱵᱟᱭ ᱪᱟᱹᱠᱨᱤ ᱠᱷᱟᱱ, ᱦᱚᱯᱚᱱ ᱫᱚ ᱪᱟᱹᱠᱨᱤ ᱫᱚ ᱵᱟᱭ ᱧᱟᱢ ᱞᱮᱜᱼᱟ, ᱵᱟᱝᱠᱷᱟᱱ ᱢᱩᱨᱩᱠ ᱮᱱᱟᱭ᱾ ᱡᱚᱠᱷᱚᱱ ᱢᱩᱨᱩᱠ ᱮᱱᱟ, ᱩᱱᱤ ᱡᱚᱠᱷᱚᱱ ᱦᱚᱯᱚᱱᱮ ᱦᱩᱭᱱᱟ, ᱵᱩᱡᱷᱟᱹᱜ ᱟᱞᱮ ᱢᱟᱞᱮ ᱨᱮᱸᱜᱮᱡ ᱜᱮᱭᱟ, ᱛᱟᱦᱞᱮ ᱩᱱᱤ ᱟᱨᱦᱚᱸ ᱠᱟᱹᱴᱤᱡ ᱮ ᱪᱷᱩᱴᱟᱹᱣ ᱮᱱ ᱛᱮ ᱟᱨᱦᱚᱸ ᱯᱟᱲᱦᱟᱣ ᱮᱱ ᱠᱷᱟᱱ ᱩᱱᱤ ᱟᱨᱦᱚᱸ ᱪᱟᱹᱠᱨᱤᱭᱮᱱᱟ᱾ ᱛᱟᱦᱞᱮ ᱟᱵᱚᱣᱟᱜ ᱡᱟᱦᱟᱸ ᱚᱨᱛᱷᱚᱱᱳᱭᱛᱤᱠ ᱜᱨᱟᱯᱷ ᱫᱚ ᱢᱤᱫ ᱫᱷᱟᱣ ᱪᱮᱛᱟᱱ, ᱢᱤᱫ ᱫᱷᱟᱣ ᱞᱟᱛᱟᱨ, ᱢᱤᱫ ᱫᱷᱟᱣ ᱪᱮᱛᱟᱱ, ᱢᱤᱫ ᱫᱷᱟᱣ ᱞᱟᱛᱟᱨ, ᱟᱞᱴᱤᱢᱮᱴᱞᱤ ᱨᱮᱡᱟᱞᱴ ᱫᱚ ᱥᱚᱢᱟᱱ ᱜᱮ ᱪᱟᱞᱟᱜ ᱠᱟᱱᱟ᱾ ᱮᱴᱟᱜ ᱡᱟᱹᱛᱤ ᱠᱚᱫᱚ ᱪᱤᱠᱟᱹᱜ ᱠᱟᱱᱟ ᱠᱚ, ᱛᱮᱦᱮᱧ ᱱᱩᱭ ᱱᱚᱰᱮ ᱨᱟᱠᱟᱵ ᱜᱚᱫᱚᱜᱼᱟᱭ, ᱥᱮᱠᱮᱱᱰ ᱨᱮ ᱟᱨ ᱢᱤᱫᱴᱟᱝ ᱞᱮᱭᱟᱨ ᱮ ᱨᱟᱠᱟᱵ ᱠᱮᱜᱼᱟ, ᱤᱱᱟᱹ ᱯᱚᱨᱮ ᱡᱮᱱᱟᱨᱮᱥᱚᱱ ᱟᱨ ᱢᱤᱫᱴᱟᱝ ᱞᱮᱭᱟᱨ ᱮ ᱨᱟᱠᱟᱵ ᱠᱮᱜᱼᱟ᱾ ᱛᱚ ᱢᱤᱫᱴᱟᱝ ᱥᱚᱢᱚᱭ ᱨᱮ ᱥᱮᱴᱮᱨ ᱠᱟᱛᱮ ᱧᱮᱞᱚᱜ ᱠᱟᱱᱟ ᱩᱱᱠᱩᱣᱟᱜ ᱚᱨᱛᱷᱚᱱᱳᱭᱛᱤᱠ ᱱᱚᱜᱼᱚ ᱱᱚᱰᱮ, ᱟᱵᱚᱣᱟᱜ ᱚᱨᱛᱷᱚᱱᱳᱭᱛᱤᱠ ᱱᱚᱜᱼᱚ ᱱᱚᱰᱮ᱾ ᱴᱷᱤᱠ ᱥᱮ? ᱛᱚ ᱱᱚᱜᱼᱚ ᱱᱚᱣᱟ ᱚᱠᱟ ᱩᱛᱟᱨ ᱪᱟᱲᱦᱟᱣ ᱯᱨᱚᱵᱞᱮᱢ ᱴᱟᱜ ᱥᱚᱞᱵᱷ ᱞᱟᱹᱜᱤᱫ ᱛᱮ ᱠᱷᱟᱱ ᱟᱵᱚᱣᱟᱜ ᱠᱨᱤᱴᱤᱠᱮᱞ ᱛᱷᱤᱝᱠᱤᱝ ᱨᱮᱱᱟᱜ ᱞᱟᱹᱠᱛᱤ ᱫᱚ ᱢᱮᱱᱟᱜᱼᱟ᱾ ᱰᱤᱴᱮᱞᱥ ᱵᱚᱱ ᱨᱚᱯᱚᱲᱟ ᱛᱟᱭᱚᱢ ᱛᱮ, ᱥᱮ ᱚᱠᱛᱚ ᱵᱚᱱ ᱧᱟᱢ ᱠᱷᱟᱱ ᱵᱟᱠᱷᱟᱱ ᱮᱴᱟᱜ ᱥᱮᱥᱚᱱ ᱨᱮᱵᱚᱱ ᱨᱚᱯᱚᱲᱟ᱾ ᱟᱹᱰᱤ ᱢᱟᱨᱟᱝ ᱜᱟᱞᱚᱪ ᱠᱟᱱᱟ, ᱯᱨᱚᱛᱛᱮᱠᱴᱟ ᱥᱟᱵᱡᱮᱠᱴ ᱜᱮ ᱡᱟᱦᱟᱸ ᱡᱟᱦᱟᱸ ᱢᱮᱱᱟᱜᱼᱟ ᱚᱱᱟ ᱪᱮᱛᱟᱱ ᱨᱮ ᱟᱹᱰᱤ ᱰᱤᱴᱮᱞ ᱤᱧ ᱰᱤᱵᱷᱟᱭᱤᱰ ᱤᱫᱤᱭᱟ, ᱴᱷᱤᱠ ᱥᱮ? ᱚᱱᱠᱟᱜᱮ ᱡᱟᱦᱟᱸᱭ ᱠᱚ ᱵᱤᱡᱽᱱᱮᱥ ᱮᱫᱟ, ᱡᱟᱛᱨᱟᱭᱮᱫᱟ, ᱯᱷᱟᱱᱥᱟᱱ ᱮᱫᱟ, ᱥᱩᱴᱤᱝ ᱮᱫᱟ, ᱠᱚᱱᱴᱮᱱᱴ ᱠᱚ ᱵᱮᱱᱟᱣᱮᱫᱟ, ᱥᱮ ᱵᱟᱝᱠᱷᱟᱱ ᱯᱷᱩᱴᱵᱚᱞ ᱵᱚᱱ ᱠᱷᱮᱞᱮᱫᱟ, ᱟᱭᱢᱟ ᱯᱨᱚᱯᱷᱮᱥᱚᱱ, ᱦᱮᱸ, ᱟᱨ ᱩᱱᱠᱩ ᱠᱚ ᱴᱚᱯ ᱯᱷᱚᱨᱢ ᱨᱮ ᱢᱮᱱᱟᱜ ᱠᱚᱣᱟ᱾ ᱛᱟᱦᱞᱮ ᱩᱱᱠᱩ ᱠᱷᱮᱛᱨᱮ ᱛᱮ ᱪᱤᱠᱟᱹᱜ ᱠᱟᱱᱟ? ᱛᱮᱦᱮᱧ ᱱᱟᱯᱟᱭ ᱪᱟᱞᱟᱜ ᱠᱟᱱᱛᱮ ᱚᱱᱟ ᱨᱮᱠᱚ ᱵᱩᱞ ᱠᱚᱜ ᱠᱟᱱᱟ, ᱜᱚᱨᱚᱵ ᱠᱚᱜ ᱠᱟᱱᱟ᱾ ᱫᱤᱱ ᱡᱮ ᱥᱚᱢᱟᱱ ᱪᱟᱞᱟᱜᱼᱟ, ᱚᱱᱟ ᱵᱟᱰᱟᱭ ᱛᱩᱞᱩᱡ ᱛᱟᱭᱚᱢ ᱫᱟᱨᱟᱢ ᱥᱟᱵ ᱫᱚᱦᱚ ᱤᱫᱤ ᱨᱮᱱᱟᱜ, ᱤᱫᱤ ᱠᱟᱛᱮ ᱵᱟᱵᱚ ᱥᱚᱱᱛᱚᱨᱚᱜ ᱠᱟᱱᱟ᱾ ᱥᱮ ᱵᱟᱝᱠᱷᱟᱱ ᱚᱠᱚᱭ ᱵᱟᱝ ᱵᱟᱰᱟᱭ ᱠᱟᱛᱮ ᱜᱮ ᱛᱮᱦᱮᱧ ᱠᱷᱩᱵ ᱵᱷᱟᱹᱜᱤ ᱥᱮᱨᱮᱧᱟ, ᱠᱷᱩᱵ ᱧᱩᱛᱩᱢᱚᱜ ᱠᱟᱱᱟ, ᱠᱷᱩᱵ ᱠᱚ ᱯᱷᱳᱴᱳ ᱠᱚ ᱥᱮᱞᱯᱷᱤ ᱵᱟᱲᱟᱭᱟ, ᱠᱷᱩᱵ ᱤᱧ ᱯᱷᱩᱴᱟᱹᱱᱤ ᱵᱟᱲᱟ ᱠᱮᱫᱟ᱾ 2 ᱵᱚᱪᱷᱚᱨ ᱯᱚᱨᱮ ᱧᱮᱞᱚᱜ ᱠᱟᱱᱟ ᱴᱷᱤᱠ ᱚᱱᱠᱟ ᱫᱚ ᱵᱟᱠᱚ ᱤᱫᱤ ᱠᱟᱱᱟ᱾ ᱛᱟᱦᱞᱮ ᱪᱮᱫ ᱤᱧ ᱪᱤᱠᱟᱹᱭᱟ? ᱟᱫᱚ ᱧᱮᱞᱚᱜ ᱠᱟᱱᱟ ᱵᱟᱠᱚ ᱦᱩᱭ ᱠᱟᱱᱟ, ᱟᱨᱚ ᱥᱮᱭ ᱵᱟᱹᱫᱽ ᱨᱮ ᱪᱟᱞᱟᱣ ᱠᱟᱛᱮ ᱠᱟᱹᱢᱤ ᱡᱩᱲᱟᱹᱣ ᱦᱩᱭᱩᱜ ᱜᱮᱭᱟ ᱥᱮ ᱵᱟᱝ? ᱱᱚᱝᱠᱟ ᱦᱩᱭᱩᱜ ᱠᱟᱱᱟ ᱥᱮ ᱵᱟᱝ? ᱚᱠᱚᱭ ᱪᱚ ᱡᱩᱣᱟᱹᱱ ᱵᱮᱲᱟ ᱨᱮ ᱠᱷᱩᱵ ᱯᱷᱩᱴᱵᱚᱞ ᱠᱷᱮᱞ ᱠᱮᱫᱟ, ᱠᱷᱩᱵ ᱠᱚ ᱧᱩᱛᱩᱢ ᱠᱮᱫᱮᱭᱟ᱾ 10 ᱵᱚᱪᱷᱚᱨ ᱜᱟᱱ, 5 ᱵᱚᱪᱷᱚᱨ ᱜᱟᱱ ᱯᱟᱨᱚᱢ ᱯᱚᱨᱮ ᱩᱱᱤ ᱚᱠᱟ ᱦᱚᱸ ᱵᱟᱠᱚ ᱧᱮᱞᱮ ᱠᱟᱱᱟ᱾ ᱟᱫᱚ ᱚᱱᱟ ᱞᱟᱹᱜᱤᱫ ᱜᱮ ᱟᱡ ᱢᱤᱫᱴᱟᱝ ᱯᱞᱟᱱ ᱮ ᱵᱮᱱᱟᱣᱟ, ᱵᱟᱰᱟᱭ ᱠᱷᱮᱞ ᱫᱚ ᱢᱤᱫᱴᱟᱝ ᱥᱚᱢᱚᱭ ᱨᱮ ᱨᱟᱠᱟᱵᱟ᱾ ᱱᱤᱛᱚᱜ ᱡᱟᱦᱟᱸᱧ ᱠᱟᱹᱢᱤ ᱠᱮᱫ, ᱠᱟᱹᱢᱤ ᱠᱮᱫ, ᱱᱚᱝᱠᱟᱱᱟᱜ ᱤᱧ ᱠᱟᱹᱢᱤ ᱫᱚᱦᱚ ᱠᱟᱜᱼᱟ ᱡᱟᱛᱮ ᱱᱚᱣᱟ ᱱᱤᱛᱚᱜ ᱤᱧ ᱡᱟᱦᱟᱸ ᱤᱡᱽᱡᱚᱛ ᱤᱧ ᱧᱟᱢᱮᱜᱼᱟ, ᱱᱤᱛᱚᱜ ᱤᱧ ᱡᱟᱦᱟᱸ ᱠᱟᱹᱣᱰᱤᱧ ᱧᱟᱢᱮᱜᱼᱟ, ᱱᱚᱣᱟᱴᱟᱜ ᱡᱟᱛᱮ ᱫᱷᱟᱨᱟᱵᱟᱦᱤᱠ ᱤᱧ ᱥᱟᱵ ᱫᱚᱦᱚᱭ, ᱟᱜᱟᱢ ᱯᱞᱟᱱ᱾ ᱛᱚ ᱱᱚᱜᱼᱚ ᱱᱚᱣᱟ ᱠᱚ ᱡᱤᱱᱤᱥ ᱟᱵᱚ ᱦᱚᱲ ᱵᱷᱤᱛᱤᱨ ᱨᱮ ᱡᱟᱦᱟᱸ ᱛᱤᱱᱟᱹᱜ ᱜᱮ ᱱᱟᱜ ᱫᱟᱬᱟ ᱫᱟᱬᱟ ᱛᱮ ᱦᱚᱲ ᱠᱚᱴᱷᱮᱱ ᱥᱟᱢᱟᱝ ᱟᱠᱟᱱᱟ, ᱱᱚᱜᱼᱚ ᱱᱚᱣᱟ ᱠᱚᱫᱚᱧ ᱯᱷᱮᱥ ᱟᱠᱟᱫ᱾ ᱟᱭᱢᱟ ᱜᱤᱫᱽᱨᱟᱹ ᱱᱚᱝᱠᱟ ᱢᱮᱱᱟᱜ ᱠᱚ ᱛᱟᱵᱚᱱᱟ, ᱧᱩᱛᱩᱢ ᱦᱚᱪᱚ ᱢᱟᱨᱟᱝ ᱮᱱᱟ, ᱪᱟᱵᱟᱭᱮᱱ ᱠᱷᱟᱱ ᱜᱮ ᱟᱫ ᱮᱱᱟᱭ᱾ ᱫᱷᱟᱨᱟᱵᱟᱦᱤᱠ ᱥᱟᱵ ᱫᱚᱦᱚ ᱨᱮᱱᱟᱜ ᱠᱮᱯᱟᱵᱤᱞᱤᱴᱤ ᱟᱵᱚ ᱴᱷᱮᱱ ᱠᱚᱢ ᱧᱮᱞᱚᱜᱼᱟ᱾ ᱱᱚᱣᱟ ᱦᱚᱸ ᱟᱵᱚ ᱜᱟᱹᱦᱤᱨ ᱵᱷᱟᱵᱽᱛᱮ ᱪᱤᱱᱛᱟᱹ ᱦᱩᱭ ᱟᱵᱚᱱᱟ, ᱥᱮ ᱱᱚᱣᱟ ᱤᱫᱤ ᱠᱟᱛᱮ ᱦᱚᱸ ᱠᱨᱤᱴᱤᱠᱮᱞ ᱛᱷᱤᱝᱠᱤᱝ ᱨᱮᱱᱟᱜ ᱞᱟᱹᱠᱛᱤ ᱢᱮᱱᱟᱜᱼᱟ᱾ ᱛᱚ ᱚᱱᱠᱟᱜᱮ ᱟᱨᱦᱚᱸ ᱧᱮᱞ ᱠᱟᱱᱟ ᱠᱤᱪᱷᱩ ᱜᱟᱱ ᱯᱨᱚᱵᱞᱮᱢ᱾ ᱛᱮᱦᱮᱧ ᱜᱟᱯᱟ ᱵᱤᱥᱮᱥ ᱠᱟᱭᱛᱮ ᱥᱮᱨᱮᱧ ᱡᱚᱜᱚᱛ ᱨᱮᱫᱚ ᱵᱚᱱ ᱧᱮᱞ ᱟᱠᱟᱫ ᱠᱚᱜᱮᱭᱟ, ᱯᱷᱟᱝᱥᱚᱱ ᱠᱚᱨᱮ᱾ ᱛᱮᱦᱮᱧ ᱱᱟᱭᱤᱴ ᱱᱚᱰᱮ ᱵᱚᱱ ᱠᱚᱨᱟᱣᱮᱫ ᱠᱟᱱ, ᱠᱚᱢ ᱥᱮ ᱠᱚᱢ ᱯᱟᱸᱪ ᱥᱟᱛᱴᱤ ᱥᱤᱝᱜᱟᱨ ᱢᱮᱱᱟᱜ ᱠᱚᱣᱟ᱾ ᱢᱮᱭᱟᱝ ᱦᱟᱸᱰᱮ ᱟᱨ ᱦᱩᱭᱩᱜ ᱠᱟᱱᱟ, ᱦᱟᱸᱰᱮ ᱦᱚᱸ ᱥᱤᱝᱜᱟᱨ ᱢᱮᱱᱟᱜ ᱠᱚᱣᱟ᱾ ᱢᱟᱱᱮ ᱥᱤᱝᱜᱟᱨ ᱫᱚᱵᱚᱱ ᱚᱰᱷᱮᱞ ᱟᱠᱟᱱᱟ, ᱴᱷᱤᱠ ᱥᱮ? ᱪᱤᱱᱛᱟᱹ ᱨᱮ ᱡᱤᱱᱤᱥ ᱫᱚ ᱱᱚᱣᱟ ᱠᱟᱱᱟ, ᱛᱮᱦᱮᱧ ᱵᱟᱥᱛᱚᱵ ᱡᱩᱫᱤ ᱛᱮᱦᱮᱧ ᱱᱚᱜᱼᱚᱭ ᱡᱮ ᱟᱯᱮ ᱱᱚᱜᱼᱚᱭ ᱡᱮ ᱵᱤᱨᱫᱟᱹᱜᱟᱲ ᱨᱮ ᱟᱯᱮ ᱯᱮ ᱯᱟᱹᱴᱷᱩᱣᱟᱹ ᱱᱚᱰᱮ ᱯᱮ ᱦᱮᱡ ᱟᱠᱟᱱᱟ, ᱴᱟᱴᱠᱟ ᱫᱚᱱ ᱠᱟᱛᱮ ᱫᱚ ᱵᱟᱯᱮ ᱦᱮᱡ ᱟᱠᱟᱱᱟ᱾ ᱱᱚᱣᱟ ᱞᱟᱹᱜᱤᱫ ᱛᱮ ᱥᱟᱨᱦᱟᱣ ᱟᱯᱮ 10 ᱵᱚᱪᱷᱚᱨ, 15 ᱵᱚᱪᱷᱚᱨ ᱯᱟᱲᱦᱟᱣ ᱠᱷᱚᱱᱟᱜ ᱚᱣᱟᱱ ᱠᱷᱚᱱᱟᱜ ᱮᱦᱚᱵ ᱮᱦᱚᱵ ᱛᱮ ᱱᱚᱰᱮ ᱯᱮ ᱥᱮᱴᱮᱨ ᱟᱠᱟᱱᱟ᱾ ᱢᱤᱫᱴᱟᱝ ᱥᱤᱥᱴᱮᱢ ᱢᱮᱱᱟᱜᱼᱟ, ᱱᱚᱰᱮ ᱠᱷᱚᱱᱟᱜ ᱯᱮ ᱯᱟᱥ ᱟᱣᱩᱴᱚᱜᱼᱟ, ᱛᱟᱨᱯᱚᱨ ᱩᱱ ᱥᱚᱢᱚᱭ ᱢᱤᱫᱴᱟᱝ ᱡᱤᱱᱤᱥ ᱯᱮ ᱟᱹᱪᱤᱵᱟ᱾ ᱠᱟᱨᱚᱱ ᱟᱨᱴᱤᱥᱴ ᱠᱷᱮᱛᱨᱮ ᱨᱮ ᱧᱮᱞᱚᱜ ᱠᱟᱱᱟ, ᱢᱟᱱᱮ ᱟᱨᱴᱤᱥᱴ ᱥᱩᱢᱩᱝ ᱫᱚ ᱵᱟᱹᱧ ᱞᱟᱹᱭᱟ, ᱮᱴᱟᱜ ᱠᱷᱮᱛᱨᱮ ᱦᱚᱸ, ᱯᱷᱩᱴᱵᱚᱞ ᱨᱮ ᱞᱟᱹᱭ ᱢᱮ, ᱡᱟᱦᱟᱱᱟᱜ ᱨᱮᱜᱮ ᱞᱟᱹᱭ ᱢᱮ, ᱤᱧ ᱠᱷᱮᱞ ᱫᱟᱲᱮᱭᱟᱜ ᱠᱟᱱ ᱠᱷᱟᱱ ᱤᱧ ᱠᱷᱮᱞ ᱠᱟᱹᱱᱟᱹᱧ, ᱤᱧ ᱥᱮᱨᱮᱧ ᱜᱟᱱᱚᱜ ᱠᱟᱱ ᱠᱷᱟᱱ, ᱛᱟᱞᱤᱧ ᱵᱩᱡᱷᱟᱹᱣ ᱫᱟᱲᱮᱭᱟᱜ ᱠᱟᱱ ᱠᱷᱟᱱ ᱜᱮ ᱥᱮᱨᱮᱧ ᱤᱧ᱾ ᱱᱚᱣᱟ ᱫᱚ ᱪᱮᱫᱟᱜ? ᱵᱤᱱᱟᱹ ᱪᱷᱩᱴᱟᱹᱣ, ᱟᱣᱩᱴᱯᱩᱴ ᱫᱚᱵᱚᱱ ᱠᱷᱚᱡᱚᱜ ᱠᱟᱱᱟ ᱰᱷᱮᱨ ᱞᱮᱵᱮᱞ ᱨᱮ, ᱨᱮᱡᱟᱞᱴ ᱵᱚᱱ ᱠᱷᱚᱡᱚᱜ ᱠᱟᱱᱟ ᱟᱹᱰᱤ ᱰᱷᱮᱨ, ᱟᱨ ᱪᱷᱩᱴᱟᱹᱣ ᱵᱷᱤᱛᱨᱤ ᱞᱮᱠᱷᱟᱱ ᱱᱤᱱᱟᱹᱜ ᱪᱮᱫᱟᱜ ᱦᱩᱭᱩᱜᱼᱟ? ᱪᱮᱫᱟᱜ ᱱᱩᱱᱟᱹᱜ ᱯᱩᱨᱟᱹ ᱪᱤᱱᱛᱟᱹ ᱵᱷᱟᱵᱽᱱᱟ? ᱪᱮᱫᱟᱜ ᱱᱩᱱᱟᱹᱜ ᱥᱚᱨᱴᱠᱟᱴ ᱨᱟᱥᱛᱟ ᱟᱯᱱᱟᱨ? ᱵᱚᱦᱩᱛ ᱟᱹᱰᱤ ᱢᱟᱨᱟᱝ ᱰᱟᱦᱟᱨ ᱢᱮᱱᱟᱜᱼᱟ᱾ ᱢᱤᱭᱩᱡᱤᱠ ᱦᱚᱸ ᱦᱚᱯᱚᱱ ᱫᱚ ᱵᱟᱝ ᱠᱟᱱᱟ, ᱢᱤᱭᱩᱡᱤᱠ ᱨᱮᱱᱟᱜ ᱦᱚᱸ ᱟᱹᱰᱤ ᱢᱟᱨᱟᱝ ᱥᱟᱵᱡᱮᱠᱴ ᱠᱟᱱᱟ, ᱟᱹᱰᱤ ᱜᱟᱱ ᱰᱤᱴᱮᱞᱤᱝ ᱢᱮᱱᱟᱜᱼᱟ᱾ ᱪᱮᱫᱟᱜ ᱡᱮᱢᱚᱱ ᱯᱷᱮᱰᱟᱛ ᱠᱷᱚᱱᱟᱜ ᱚᱱᱟᱨᱮ ᱯᱟᱲᱦᱟᱣ ᱠᱟᱛᱮ ᱥᱮ ᱵᱟᱝᱠᱷᱟᱱ ᱪᱷᱩᱴᱟᱹᱣ ᱪᱷᱩᱴᱟᱹᱣ ᱛᱮ ᱠᱞᱟᱥ ᱠᱞᱟᱥ ᱛᱮ ᱮᱸᱰᱮ ᱫᱷᱟᱹᱵᱤᱡ ᱦᱤᱡᱩᱜᱼᱟ, ᱛᱟᱨᱯᱚᱨ ᱥᱤᱝᱜᱟᱨ᱾ ᱛᱚ ᱱᱚᱜᱼᱚᱭ ᱡᱮ ᱚᱠᱟ ᱥᱚᱨᱴᱠᱟᱴ ᱨᱟᱥᱛᱟ ᱠᱟᱛᱮ ᱟᱵᱚ ᱨᱮᱡᱟᱞᱴ ᱛᱮ ᱢᱟᱨᱟᱝ ᱵᱚᱱ ᱠᱷᱚᱡᱚᱜ ᱠᱟᱱᱟ, ᱱᱚᱣᱟ ᱦᱚᱸ ᱟᱵᱚ ᱥᱚᱢᱟᱡᱽ ᱞᱟᱹᱜᱤᱫ ᱫᱚ ᱟᱹᱰᱤ ᱵᱷᱟᱹᱜᱤ ᱫᱚ ᱵᱟᱝ ᱠᱟᱱᱟ᱾ ᱟᱵᱚᱣᱟᱜ ᱠᱳᱣᱟᱞᱤᱴᱤ ᱛᱮᱦᱮᱧ ᱵᱚᱱ ᱵᱟᱰᱟᱭᱟ, ᱛᱮᱦᱮᱧ ᱯᱷᱟᱱᱥᱟᱱ ᱨᱮᱱᱟᱜ ᱠᱳᱣᱟᱞᱤᱴᱤ ᱚᱠᱟ ᱡᱟᱭᱜᱟ ᱨᱮ ᱦᱮᱡ ᱟᱠᱟᱱᱟ᱾ ᱟᱞᱮ ᱡᱚᱠᱷᱚᱱ ᱯᱟᱹᱦᱤᱞ ᱞᱮ ᱯᱷᱟᱱᱥᱟᱱᱮᱫ ᱛᱟᱦᱮᱸᱫ, 35-40 ᱠᱤᱞᱳᱢᱤᱴᱟᱨ ᱥᱟᱨᱠᱮᱞ ᱛᱮ ᱟᱞᱳᱪᱚᱱᱟ ᱦᱩᱭᱩᱜ ᱠᱟᱱ ᱛᱟᱦᱮᱸᱫ, ᱯᱷᱟᱱᱥᱟᱱ ᱫᱚ ᱦᱩᱭᱩᱜᱼᱟ᱾ ᱟᱨᱦᱚᱸ ᱥᱟᱭᱠᱮᱞ ᱛᱮ ᱦᱩᱭᱩᱜ, ᱢᱚᱴᱚᱨ ᱥᱟᱭᱠᱮᱞ ᱛᱮ ᱦᱩᱭᱩᱜ, ᱦᱮᱡ ᱠᱟᱛᱮ ᱦᱚᱸ ᱢᱤᱫ ᱧᱤᱫᱟᱹ ᱵᱮᱸᱜᱮᱫ ᱠᱟᱛᱮ ᱠᱚ ᱧᱮᱞᱮᱫ ᱛᱟᱦᱮᱸᱫ᱾ ᱜᱤᱫᱽᱨᱟᱹ ᱯᱤᱫᱽᱨᱟᱹ, ᱦᱟᱲᱟᱢ ᱵᱩᱰᱷᱤ ᱡᱟᱦᱟᱸ ᱛᱤᱱᱟᱹᱜ ᱡᱷᱚᱛᱚ ᱠᱚ ᱧᱮᱞᱮᱫ ᱛᱟᱦᱮᱸᱫ᱾ ᱛᱮᱦᱮᱧ ᱜᱟᱯᱟ ᱡᱩᱫᱤ ᱦᱚᱸ ᱯᱨᱳᱜᱨᱟᱢ ᱦᱩᱭᱩᱜ ᱠᱟᱱᱟ, ᱵᱷᱟᱹᱜᱤ ᱚᱲᱟᱜ ᱨᱮᱱ ᱯᱷᱮᱢᱤᱞᱤ ᱟᱛᱮ ᱯᱨᱳᱜᱨᱟᱢ ᱧᱮᱞ ᱛᱤᱱᱟᱹᱜ ᱠᱚ ᱪᱟᱞᱟᱜ ᱠᱟᱱᱟ, ᱥᱚᱱᱫᱮᱦᱚ ᱧᱚᱜ ᱵᱩᱡᱷᱟᱹᱜᱼᱟ, ᱵᱟᱝ ᱥᱮ? ᱠᱟᱨᱚᱱ ᱵᱩᱞ ᱦᱚᱲ ᱠᱚ ᱚᱸᱰᱮ ᱠᱚ ᱮᱱᱮᱡ ᱵᱟᱲᱟᱭᱟ, ᱠᱟᱹᱴᱤᱡ ᱮᱴᱟᱜ ᱞᱮᱠᱟ ᱧᱮᱞᱚᱜᱼᱟ, ᱚᱸᱰᱮ ᱪᱮᱫ ᱞᱮᱠᱟᱧ ᱤᱫᱤᱭᱟ, ᱤᱧ ᱢᱟᱹᱭ ᱵᱤᱴᱤ ᱪᱤᱠᱟᱹᱧ ᱤᱫᱤᱭᱟ, ᱥᱮ ᱱᱟᱹᱭ ᱪᱤᱠᱟᱹᱧ ᱤᱫᱤᱭᱟ᱾ ᱛᱚ ᱢᱤᱫ ᱠᱟᱛᱷᱟ ᱨᱮᱫᱚ ᱱᱚᱣᱟ ᱯᱷᱟᱱᱥᱟᱱ ᱨᱮᱱᱟᱜ ᱞᱮᱵᱮᱞ ᱪᱮᱫ ᱪᱚᱝ ᱚᱠᱟ ᱨᱮᱪᱚ ᱥᱮᱴᱮᱨ ᱟᱠᱟᱱᱟ ᱢᱤᱫᱴᱟᱝ᱾ ᱟᱨ ᱟᱹᱛᱩ ᱵᱟᱲᱜᱮ ᱠᱚᱨᱮ ᱯᱨᱳᱜᱨᱟᱢ ᱦᱩᱭᱩᱜ ᱠᱟᱱᱟ, ᱩᱱᱠᱩ ᱵᱟᱨᱭᱟ ᱴᱚᱞᱟ ᱨᱮᱱ ᱠᱚ ᱦᱮᱡ ᱞᱮᱱᱠᱷᱟᱱ ᱜᱮ ᱯᱷᱟᱱᱥᱟᱱ ᱦᱩᱭ ᱜᱚᱫᱚᱜ ᱠᱟᱱᱟ᱾ ᱪᱤᱱᱛᱟᱹ ᱨᱮᱭᱟᱜ ᱡᱤᱱᱤᱥ, ᱱᱚᱜᱼᱚᱭ ᱡᱮ ᱠᱳᱣᱟᱞᱤᱴᱤ ᱰᱟᱣᱩᱱᱜᱨᱮᱰ, ᱠᱟᱞᱪᱟᱨ ᱢᱤᱫᱴᱟᱝ ᱟᱵᱚᱣᱟᱜ ᱥᱚᱢᱟᱡᱽ ᱞᱟᱹᱜᱤᱫ ᱫᱚ ᱟᱹᱰᱤ ᱢᱟᱨᱟᱝ ᱥᱟᱵᱡᱮᱠᱴ ᱠᱟᱱᱟ᱾ ᱛᱮᱦᱮᱧ ᱡᱩᱫᱤ ᱚᱱᱟ ᱨᱮᱭᱟᱜ ᱢᱟᱹᱱ ᱰᱟᱣᱩᱱ ᱥᱮᱫ ᱪᱟᱞᱟᱜᱼᱟ, ᱠᱟᱨᱚᱱ ᱪᱮᱫ ᱠᱟᱱᱟ? ᱱᱚᱜᱼᱚ ᱱᱚᱰᱮ ᱦᱚᱸ ᱠᱨᱤᱴᱤᱠᱟᱞ ᱛᱷᱤᱝᱠᱤᱝ ᱨᱮᱭᱟᱜ ᱪᱤᱱᱛᱟᱹ ᱨᱮᱱᱟᱜ ᱞᱟᱹᱠᱛᱤ ᱢᱮᱱᱟᱜᱼᱟ᱾ ᱛᱚ ᱡᱚᱠᱷᱚᱱ ᱴᱟᱪ ᱤᱫᱤᱭᱮᱫᱟ ᱢᱤᱢᱤᱫᱴᱟᱝ ᱥᱟᱵᱡᱮᱠᱴ, ᱠᱟᱨᱚᱱ ᱱᱚᱣᱟ ᱨᱮ ᱡᱩᱫᱤ ᱰᱤᱴᱮᱞ ᱤᱧ ᱜᱟᱞᱢᱟᱨᱟᱣ ᱛᱟᱵᱚᱱᱟ ᱟᱹᱰᱤ ᱞᱚᱢᱵᱟᱜᱼᱟ, ᱟᱨ ᱜᱟᱞᱢᱟᱨᱟᱣ ᱢᱮᱱᱟᱜᱼᱟ᱾ ᱡᱩᱫᱤ ᱥᱚᱢᱵᱷᱚᱵᱚᱜᱼᱟ ᱡᱟᱦᱟᱸ ᱛᱤᱥᱚᱜ ᱚᱱᱟ ᱰᱤᱴᱮᱞ ᱞᱮᱵᱮᱞ ᱨᱮᱵᱚᱱ ᱜᱟᱞᱢᱟᱨᱟᱣᱟ, ᱠᱟᱨᱚᱱ ᱟᱹᱰᱤ ᱥᱚᱢᱚᱭ ᱪᱟᱞᱟᱜᱼᱟ᱾ ᱱᱚᱣᱟ ᱡᱮ ᱱᱚᱣᱟ ᱨᱮᱱᱟᱜ ᱦᱚᱸ ᱦᱚᱭᱛᱳ 5-6 ᱜᱚᱴᱟᱝ ᱠᱳᱨᱥ ᱢᱮᱱᱟᱜᱼᱟ, ᱚᱱᱟ ᱠᱳᱨᱥ ᱨᱮᱱᱟᱜ ᱰᱤᱴᱮᱞ ᱚᱱᱠᱟ ᱵᱚᱱ ᱪᱟᱞᱟᱣ ᱤᱫᱤ ᱫᱟᱲᱮᱭᱟᱜᱼᱟ᱾ ᱛᱚ ᱡᱟᱠ ᱜᱮ, ᱠᱚᱢ ᱥᱮ ᱠᱚᱢ ᱱᱚᱣᱟ ᱵᱚᱱ ᱵᱟᱰᱟᱭᱟ ᱡᱮ ᱱᱚᱜᱼᱚ ᱱᱚᱝᱠᱟᱱᱟᱜ ᱯᱚᱭᱮᱱᱴ ᱚᱯᱷ ᱵᱷᱤᱭᱩ ᱨᱟᱠᱟᱵ ᱦᱤᱡᱩᱜ ᱠᱟᱱᱟ᱾ ᱛᱚ ᱚᱱᱟ ᱥᱟᱶᱛᱮ ᱧᱮᱞ ᱟᱠᱟᱱᱟ ᱟᱨ ᱢᱤᱫᱴᱟᱝ ᱠᱟᱛᱷᱟ, ᱟᱵᱚᱣᱟᱜ ᱱᱟᱜᱟᱢ ᱵᱟᱰᱟᱭ ᱜᱮᱭᱟ ᱟᱹᱰᱤ ᱠᱮᱴᱮᱡᱟ᱾ ᱟᱵᱚᱣᱟᱜ ᱢᱟᱭᱛᱷᱳᱞᱚᱡᱤ, ᱟᱵᱚᱣᱟᱜ ᱵᱚᱸᱜᱟ ᱵᱩᱨᱩ ᱫᱷᱚᱨᱚᱢ ᱠᱚ ᱟᱹᱰᱤ ᱱᱮᱪᱟᱨᱤᱥᱴᱤᱠᱟ᱾ ᱟᱵᱚᱣᱟᱜ ᱟᱹᱨᱤᱪᱟᱹᱞᱤ, ᱞᱟᱭᱼᱞᱟᱠᱪᱟᱨ ᱥᱟᱭᱮᱱᱴᱤᱯᱷᱤᱠᱟ᱾ ᱟᱵᱚᱣᱟᱜ ᱮᱱᱮᱡ ᱥᱮᱨᱮᱧ, ᱨᱩ ᱚᱨᱚᱝ ᱚᱛᱷᱮᱱᱴᱤᱠᱟ᱾ ᱢᱮᱱᱠᱷᱟᱱ ᱥᱳ ᱠᱚᱞᱰ ᱩᱛᱱᱟᱹᱣ ᱥᱟᱶᱛᱟ ᱨᱮ ᱨᱮᱱᱟᱜ ᱚᱨᱥᱚᱝ ᱛᱮ, ᱥᱟᱶᱛᱟ ᱨᱮᱱᱟᱜ ᱚᱨᱥᱚᱝ ᱛᱮ ᱟᱵᱚᱣᱟᱜ ᱫᱚ ᱠᱚᱢᱡᱩᱨᱤ ᱢᱚᱱᱮ ᱠᱟᱛᱮ, ᱰᱷᱤᱞᱟᱹᱣ ᱠᱟᱛᱮ, ᱩᱱᱠᱩ ᱞᱮᱠᱟ ᱡᱚᱢ ᱧᱩ, ᱩᱱᱠᱩ ᱞᱮᱠᱟ ᱦᱚᱨᱚᱜ ᱵᱟᱸᱫᱮ, ᱩᱱᱠᱩ ᱞᱮᱠᱟ ᱚᱲᱟᱜ ᱫᱩᱣᱟᱹᱨ, ᱩᱱᱠᱩ ᱞᱮᱠᱟ ᱨᱚᱲ ᱨᱚᱯᱚᱲ ᱨᱮ ᱠᱚᱢᱯᱤᱴᱤᱥᱚᱱ ᱟᱠᱟᱱ ᱢᱮᱱᱟᱜ ᱵᱚᱱᱟ᱾ ᱱᱤᱛᱚᱜᱟᱜ ᱥᱚᱢᱟᱡᱽ ᱨᱮ ᱧᱮᱞ ᱟᱠᱟᱫ ᱜᱮᱭᱟ ᱵᱚᱱ, ᱱᱚᱜᱼᱚ ᱱᱚᱣᱟ ᱚᱠᱟ ᱦᱩᱭᱩᱜ ᱠᱟᱱᱟ? ᱡᱩᱫᱤ ᱡᱷᱚᱛᱚ ᱜᱮᱵᱚᱱ ᱵᱟᱰᱟᱭᱟ ᱟᱵᱚᱣᱟᱜ ᱫᱚ ᱥᱚᱨᱮᱥ ᱜᱮᱭᱟ, ᱵᱟᱰᱟᱭ ᱛᱩᱞᱩᱡ ᱛᱮ ᱪᱮᱫᱟᱜ ᱱᱚᱣᱟ ᱡᱤᱱᱤᱥᱴᱟ ᱦᱩᱭᱩᱜ ᱠᱟᱱᱟ? ᱛᱚ ᱚᱱᱟ ᱞᱟᱹᱜᱤᱫ ᱛᱮ ᱱᱚᱣᱟ ᱵᱚᱱ ᱵᱟᱰᱟᱭ ᱢᱟ, ᱱᱚᱣᱟ ᱠᱚᱫᱚ ᱱᱮᱨᱮᱴᱤᱵᱷ ᱨᱮᱱᱟᱜ ᱠᱷᱮᱞ ᱠᱟᱱᱟ᱾ ᱚᱱᱟ ᱱᱮᱨᱮᱴᱤᱵᱷ ᱜᱮ ᱰᱤᱠᱳᱰ ᱦᱩᱭ ᱟᱵᱚᱱᱟ, ᱥᱮ ᱨᱤᱵᱷᱟᱨᱥ ᱤᱧᱡᱤᱱᱤᱭᱟᱨᱤᱝ ᱠᱟᱛᱮ ᱚᱸᱰᱮ ᱫᱷᱟᱹᱵᱤᱡ ᱥᱮᱴᱮᱨ ᱦᱩᱭ ᱟᱵᱚᱱᱟ᱾ ᱟᱨ ᱚᱱᱟ ᱞᱟᱹᱜᱤᱫ ᱛᱮᱠᱷᱟᱱ ᱜᱟᱹᱦᱤᱨ ᱩᱭᱦᱟᱹᱨ ᱞᱟᱹᱠᱛᱤ ᱠᱟᱱᱟ, ᱥᱮ ᱠᱨᱤᱴᱤᱠᱮᱞ ᱛᱷᱤᱝᱠᱤᱝ ᱨᱮᱱᱟᱜ ᱞᱟᱹᱠᱛᱤ ᱢᱮᱱᱟᱜᱼᱟ᱾ ᱛᱚ ᱫᱮᱞᱟ ᱠᱤᱪᱷᱩᱜᱟᱱ ᱯᱚᱭᱮᱱᱴ ᱵᱚᱱ ᱜᱟᱞᱚᱪᱟ᱾ ᱚᱱᱟ ᱫᱚ ᱦᱩᱭᱩᱜ ᱠᱟᱱᱟ, ᱥᱟᱵ ᱫᱷᱚᱨᱚ, ᱥᱮᱫᱟᱭ ᱤᱧ ᱫᱚᱧ ᱧᱟᱢ ᱛᱤᱭᱳᱜ ᱠᱟᱜᱼᱟ, ᱟᱫᱚ ᱱᱮᱛᱟᱨ ᱫᱚ ᱦᱟᱸᱜ ᱟᱹᱰᱤ ᱜᱟᱱ ᱜᱮ ᱚᱱᱟ ᱫᱚ ᱵᱟᱵᱚᱱ ᱴᱷᱤᱠᱟᱹ ᱠᱟᱜᱼᱟ, ᱥᱮ ᱵᱚᱱ ᱧᱟᱢᱮᱫ ᱜᱮᱭᱟ, ᱵᱟᱹᱧ ᱵᱩᱡᱷᱟᱹᱣ ᱫᱟᱲᱮᱭᱟᱜ ᱠᱟᱱᱟ᱾ ᱜᱤᱫᱽᱨᱟᱹ ᱥᱚᱢᱚᱭ ᱡᱚᱠᱷᱚᱱ ᱥᱠᱩᱞ ᱠᱚᱠᱚ ᱵᱷᱮᱡᱟᱧ ᱛᱟᱦᱮᱸᱫ, ᱠᱩᱸᱭᱰᱤ ᱥᱩᱱᱩᱢ ᱚᱡᱚᱜ ᱠᱟᱛᱮ ᱛᱩᱯᱩ ᱠᱟᱛᱮᱧ ᱪᱟᱞᱟᱜ ᱛᱟᱦᱮᱸᱫ᱾ ᱛᱩᱲᱤ ᱥᱩᱱᱩᱢ ᱚᱡᱚᱜ ᱠᱟᱛᱮ, ᱚᱱᱟ ᱛᱩᱲᱤ ᱥᱩᱱᱩᱢ ᱨᱮᱱᱟᱜ ᱥᱚ ᱱᱤᱛ ᱫᱷᱟᱹᱵᱤᱡ ᱨᱮᱦᱚᱸ ᱢᱚᱱᱮ ᱨᱮ ᱢᱮᱱᱟᱜ ᱜᱮᱭᱟ, ᱠᱩᱸᱭᱰᱤ ᱥᱩᱱᱩᱢ ᱨᱮᱱᱟᱜ ᱥᱚ᱾ ᱤᱵᱷᱮᱱ ᱚᱱᱟ ᱠᱩᱸᱭᱰᱤ ᱥᱩᱱᱩᱢ ᱨᱮᱱᱟᱜ ᱥᱩᱱᱩᱢ ᱛᱮᱜᱮ ᱦᱟᱥᱟ ᱪᱮᱞᱟᱝ ᱨᱮ ᱩᱛᱩ ᱠᱟᱛᱮ ᱡᱚᱢ ᱠᱟᱛᱮ ᱥᱚᱢᱚᱭ ᱯᱟᱨᱚᱢ ᱟᱠᱟᱱᱟ ᱢᱤᱫᱴᱟᱝ ᱥᱚᱢᱚᱭ᱾ ᱛᱚ ᱧᱮᱞ ᱧᱮᱞ ᱛᱮᱜᱮ ᱱᱤᱛᱚᱜ ᱱᱚᱝᱠᱟ ᱟᱠᱟᱱᱟ, ᱛᱮᱦᱮᱧ ᱥᱴᱮᱴᱟᱥ ᱞᱟᱹᱭ ᱢᱮ ᱠᱤ ᱵᱟᱝᱠᱷᱟᱱ ᱢᱤᱫᱴᱟᱝ ᱟᱨᱦᱚᱸ ᱫᱩᱱᱤᱭᱟᱹ ᱥᱟᱞᱟᱜ ᱛᱟᱞ ᱢᱤᱞᱟᱹᱣ ᱠᱷᱟᱹᱛᱤᱨ ᱟᱵᱚ ᱚᱞᱤᱵᱷ ᱚᱭᱮᱞ ᱵᱚᱱ ᱤᱭᱩᱡᱽ ᱮᱫᱟ, ᱥᱩᱱᱩᱢ ᱛᱩᱯᱩᱱ ᱥᱚᱢᱚᱭ ᱚᱞᱤᱵᱷ ᱚᱭᱮᱞ, ᱯᱟᱢ ᱚᱭᱮᱞ᱾ ᱟᱪᱪᱷᱟ, ᱱᱚᱣᱟ ᱠᱚᱵᱚᱱ ᱱᱳᱴᱤᱥ ᱞᱮᱫᱟ, ᱯᱟᱢ ᱚᱭᱮᱞ ᱠᱷᱚᱱᱟᱜ ᱱᱤᱛᱚᱜ ᱩᱯᱠᱟᱹᱨ, ᱢᱟᱱᱮ ᱩᱯᱠᱟᱹᱨ ᱪᱮᱫ ᱠᱟᱱᱟ ᱥᱮ ᱠᱷᱚᱛᱤ ᱪᱮᱫ ᱠᱟᱱᱟ? ᱜᱩᱜᱩᱞ ᱨᱮ ᱥᱟᱨᱪ ᱞᱮᱠᱷᱟᱱ ᱧᱟᱢᱚᱜᱼᱟ᱾ ᱯᱟᱢ ᱚᱭᱮᱞ ᱦᱚᱲᱢᱚ ᱞᱟᱹᱜᱤᱫ ᱠᱳᱞᱮᱥᱴᱨᱚᱞ ᱪᱮᱫ ᱞᱮᱠᱟ ᱤᱱᱯᱷᱞᱩᱭᱮᱱᱥᱟ, ᱴᱷᱤᱠ ᱥᱮ? ᱠᱷᱟᱱ ᱛᱤᱥ ᱛᱩᱲᱤ ᱥᱩᱱᱩᱢ ᱫᱚ ᱚᱱᱟ ᱵᱟᱝ ᱟᱸᱡᱚᱢ ᱟᱠᱟᱫᱼᱟ? ᱵᱟᱝ ᱥᱮ? ᱠᱩᱸᱭᱰᱤ ᱥᱩᱱᱩᱢ ᱫᱚ ᱵᱟᱝ ᱟᱸᱡᱚᱢ ᱟᱠᱟᱫᱼᱟ? ᱵᱟᱝ᱾ ᱢᱮᱱᱠᱷᱟᱱ ᱟᱵᱚ ᱚᱱᱟ ᱠᱩᱸᱭᱰᱤ ᱥᱩᱱᱩᱢ ᱠᱷᱚᱱᱟᱜ ᱵᱷᱚᱴᱠᱟᱣ ᱠᱟᱛᱮ ᱱᱚᱝᱠᱟᱱ ᱥᱩᱱᱩᱢ ᱵᱮᱵᱚᱦᱟᱨ ᱛᱮᱵᱚᱱ ᱵᱚᱲᱦᱮ ᱠᱟᱱᱟ᱾ ᱫᱩᱱᱤᱭᱟᱹ ᱥᱮᱫ ᱵᱚᱱ ᱛᱟᱲᱟᱢᱮᱫᱟ᱾ ᱚᱱᱠᱟᱜᱮ ᱱᱚᱜᱼᱚᱭ ᱡᱮ ᱚᱨᱜᱟᱱᱤᱠ ᱱᱟᱲᱠᱟ ᱦᱟᱥᱟ ᱵᱟᱹᱜᱤ ᱠᱟᱛᱮ, ᱦᱮᱸ, ᱠᱞᱤᱯ, ᱢᱟᱪᱮᱫ ᱤᱧ ᱞᱟᱹᱭᱟ, ᱠᱮᱢᱤᱠᱮᱞ ᱛᱮ ᱵᱮᱱᱟᱣ ᱥᱮᱢᱯᱩ, ᱠᱚᱱᱰᱤᱥᱚᱱ ᱨᱮᱜᱩᱞᱟᱨ ᱵᱮᱵᱚᱦᱟᱨ ᱨᱮᱵᱚᱱ, ᱢᱟᱱᱮ ᱦᱮᱣᱟ ᱵᱚᱱ ᱵᱮᱱᱟᱣ ᱟᱠᱟᱫ᱾ ᱢᱤᱫ ᱫᱤᱱ ᱜᱟᱱ ᱵᱤᱱᱟᱹ ᱥᱮᱢᱯᱩ ᱛᱮ, ᱢᱤᱫ ᱫᱤᱱ ᱜᱟᱱ ᱵᱤᱱᱟᱹ ᱥᱟᱵᱚᱱ ᱛᱮ ᱛᱩᱯᱩ ᱫᱚ ᱪᱚᱝ ᱱᱟᱦᱟᱜ ᱡᱩᱜᱽ ᱨᱮ ᱚᱠᱟ ᱦᱚᱸ ᱵᱟᱵᱚᱱ ᱛᱩᱯᱩᱱᱟ, ᱵᱟᱝ ᱥᱮ? ᱱᱚᱜᱼᱚ ᱱᱚᱣᱟ ᱱᱤᱛᱚᱜᱟᱜ ᱥᱴᱮᱴᱟᱥ ᱤᱫᱤ ᱠᱟᱛᱮ᱾ ᱢᱮᱱᱠᱷᱟᱱ ᱚᱱᱟ ᱨᱮᱱᱟᱜ ᱢᱩᱪᱟᱹᱫ ᱨᱮᱱᱟᱜ ᱤᱧ ᱞᱟᱹᱭᱮᱫᱟ, ᱱᱚᱣᱟ ᱚᱱᱠᱟ ᱜᱮ ᱤᱧ ᱵᱟᱵᱟᱭ ᱞᱟᱹᱭᱟ, ᱳᱭ ᱜᱚᱞᱯᱚᱭᱟᱹᱧ, ᱞᱟᱹᱭᱟ, "ᱵᱟᱹᱵᱩ, ᱟᱞᱮ ᱥᱚᱢᱚᱭ ᱫᱚ ᱟᱠᱟᱞ ᱦᱩᱭ ᱞᱮᱱᱟ, ᱟᱠᱟᱞ ᱨᱮ ᱱᱩᱱᱟᱹᱜ ᱞᱮ ᱠᱚᱥᱴᱚ ᱞᱮᱱᱟ, ᱡᱚᱢ ᱜᱮ ᱵᱟᱞᱮ ᱧᱟᱢᱮᱫ ᱛᱟᱦᱮᱸᱫ, ᱪᱟᱣᱞᱮ ᱜᱮ ᱵᱟᱞᱮ, ᱦᱩᱲᱩ ᱠᱚᱜᱮ ᱵᱟᱞᱮ ᱧᱟᱢᱮᱫ ᱛᱟᱦᱮᱸᱫ᱾ ᱚᱱᱟᱛᱮ ᱚᱱᱟ ᱠᱚᱥᱴᱚ ᱥᱚᱢᱚᱭ ᱫᱚ ᱟᱞᱮ ᱫᱚ ᱡᱚᱱᱰᱨᱟ ᱛᱤᱠᱤ ᱠᱟᱛᱮ ᱞᱮ ᱡᱚᱢᱮᱫ ᱛᱟᱦᱮᱸᱫ᱾" ᱢᱟᱱᱮ ᱡᱚᱱᱰᱨᱟ, ᱢᱟᱱᱮ ᱪᱮᱫ? ᱠᱚᱢ, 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 ᱠᱚᱢ᱾ ᱡᱚᱱᱰᱨᱟ ᱛᱤᱠᱤ ᱠᱟᱛᱮ, ᱡᱚᱱᱰᱨᱟ ᱛᱤᱠᱤ ᱫᱚ ᱚᱵᱷᱟᱵ ᱨᱮᱱᱟᱜ ᱞᱮᱠᱟᱛᱮ ᱤᱧ ᱴᱷᱮᱱᱮ ᱞᱟᱹᱭ ᱮᱫᱟ᱾ ᱢᱮᱱᱠᱷᱟᱱ ᱱᱤᱛᱚᱜᱟᱜ ᱟᱭᱱᱚᱠᱥ ᱯᱷᱤᱞᱢ ᱦᱚᱞ ᱨᱮᱢ ᱪᱟᱞᱟᱜ ᱢᱮ, 200 ᱴᱟᱠᱟ ᱨᱮᱱᱟᱜ ᱱᱚᱝᱠᱟ ᱠᱚ ᱮᱢᱟᱢᱟ ᱯᱚᱯᱠᱚᱨᱱ, ᱴᱷᱤᱠ ᱥᱮ? ᱱᱮᱨᱮᱴᱤᱵᱷ ᱧᱮᱞ ᱯᱮ ᱱᱚᱰᱮ᱾ ᱤᱱᱟᱹ ᱯᱚᱯᱠᱚᱨᱱ ᱜᱮ ᱱᱩᱭ ᱫᱚ ᱚᱵᱷᱟᱵ ᱞᱮᱠᱟᱛᱮ ᱰᱤᱥᱠᱨᱟᱭᱤᱵ ᱮᱫ ᱴᱷᱮᱱ, ᱤᱱᱟᱹ ᱯᱚᱯᱠᱚᱨᱱ ᱜᱮ ᱥᱩᱯᱟᱨ, ᱢᱟᱱᱮ ᱦᱟᱭᱯᱷᱟᱭ ᱵᱮᱯᱟᱨ ᱨᱮᱫᱚ ᱚᱱᱟ ᱫᱚ ᱞᱟᱠᱥᱟᱨᱤ ᱦᱩᱭᱩᱜ ᱠᱟᱱᱟ, ᱴᱷᱤᱠ ᱥᱮ ᱵᱟᱝ? ᱛᱟᱦᱞᱮ ᱱᱚᱰᱮ ᱟᱵᱚ ᱵᱟᱲᱜᱮ ᱨᱮ ᱡᱚᱱᱰᱨᱟ ᱜᱚᱰᱟ ᱵᱚᱱ ᱟᱸᱡᱚᱢ ᱟᱠᱟᱫᱟ, ᱟᱹᱰᱤ ᱜᱟᱱ ᱥᱮᱨᱮᱧ ᱠᱚᱦᱚᱸ ᱢᱮᱱᱟᱜ, ᱟᱞᱮ ᱞᱮ ᱵᱮᱱᱟᱣ ᱟᱠᱟᱫ ᱜᱮᱭᱟ᱾ ᱛᱚ ᱚᱱᱟ ᱫᱚ ᱟᱵᱚᱣᱟᱜ ᱠᱟᱞᱪᱟᱨ ᱨᱮᱱᱟᱜ ᱡᱤᱱᱤᱥ ᱠᱟᱱᱟ᱾ ᱚᱱᱟ ᱡᱚᱱᱰᱨᱟ ᱜᱮ ᱟᱵᱚ ᱡᱚᱠᱷᱚᱱ ᱯᱨᱮᱡᱮᱱᱴ ᱟᱢᱟ, ᱚᱱᱟ ᱫᱚ ᱦᱟᱭᱯᱷᱟᱭ ᱮᱱᱟ᱾ ᱟᱵᱚ ᱛᱮᱵᱚᱱ ᱪᱤᱠᱟᱹᱭ ᱠᱷᱟᱱ ᱚᱱᱟ ᱫᱚ ᱦᱟᱸᱜ ᱦᱟᱭᱯᱷᱟᱭ ᱫᱚ ᱵᱟᱝ ᱠᱟᱱᱟ, ᱴᱷᱤᱠ ᱥᱮ? ᱱᱚᱣᱟ ᱠᱟᱹᱴᱤᱡ ᱱᱳᱴᱤᱥ ᱨᱮᱭᱟᱜ ᱡᱤᱱᱤᱥ ᱠᱟᱱᱟ᱾ ᱚᱱᱠᱟᱜᱮ ᱯᱟᱞᱮᱱ ᱦᱟᱸᱜ ᱨᱤᱞᱥ ᱠᱚ ᱡᱟᱦᱟᱸᱭ ᱯᱮ ᱜᱷᱟᱱᱴᱟᱭ ᱠᱷᱟᱱ ᱯᱮ ᱧᱟᱢ ᱟᱠᱟᱫ ᱛᱟᱵᱚᱱᱟ, ᱱᱤᱭᱟᱹ ᱵᱷᱤᱛᱨᱤ ᱨᱮ ᱵᱮᱥ ᱵᱷᱟᱭᱨᱟᱞ ᱟᱠᱟᱱᱟ ᱢᱤᱫᱴᱟᱝ ᱨᱤᱞᱥ᱾ ᱚᱱᱟ ᱫᱚ ᱦᱩᱭᱩᱜ ᱠᱟᱱᱟ ᱢᱟᱛᱠᱚᱢ ᱯᱟᱹᱣᱨᱟᱹ ᱫᱚ ᱟᱹᱰᱤ ᱥᱮᱫᱟᱭ ᱠᱷᱚᱱᱟᱜ ᱟᱵᱚ ᱫᱚᱵᱚᱱ ᱵᱮᱱᱟᱣᱮᱫ ᱛᱟᱦᱮᱸᱫ᱾ ᱤᱝᱨᱮᱡᱽ ᱡᱚᱠᱷᱚᱱ ᱠᱚ ᱛᱟᱦᱮᱸ ᱠᱟᱱᱟ, ᱩᱱ ᱥᱚᱢᱚᱭ ᱱᱚᱰᱮ ᱠᱚ ᱧᱮᱞᱟ ᱢᱤᱫᱴᱟᱝ ᱱᱚᱝᱠᱟᱱ ᱢᱤᱫᱴᱟᱝ ᱯᱟᱹᱣᱨᱟᱹ ᱠᱚ ᱵᱮᱱᱟᱣᱮᱫᱼᱟ᱾ ᱛᱟᱦᱞᱮ ᱩᱱᱠᱩ ᱫᱚ ᱱᱚᱣᱟ ᱢᱟᱛᱠᱚᱢ ᱯᱟᱹᱣᱨᱟᱹ ᱫᱚ ᱰᱮᱰᱞᱤ ᱥᱮ ᱪᱮᱫ ᱢᱤᱫᱴᱟᱝ ᱚᱱᱠᱟ ᱟᱹᱰᱤ ᱜᱮ ᱠᱷᱚᱛᱤᱠᱟᱨᱚᱠᱟ, ᱚᱱᱟ ᱠᱟᱛᱮ ᱠᱚ ᱜᱷᱳᱥᱚᱱᱟ ᱠᱮᱫᱟ, ᱜᱷᱳᱥᱚᱱᱟ ᱟᱠᱚᱣᱟᱜ ᱤᱭᱟᱹ ᱞᱮᱠᱟᱛᱮ, ᱱᱚᱣᱟ ᱫᱚ ᱟᱞᱚᱯᱮ ᱧᱩᱭᱟ, ᱫᱚ ᱠᱷᱚᱛᱤ ᱜᱮᱭᱟ᱾ ᱠᱟᱛᱮ ᱠᱚ ᱪᱤᱠᱟᱹ ᱠᱮᱫᱟ, ᱤᱝᱞᱤᱥ ᱯᱟᱹᱣᱨᱟᱹ ᱟᱠᱚᱣᱟᱜ ᱫᱤᱥᱚᱢ ᱠᱷᱚᱱ ᱟᱹᱜᱩ ᱠᱟᱛᱮ ᱱᱚᱰᱮ ᱠᱚ ᱧᱩ ᱦᱚᱪᱚ ᱠᱮᱫ ᱠᱚᱣᱟ᱾ ᱛᱟᱦᱞᱮ ᱱᱚᱰᱮ ᱡᱟᱦᱟᱸᱭ ᱩᱱ ᱥᱚᱢᱚᱭ ᱨᱮᱱ ᱥᱚᱠᱚᱞ ᱥᱚᱵᱷᱭᱚ ᱢᱟᱱᱩᱥ, ᱦᱮᱸ, ᱦᱩᱭ ᱫᱟᱲᱮᱭᱟᱜᱼᱟ ᱚᱱᱟ ᱫᱚ ᱠᱷᱚᱛᱤ ᱜᱮᱭᱟ᱾ ᱚᱱᱟ ᱠᱟᱛᱮ ᱫᱚ ᱢᱟᱛᱠᱚᱢ ᱯᱟᱹᱣᱨᱟᱹ ᱵᱟᱠᱚ ᱧᱩᱭᱮᱫ ᱛᱟᱦᱮᱸᱫ᱾ ᱛᱟᱦᱞᱮ ᱢᱟᱛᱠᱚᱢ ᱯᱟᱹᱣᱨᱟᱹ ᱚᱠᱚᱭ ᱠᱚ ᱧᱩᱭᱟ? ᱨᱮᱸᱜᱮᱡ ᱚᱨᱮᱡ ᱦᱚᱲ, ᱚᱵᱷᱟᱵ ᱚᱱᱟᱴ ᱦᱚᱲ ᱠᱚ ᱧᱩᱭᱟ᱾ ᱱᱚᱝᱠᱟ ᱜᱮᱛᱚ ᱱᱤᱛ ᱫᱷᱟᱹᱵᱤᱡ ᱴᱨᱮᱱᱰ ᱛᱮᱭᱟᱨ ᱢᱮᱱᱟᱜᱼᱟ, ᱱᱤᱛ ᱦᱚᱸ ᱢᱮᱱᱟᱜ ᱜᱮᱭᱟ᱾ ᱢᱟᱛᱠᱚᱢ ᱯᱟᱹᱣᱨᱟᱹ ᱫᱚ ᱠᱚᱢ ᱠᱩᱲᱟᱹᱜ ᱟᱱ ᱦᱚᱲ ᱠᱚ ᱧᱩᱭᱟ᱾ ᱢᱮᱱᱠᱷᱟᱱ ᱠᱟᱹᱴᱤᱡ ᱱᱟᱜ ᱫᱚ ᱜᱷᱟᱱᱴᱟ ᱠᱟᱛᱮ ᱧᱮᱞ ᱯᱮ, ᱥᱳᱥᱟᱞ ᱢᱤᱰᱤᱭᱟ ᱨᱮ ᱡᱷᱚᱛᱚ ᱤᱱᱯᱷᱚᱨᱢᱮᱥᱚᱱ ᱢᱮᱱᱟᱜᱼᱟ᱾ ᱨᱤᱥᱮᱱᱴ ᱤᱧ ᱟᱸᱡᱚᱢ ᱠᱮᱫᱟ, ᱤᱭᱩᱠᱮ ᱨᱤᱱᱤᱡ ᱠᱳᱱᱳ ᱠᱳᱢᱯᱟᱱᱤ ᱫᱚ ᱢᱟᱞᱦᱚᱱ ᱯᱟᱹᱣᱨᱟᱹ ᱯᱮᱠᱮᱴ ᱠᱟᱛᱮ ᱦᱤᱡᱩᱜ ᱢᱮ᱾ ᱪᱮᱫᱟᱜ ᱵᱷᱟᱹᱭ? ᱡᱟᱦᱟᱸ ᱚᱸᱰᱮ ᱰᱮᱰᱞᱤᱭᱟ, ᱛᱮᱦᱮᱧ ᱪᱤᱠᱟᱹᱛᱮ ᱚᱱᱟ ᱫᱚ ᱟᱵᱚ ᱫᱚ ᱯᱮᱠᱤᱝ ᱮᱜᱼᱟ? ᱱᱚᱰᱮ ᱠᱷᱚᱱᱟᱜ ᱟᱵᱚ ᱵᱟᱲᱟᱭ ᱦᱩᱭᱩᱜ ᱛᱟᱵᱚᱱᱟ, ᱡᱷᱚᱛᱚ ᱜᱮ ᱱᱮᱨᱮᱴᱤᱵᱷ ᱠᱷᱮᱞ ᱠᱟᱱᱟ᱾ ᱱᱚᱣᱟ ᱵᱩᱜᱤᱭᱟ, ᱦᱟᱱᱟ ᱵᱟᱹᱲᱤᱡᱟ ᱫᱚ ᱵᱟᱝ ᱠᱟᱱᱟ, ᱡᱷᱚᱛᱚ ᱜᱮ ᱵᱩᱜᱤᱭᱟ᱾ ᱟᱨ ᱦᱟᱯᱲᱟᱢ ᱠᱚ ᱚᱠᱟ ᱠᱚ ᱵᱟᱪᱷᱟᱣ ᱠᱟᱜᱼᱟ, ᱡᱷᱚᱛᱚ ᱜᱮ ᱟᱵᱚ ᱫᱚ ᱥᱟᱭᱮᱱᱴᱤᱥᱴ ᱞᱮᱠᱟ ᱵᱟᱲᱟᱭ ᱞᱮᱠᱟ ᱩᱱᱠᱩ ᱫᱚᱠᱚ ᱡᱷᱚᱛᱚᱣᱟᱜ ᱥᱤᱥᱴᱮᱢ ᱠᱚ ᱵᱮᱱᱟᱣ ᱟᱠᱟᱫ ᱵᱚᱱᱟ᱾ ᱢᱮᱱᱠᱷᱟᱱ ᱚᱱᱟ ᱥᱤᱥᱴᱮᱢ ᱠᱷᱚᱱᱟᱜ ᱨᱩᱣᱟᱹᱲ ᱤᱫᱤ ᱠᱟᱛᱮ ᱟᱨ ᱢᱤᱫ ᱥᱮᱱ ᱛᱮ ᱟᱵᱚ ᱢᱚᱦᱰᱟ ᱨᱮᱱᱟᱜ ᱠᱟᱨᱚᱱ ᱢᱮᱱᱟᱜᱼᱟ᱾ ᱢᱩᱪᱟᱹᱫ ᱥᱮᱱᱟᱜ ᱤᱧ ᱞᱟᱹᱭ, ᱚᱱᱟ ᱦᱩᱭᱱᱟ ᱠᱟᱛᱷᱟ᱾ ᱛᱚ ᱚᱱᱠᱟ ᱜᱮ ᱟᱞᱮ ᱠᱚᱫᱚ ᱞᱮ ᱧᱟᱢ ᱠᱮᱫ ᱠᱚᱣᱟ, ᱤᱧ ᱞᱟᱹᱭ ᱫᱚ ᱵᱟᱝᱟ᱾ ᱦᱚᱸ, ᱟᱨ ᱢᱤᱫᱴᱮᱱ ᱠᱟᱛᱷᱟ, ᱚᱱᱟ ᱦᱩᱭᱩᱜ ᱠᱟᱱᱟ, ᱱᱚᱜᱼᱚᱭ ᱡᱮ ᱦᱟᱥᱟ ᱚᱲᱟᱜ, ᱵᱩᱥᱩᱵ ᱚᱲᱟᱜ ᱫᱚ ᱨᱮᱸᱜᱮᱡ ᱦᱚᱲ ᱠᱚ ᱛᱟᱦᱮᱱᱟ, ᱥᱴᱟᱱᱰᱟᱨᱰ ᱦᱚᱲ ᱫᱚ ᱱᱚᱝᱠᱟ ᱯᱟᱠᱟ ᱫᱚᱞᱟᱱ ᱨᱮᱠᱚ ᱛᱟᱦᱮᱱᱟ᱾ ᱱᱚᱜᱼᱚᱭ ᱡᱮ ᱱᱚᱣᱟ ᱦᱚᱸ ᱢᱤᱫᱴᱮᱱ ᱱᱮᱨᱮᱴᱤᱵᱷ᱾ ᱟᱪᱪᱷᱟ, ᱨᱤᱥᱮᱱᱴ ᱠᱟᱹᱴᱤᱡ ᱛᱟᱞᱟᱝ ᱟᱸᱡᱚᱢ ᱠᱷᱟᱱ ᱯᱮ ᱟᱸᱡᱚᱢ, ᱵᱟᱠᱷᱟᱱ ᱵᱟᱯᱮ ᱟᱸᱡᱚᱢ ᱠᱷᱟᱱ ᱤᱧ ᱞᱟᱹᱭ ᱟᱵᱚᱱ ᱠᱟᱱᱟ᱾ ᱤᱭᱩᱨᱳᱯ ᱠᱟᱱᱴᱨᱤ ᱨᱮᱫᱚ ᱱᱤᱛᱚᱜ ᱵᱟᱲᱟᱭ ᱜᱟᱱᱚᱜ ᱯᱩᱨᱟᱹ ᱣᱟᱨᱞᱰ ᱨᱮ ᱤᱭᱩᱨᱳᱯ ᱠᱟᱱᱴᱨᱤ ᱫᱚ ᱟᱹᱰᱤ ᱰᱮᱵᱷᱞᱚᱯ ᱠᱟᱱᱴᱨᱤ ᱠᱟᱱᱟ, ᱟᱵᱚ ᱠᱷᱚᱱᱟᱜ ᱮᱰᱵᱷᱟᱱᱥ ᱟᱠᱚ, ᱛᱟᱭ ᱛᱚ? ᱛᱚ ᱨᱤᱥᱮᱱᱴ ᱡᱮᱴᱟᱧ ᱟᱸᱡᱚᱢ ᱮᱫᱟ, ᱤᱭᱩᱨᱳᱯ ᱠᱟᱱᱴᱨᱤ ᱨᱮᱫᱚ ᱩᱱᱠᱩ ᱫᱚ ᱯᱟᱠᱟ ᱚᱲᱟᱜ ᱨᱮᱫᱚ ᱠᱚ ᱛᱟᱦᱮᱸ ᱵᱷᱟᱜᱟᱣ ᱮᱱᱛᱮ ᱱᱤᱛᱚᱜ ᱫᱚ ᱦᱟᱥᱟ ᱚᱲᱟᱜ ᱠᱚ ᱵᱮᱱᱟᱣ ᱮᱫᱟ᱾ ᱦᱟᱦᱟᱲᱟ ᱵᱟᱝ ᱵᱩᱡᱷᱟᱹᱜ ᱠᱟᱱᱟ? ᱟᱵᱚ ᱡᱩᱜᱽ ᱡᱩᱜᱽ ᱠᱷᱚᱱᱟᱜ ᱦᱟᱥᱟ ᱚᱲᱟᱜ ᱨᱮ ᱢᱮᱱᱟᱜ ᱵᱚᱱᱟ, ᱚᱱᱟ ᱨᱮ ᱩᱯᱠᱟᱹᱨ ᱵᱟᱰᱟᱭ ᱛᱩᱞᱩᱡ ᱛᱮᱦᱚᱸ ᱪᱤᱠᱟᱹ ᱛᱮᱵᱚᱱ ᱴᱷᱮᱞᱟᱣ ᱥᱟᱦᱟᱣ ᱮᱫᱟ ᱢᱚᱱᱮ ᱠᱷᱚᱱ? ᱩᱯᱠᱟᱹᱨ ᱪᱮᱫ ᱠᱟᱱᱟ? ᱨᱟᱵᱟᱝ ᱫᱤᱱ ᱫᱚ ᱩᱨᱜᱩᱢ ᱵᱩᱡᱷᱟᱹᱜᱼᱟ, ᱩᱫᱽᱜᱟᱹᱨ ᱫᱤᱱ ᱨᱮᱭᱟᱲ ᱵᱩᱡᱷᱟᱹᱜᱼᱟ, ᱴᱷᱤᱠ ᱥᱮ? ᱵᱤᱱᱟᱹ ᱤᱞᱮᱠᱴᱨᱤᱠ ᱛᱮ ᱮᱭᱟᱨ ᱠᱚᱱᱰᱤᱥᱚᱱ ᱮ ᱠᱟᱹᱢᱤᱭᱟ᱾ ᱵᱟᱰᱟᱭ ᱛᱩᱞᱩᱡ ᱛᱮᱦᱚᱸ, ᱡᱮᱦᱮᱛᱩ ᱩᱛᱱᱟᱹᱣ ᱥᱟᱶᱛᱟ ᱱᱚᱛᱮ ᱠᱚ ᱫᱟᱹᱲ ᱠᱟᱜᱼᱟ, ᱤᱧ ᱞᱟᱴᱟ ᱥᱮᱱ ᱟᱵᱚ ᱵᱚᱱ ᱫᱟᱹᱲ ᱞᱮᱠᱷᱟᱱ᱾ ᱠᱟᱛᱷᱟ ᱫᱚ ᱚᱱᱠᱟ ᱜᱮ ᱥᱮ? ᱛᱟᱦᱞᱮ ᱱᱚᱰᱮ ᱠᱷᱚᱱ ᱩᱭᱦᱟᱹᱨᱟᱜ ᱡᱤᱱᱤᱥ ᱫᱚ ᱱᱚᱣᱟ ᱠᱟᱱᱟ, ᱟᱵᱚᱨᱮᱱ ᱦᱟᱯᱲᱟᱢ ᱠᱚ ᱪᱮᱫ ᱜᱮ ᱵᱟᱝ ᱥᱤᱥᱴᱮᱢ ᱵᱟᱠᱚ ᱵᱮᱱᱟᱣ ᱦᱚᱴᱚ ᱠᱟᱫᱟ, ᱴᱷᱤᱠ ᱥᱮ? ᱛᱚ ᱚᱱᱠᱟ ᱜᱮ, ᱡᱮᱢᱚᱱ ᱦᱩᱭᱩᱜ ᱠᱟᱱᱟ, ᱚᱱᱠᱟ ᱜᱮ ᱡᱮᱢᱚᱱ ᱟᱵᱚᱣᱟᱜ ᱦᱟᱥᱟ ᱴᱩᱠᱩᱡ, ᱦᱚᱛᱚᱫ ᱵᱚᱠᱟ, ᱠᱟᱴ ᱵᱚᱠᱟ, ᱚᱱᱟ ᱥᱟᱶᱛᱮ ᱠᱟᱴ ᱨᱮᱱᱟᱜ ᱰᱟᱹᱰᱩ ᱤᱭᱩᱡᱽ ᱟᱹᱜᱩ ᱠᱟᱜ ᱵᱚᱱ ᱥᱮ ᱥᱮᱫᱟᱭ ᱠᱷᱚᱱ, ᱤᱧ ᱫᱚᱧ ᱧᱮᱞ ᱟᱠᱟᱫ᱾ ᱴᱷᱤᱠ ᱜᱮᱭᱟ? ᱱᱚᱣᱟ ᱨᱮᱱᱟᱜ ᱫᱚ ᱪᱮᱫ ᱠᱟᱱᱟ ᱯᱷᱟᱭᱫᱟ? ᱯᱷᱟᱥᱴ ᱠᱟᱛᱷᱟ ᱦᱩᱭᱩᱜ ᱠᱟᱱᱟ, ᱚᱱᱟ ᱫᱚ ᱵᱟᱭᱳᱰᱤᱜᱨᱮᱰᱮᱵᱚᱞ ᱜᱩᱰᱥ ᱠᱟᱱᱟ᱾ ᱱᱚᱣᱟ ᱨᱮ ᱡᱩᱫᱤ ᱟᱵᱚ ᱦᱮᱵᱤᱴᱥ ᱵᱚᱱ ᱫᱚᱦᱚ ᱠᱮᱭᱟ, ᱵᱟᱝ ᱡᱚᱢ ᱧᱩ, ᱛᱟᱦᱞᱮ ᱢᱤᱫᱴᱟᱝ ᱜᱟᱱ ᱱᱮᱪᱟᱨ ᱵᱟᱵᱚᱱ ᱠᱷᱚᱛᱤ ᱠᱮᱭᱟ᱾ ᱠᱟᱴ ᱠᱟᱱᱟ, ᱥᱮᱭᱟ ᱠᱚᱜᱼᱟ᱾ ᱦᱚᱛᱚᱫ ᱠᱟᱱᱟ, ᱥᱟᱦᱟᱱ ᱵᱮᱱᱟᱣ ᱠᱚᱜᱼᱟ᱾ ᱦᱟᱥᱟ ᱴᱩᱠᱩᱡ ᱠᱟᱱᱟ, ᱨᱟᱹᱯᱩᱫ ᱠᱟᱱᱟ, ᱟᱨ ᱢᱤᱫᱴᱤᱡ ᱵᱚᱱ ᱵᱮᱱᱟᱣᱟ᱾ ᱢᱮᱱᱠᱷᱟᱱ ᱟᱵᱚ ᱡᱳᱨ ᱠᱟᱨᱛᱮ ᱯᱞᱟᱥᱴᱤᱠ ᱤᱭᱩᱡᱽ ᱫᱚ ᱤᱭᱟᱹ ᱠᱟᱱᱟ, ᱯᱞᱟᱥᱴᱤᱠ ᱨᱮᱱᱟᱜ ᱰᱚᱵᱟᱜ ᱵᱮᱵᱚᱦᱟᱨ ᱦᱩᱭᱩᱜᱼᱟ, ᱮᱞᱩᱢᱤᱱᱤᱭᱟᱢ ᱨᱮᱱᱟᱜ ᱴᱩᱠᱩᱡ ᱵᱮᱵᱚᱦᱟᱨ ᱦᱩᱭᱩᱜᱼᱟ᱾ ᱮᱞᱩᱢᱤᱱᱤᱭᱟᱢ ᱵᱚᱱ ᱵᱟᱲᱟᱭᱟ ᱦᱚᱲᱢᱚ ᱠᱷᱮᱛᱨᱮ ᱪᱮᱫ ᱠᱷᱚᱛᱤᱭᱟ, ᱞᱚᱝ ᱴᱟᱭᱤᱢ ᱞᱮᱠᱷᱟᱱ ᱫᱚ ᱱᱚᱣᱟ ᱮᱴᱟᱜ ᱞᱮᱠᱟᱱ ᱯᱨᱚᱵᱞᱮᱢ ᱦᱩᱭᱩᱜᱼᱟ, ᱠᱮᱱᱥᱟᱨ ᱦᱩᱭᱩᱜᱼᱟ᱾ ᱯᱟᱲᱦᱟᱜ ᱠᱟᱱᱟ, ᱱᱮᱛᱟᱨ ᱢᱟ AI ᱦᱮᱡ ᱟᱠᱟᱱᱟ, ᱨᱚᱲᱟᱜ ᱠᱷᱟᱱ ᱜᱮ ᱮᱱᱥᱟᱨ ᱮᱢᱚᱜᱼᱟ᱾ ᱮᱲᱮ ᱫᱚ ᱵᱟᱹᱧ ᱢᱮᱱᱮᱫᱼᱟ ᱯᱟᱞᱮ᱾ ᱛᱚ, ᱚᱱᱟᱜᱮ᱾ ᱛᱚ, ᱱᱚᱣᱟ ᱡᱚᱛᱚ ᱵᱮᱯᱟᱨ ᱠᱚ ᱩᱱᱟᱹᱜ ᱠᱷᱚᱛᱤᱭᱟᱜ ᱠᱟᱛᱮ ᱦᱚᱸ ᱟᱵᱚ ᱟᱨ ᱚᱱᱛᱮ ᱜᱮᱵᱚᱱ ᱠᱟᱹᱢᱤ ᱠᱟᱱᱟ, ᱴᱷᱤᱠ ᱥᱮ? ᱛᱚ, ᱚᱱᱟᱜᱮ ᱱᱚᱜᱼᱚᱭ ᱡᱮ ᱱᱚᱜᱼᱚᱭ ᱡᱮ ᱡᱚᱢ ᱠᱮᱜᱼᱟ ᱵᱚᱱ, ᱟᱵᱚᱣᱟᱜ ᱫᱚ ᱥᱤᱥᱴᱮᱢ ᱪᱮᱫ ᱛᱟᱦᱮᱸ ᱠᱟᱱᱟ? ᱥᱟᱠᱟᱢ ᱯᱟᱛᱲᱟ, ᱯᱷᱩᱲᱩᱜ, ᱱᱚᱣᱟ ᱫᱚ ᱱᱚᱨᱢᱟᱞ᱾ ᱛᱟᱦᱞᱮ ᱟᱵᱚ ᱵᱚᱨᱟᱵᱚᱨ ᱚᱲᱟᱜ ᱨᱮᱵᱚᱱ ᱡᱚᱢᱟ, ᱛᱮᱦᱮᱧ ᱩᱱᱤ ᱟᱹᱪᱩᱨ ᱠᱟᱛᱮ ᱩᱛᱱᱟᱹᱣ ᱥᱟᱶᱛᱟ ᱱᱚᱣᱟ ᱠᱚ ᱪᱮᱫ ᱡᱚᱢ ᱠᱟᱱᱟ? ᱵᱟᱝᱟ, ᱮᱠᱫᱚᱢ ᱛᱷᱟᱹᱨᱤ ᱨᱮ ᱡᱚᱢ ᱦᱩᱭᱩᱜᱼᱟ, ᱯᱞᱮᱴ ᱮᱠᱫᱚᱢ ᱟᱹᱰᱤ ᱪᱤᱱᱟ ᱢᱟᱹᱴᱤ ᱥᱴᱟᱭᱤᱞ, ᱟᱨ ᱵᱟᱝ ᱠᱟᱜᱚᱡᱽ ᱯᱞᱮᱴ ᱨᱮ ᱡᱚᱢ ᱟᱨᱦᱚᱸ ᱥᱴᱟᱭᱤᱞ ᱥᱟᱵ, ᱯᱟᱛᱲᱟ ᱨᱮᱫᱚ ᱵᱟᱝ ᱥᱴᱟᱭᱤᱞ᱾ ᱱᱚᱣᱟ ᱚᱠᱟ ᱞᱮᱠᱟ ᱡᱟᱭᱜᱟ ᱨᱮ ᱵᱟᱵᱚᱱ ᱦᱮᱡ ᱟᱠᱟᱱᱟ? ᱛᱚ ᱱᱤᱛᱚᱜ ᱡᱟᱦᱟᱸ ᱨᱮ ᱱᱤᱛᱚᱜ ᱡᱩᱫᱤ ᱠᱳᱞᱠᱟᱛᱟ ᱠᱚᱢ ᱪᱟᱞᱟᱜᱼᱟ, ᱵᱟᱝᱠᱷᱟᱱ ᱵᱷᱟᱹᱜᱤ ᱧᱚᱜ ᱥᱴᱮᱴᱟᱥ ᱦᱳᱴᱮᱞ ᱠᱚᱨᱮᱢ ᱪᱟᱞᱟᱜᱼᱟ, ᱟᱢ ᱡᱩᱫᱤ ᱞᱟᱛᱟᱨ ᱨᱮ ᱵᱷᱟᱹᱜᱤ ᱧᱚᱜ ᱛᱷᱟᱹᱨᱤ ᱫᱚᱦᱚ, ᱯᱞᱮᱴ ᱮ ᱫᱚᱦᱚᱭ ᱨᱮᱦᱚᱸ, ᱚᱱᱟ ᱫᱚ ᱠᱷᱟᱹᱞᱤ ᱜᱮ᱾ ᱪᱮᱛᱟᱱ ᱨᱮ ᱥᱟᱨᱡᱚᱢ ᱥᱟᱠᱟᱢ ᱮ ᱮᱢᱟᱜ ᱛᱮ ᱡᱚᱢᱮᱫ ᱫᱚᱠᱚ ᱱᱤᱛᱚᱜ ᱫᱤᱠᱩ ᱠᱚ, ᱚᱱᱟᱜᱮ ᱥᱴᱮᱱᱰᱟᱨᱰ ᱠᱚ ᱢᱮᱛᱟᱜ ᱠᱟᱱᱟ᱾ ᱛᱟᱦᱞᱮ ᱢᱟᱱᱮ ᱟᱹᱪᱩᱨ ᱵᱤᱦᱩᱨ ᱠᱟᱛᱮ ᱮᱸᱰᱮ ᱜᱮᱢ ᱦᱤᱡᱩᱜᱼᱟ, ᱰᱟᱭᱨᱮᱠᱴ ᱫᱚ ᱵᱟᱢ ᱵᱟᱛᱟᱣ ᱠᱟᱱᱟ, ᱴᱷᱤᱠ ᱥᱮ? ᱛᱟᱦᱞᱮ ᱟᱵᱚ ᱱᱚᱰᱮ ᱠᱷᱚᱱᱟᱜ ᱫᱚ ᱵᱩᱡᱷᱟᱹᱣ ᱠᱟᱛᱮ ᱤᱧ ᱫᱚ ᱱᱚᱣᱟ ᱠᱟᱹᱴᱤᱡ ᱢᱟᱲᱟᱝ ᱤᱧ ᱢᱮᱱᱮᱫ ᱠᱟᱱᱟ, ᱟᱵᱚ ᱯᱨᱚᱛᱛᱮᱠᱴᱟ ᱡᱤᱱᱤᱥ ᱜᱮ ᱥᱟᱭᱮᱱᱴᱤᱯᱷᱤᱠᱟᱞ, ᱞᱚᱡᱤᱠᱮᱞ, ᱡᱷᱚᱛᱚᱣᱟᱜ ᱡᱤᱱᱤᱥ ᱜᱮ ᱟᱹᱰᱤ ᱥᱟᱹᱨᱤᱭᱟ᱾ ᱠᱷᱟᱱ ᱟᱵᱚᱣᱟᱜ ᱥᱚᱯᱷᱴᱣᱮᱭᱟᱨ ᱠᱚ ᱦᱮᱠ ᱟᱠᱟᱫᱟ, ᱴᱷᱤᱠ ᱥᱮ? ᱩᱞᱴᱟᱹ ᱛᱮᱠᱚ ᱵᱩᱡᱷᱟᱹᱣ ᱠᱟᱱᱟ, ᱩᱞᱴᱟᱹ ᱛᱮᱵᱚᱱ ᱵᱩᱡᱷᱟᱹᱣ ᱠᱟᱱᱟ᱾ ᱛᱚ ᱚᱱᱠᱟᱜᱮ ᱱᱚᱜᱼᱚᱭ ᱚᱱᱠᱟ ᱜᱮ ᱟᱨ ᱞᱟᱹᱭ ᱧᱚᱜᱟᱜ ᱠᱟᱱᱟ ᱥᱮ, ᱤᱭᱟᱹ ᱠᱟᱛᱮ᱾ ᱵᱚᱨᱟᱵᱚᱨ ᱟᱵᱚ ᱟᱹᱥᱩᱞ, ᱢᱟᱱᱮ ᱪᱮᱫ, ᱟᱹᱥᱩᱞ ᱥᱤᱢ ᱡᱚᱢ ᱵᱟᱹᱜᱤ ᱠᱟᱛᱮ ᱯᱳᱞᱴᱨᱤ ᱥᱤᱢ ᱡᱚᱢ ᱵᱚᱱ ᱪᱮᱫ ᱟᱠᱟᱫᱼᱟ᱾ ᱴᱷᱤᱠ ᱜᱮᱭᱟ᱾ ᱚᱲᱟᱜ ᱵᱟᱲᱜᱮ ᱨᱮ ᱪᱟᱥᱟᱜ, ᱢᱟᱱᱮ ᱪᱮᱫ ᱠᱚ ᱢᱮᱛᱟᱜᱼᱟ, ᱪᱟᱥᱟᱜ ᱚᱨᱜᱟᱱᱤᱠ ᱥᱚᱵᱽᱡᱤ ᱡᱚᱢ ᱵᱟᱹᱜᱤ ᱠᱟᱛᱮ ᱵᱟᱡᱟᱨ ᱨᱮᱱᱟᱜ ᱠᱮᱢᱤᱠᱮᱞ ᱥᱟᱨ ᱛᱮ ᱪᱟᱥᱟᱜ ᱥᱚᱵᱽᱡᱤ ᱡᱚᱢ ᱫᱚ ᱠᱟᱹᱴᱤᱡ ᱥᱴᱮᱴᱟᱥ ᱟᱨᱠᱤ, ᱚᱱᱟ ᱫᱚ ᱟᱹᱰᱤ ᱨᱚᱠᱚᱢᱟᱜ ᱧᱟᱢᱚᱜᱼᱟ ᱥᱮ, ᱴᱷᱤᱠ ᱜᱮᱭᱟ᱾ ᱚᱱᱟ ᱵᱚᱱ ᱪᱮᱫ ᱟᱠᱟᱫᱟ᱾ ᱚᱱᱠᱟᱜᱮ ᱱᱚᱜᱼᱚᱭ ᱡᱮ ᱯᱨᱚᱛᱮᱠᱴᱟ ᱦᱚᱲ ᱚᱲᱟᱜ ᱠᱚᱨᱮ ᱫᱚ ᱪᱷᱟᱴᱠᱟ ᱨᱮ ᱢᱩᱱᱜᱟᱹ ᱟᱲᱟᱜ ᱵᱚᱱ ᱧᱟᱢ ᱜᱮᱭᱟ, ᱵᱟᱝ ᱥᱮ? ᱚᱱᱠᱟᱜᱮ ᱪᱷᱟᱴᱠᱟ ᱨᱮᱱᱟᱜ ᱢᱩᱱᱜᱟᱹ ᱟᱲᱟᱜ ᱠᱚᱵᱨᱟ ᱡᱚᱢ ᱵᱟᱹᱜᱤ ᱠᱟᱛᱮ ᱦᱮᱞᱫᱤ ᱯᱷᱩᱰ ᱞᱮᱠᱟᱱᱟᱜ ᱵᱨᱚᱠᱞᱤ ᱡᱚᱢ ᱵᱚᱱ ᱪᱮᱫ ᱠᱟᱜᱼᱟ᱾ ᱥᱴᱟᱭᱤᱞ ᱢᱟᱱᱮ ᱵᱨᱚᱠᱞᱤ ᱢᱟᱱᱮ ᱟᱹᱰᱤ ᱡᱤᱱᱤᱥ ᱧᱮᱞ ᱠᱟᱜ ᱠᱚᱣᱟ ᱥᱮ, ᱥᱮᱬᱟ ᱥᱮᱬᱟ ᱥᱴᱟᱨ ᱠᱚ ᱚᱱᱟ ᱠᱚᱨᱮ ᱠᱚ ᱡᱚᱢ᱾ ᱟᱫᱚ ᱢᱤᱫ ᱫᱷᱟᱣ ᱜᱩᱜᱩᱞ ᱨᱮ ᱦᱚᱸ ᱚᱱᱠᱟᱜᱮ ᱞᱟᱹᱭ ᱥᱟᱨᱪ ᱠᱟᱫᱟ, ᱛᱚ ᱢᱩᱱᱜᱟᱹ ᱨᱮ ᱪᱮᱫ ᱪᱮᱫ ᱤᱱᱜᱨᱤᱰᱤᱭᱮᱱᱴ ᱢᱮᱱᱟᱜᱼᱟ, ᱯᱟᱲᱦᱟᱣ ᱛᱮ ᱵᱟᱠᱚ ᱪᱟᱵᱟ ᱫᱟᱲᱮᱭᱟᱜᱼᱟ, ᱩᱱᱟᱹᱜ ᱠᱤᱪᱷᱩ ᱢᱮᱱᱟᱜᱼᱟ᱾ ᱢᱮᱱᱠᱷᱟᱱ ᱡᱮᱦᱮᱛᱩ ᱤᱡᱤ ᱛᱮ ᱧᱟᱢᱚᱜᱼᱟ, ᱚᱱᱟ ᱫᱚᱵᱚᱱ ᱰᱷᱤᱞᱟᱹᱣ ᱮᱫᱟ᱾ ᱩᱛᱱᱟᱹᱣ ᱧᱩᱛᱩᱢ ᱛᱮ ᱯᱟᱹᱨᱠᱟᱹᱣ ᱵᱚ ᱵᱚᱫᱚᱞ ᱟᱠᱟᱫᱟ, ᱴᱷᱤᱠ ᱥᱮ? ᱯᱟᱹᱨᱥᱟᱹ ᱵᱚ ᱟᱯᱱᱟᱨ ᱟᱠᱟᱫᱟ᱾ ᱠᱟᱹᱢᱤ ᱥᱟᱶ ᱠᱷᱟᱴᱟᱣ ᱨᱮᱱᱟᱜ ᱚᱠᱟ ᱥᱤᱥᱴᱮᱢ ᱦᱟᱯᱲᱟᱢ ᱠᱚᱠᱚ ᱵᱮᱱᱟᱣ ᱟᱠᱟᱫ ᱫᱚ, ᱚᱱᱟ ᱵᱚᱱ ᱛᱮᱭᱟᱨ ᱟᱠᱟᱫ ᱛᱮ ᱟᱞᱟᱫᱟ ᱛᱮ ᱵᱚᱨᱚᱝ ᱡᱤᱢᱤᱧ ᱪᱟᱞᱟᱜᱼᱟ, ᱡᱤᱢ ᱨᱮ ᱪᱟᱞᱟᱣ ᱠᱟᱛᱮ ᱦᱮᱞᱛᱷᱤᱧ ᱵᱮᱱᱟᱣᱟ᱾ ᱚᱸᱰᱮ ᱪᱟᱞᱟᱣ ᱠᱟᱛᱮ ᱫᱚ ᱱᱟᱦᱟᱜ ᱢᱟᱱᱮ ᱪᱮᱫ ᱤᱧ ᱞᱟᱹᱭᱟ, ᱚᱱᱞᱤ ᱦᱮᱞᱛᱷ ᱵᱮᱱᱟᱣ ᱞᱟᱹᱜᱤᱫ ᱠᱷᱟᱴᱟᱜ ᱵᱟᱝ ᱢᱮᱱ ᱠᱟᱱᱟ᱾ ᱟᱨ ᱦᱟᱯᱲᱟᱢ ᱠᱚ ᱡᱮ ᱥᱤᱥᱴᱮᱢ ᱠᱚ ᱵᱮᱱᱟᱣ ᱠᱟᱜ, ᱵᱟᱲᱜᱮ ᱨᱮ ᱠᱟᱹᱴᱤᱡ ᱠᱚᱨᱟᱣ ᱞᱮᱠᱷᱟᱱ ᱵᱚᱰᱤ ᱦᱚᱸ ᱛᱟᱦᱮᱱ ᱛᱟᱢᱟ, ᱦᱟᱸᱰᱮ ᱥᱚᱵᱽᱡᱤ ᱦᱚᱸᱢ ᱡᱚᱢᱟ, ᱚᱱᱟ ᱫᱚ ᱵᱟᱹᱜᱤᱭᱟᱜ ᱠᱟᱱᱟ᱾ ᱛᱚ ᱱᱚᱜᱼᱚᱭ ᱡᱮ ᱚᱱᱠᱟ ᱵᱮᱯᱟᱨ, ᱱᱚᱣᱟ ᱨᱮᱱᱟᱜ ᱞᱟᱵᱷ ᱪᱮᱫ ᱦᱩᱭᱩᱜ ᱠᱟᱱᱟ? ᱱᱚᱰᱮ ᱠᱷᱚᱱᱟᱜ ᱵᱟᱰᱟᱭ ᱨᱮᱭᱟᱜ ᱫᱚ ᱱᱚᱣᱟ ᱠᱟᱱᱟ, ᱚᱠᱚᱭᱟᱜ ᱪᱚ ᱱᱚᱜᱼᱚ ᱱᱚᱣᱟ ᱚᱠᱟ ᱠᱚᱵᱚᱱ ᱯᱟᱹᱨᱠᱟᱹᱣ ᱠᱟᱜ ᱫᱚ, ᱱᱚᱣᱟ ᱯᱟᱹᱨᱠᱟᱹᱣ ᱫᱚ ᱚᱠᱚᱭᱟᱜ ᱪᱚ ᱤᱠᱳᱱᱚᱢᱤᱠᱮᱞ, ᱟᱨᱛᱷᱚᱱᱳᱭᱛᱤᱠ ᱥᱮ ᱟᱨᱦᱚᱸ ᱮᱴᱟᱜ ᱥᱮᱱᱛᱮ ᱚᱠᱚᱭ ᱛᱷᱟᱨᱰ ᱯᱟᱨᱥᱚᱱ ᱚᱠᱟ ᱨᱮᱪᱚ ᱢᱮᱱᱟᱭ, ᱱᱚᱣᱟ ᱱᱮᱨᱮᱴᱤᱵᱷ ᱮ ᱮᱦᱚᱵ ᱮᱫᱟ, ᱩᱱᱤᱭᱟᱜ ᱯᱷᱟᱭᱫᱟ ᱦᱩᱭᱩᱜ ᱠᱟᱱᱟ᱾ ᱱᱚᱰᱮ ᱠᱤ ᱟᱵᱚᱣᱟᱜ ᱦᱩᱭᱩᱜ ᱠᱟᱱᱟ? ᱦᱮᱞᱛᱷ ᱨᱮᱭᱟᱜ ᱦᱩᱭᱩᱜ ᱠᱟᱱᱟ? ᱵᱟᱝ᱾ ᱟᱹᱲᱤᱥᱚ ᱵᱚᱱ ᱵᱮᱱᱟᱜ ᱠᱟᱱᱟ᱾ ᱟᱨᱦᱚᱸ ᱡᱟᱦᱟᱸ ᱡᱟᱦᱟᱸ ᱠᱚ ᱡᱚᱢ ᱠᱚ ᱯᱟᱹᱨᱠᱟᱹᱜ ᱠᱟᱱᱟ, ᱛᱮᱦᱮᱧ ᱵᱚᱱ ᱵᱟᱲᱟᱭᱟ ᱯᱳᱞᱴᱨᱤ ᱡᱤᱞ ᱨᱮᱦᱚᱸ ᱤᱧᱡᱮᱠᱥᱚᱱ ᱠᱚᱛᱮ ᱠᱚ ᱞᱚᱜᱚᱱ ᱛᱮᱠᱚ ᱦᱟᱨᱟᱭᱮᱫ ᱠᱚᱣᱟ᱾ ᱛᱟᱦᱞᱮ ᱚᱱᱟ ᱨᱮᱱᱟᱜ ᱨᱟᱱ ᱠᱚᱫᱚ ᱪᱮᱫ ᱟᱵᱚᱣᱟᱜ ᱦᱚᱲᱢᱚ ᱨᱮ ᱵᱟᱝ ᱪᱟᱞᱟᱜ ᱠᱟᱱᱟ? ᱥᱚᱵᱽᱡᱤ ᱠᱚ ᱟᱹᱰᱤ ᱥᱚᱨᱴ ᱴᱟᱭᱤᱢ ᱨᱮᱠᱚ ᱦᱩᱭ ᱦᱚᱪᱚᱭᱮᱫᱟ᱾ ᱡᱷᱚᱛᱚ ᱡᱤᱱᱤᱥ ᱨᱮᱜᱮ ᱵᱷᱮᱡᱟᱞ᱾ ᱤᱵᱷᱮᱱ ᱱᱤᱛᱚᱜ ᱢᱟ ᱵᱤᱞᱤ ᱨᱮᱜᱮ ᱟᱸᱡᱚᱢ ᱠᱮᱫ ᱚᱱᱠᱟᱱ ᱪᱮᱫ ᱤᱱᱜᱨᱤᱰᱤᱭᱮᱱᱴ ᱠᱚ ᱧᱟᱢᱚᱜ ᱠᱟᱱᱟ᱾ ᱛᱚ ᱡᱟᱦᱟᱸ ᱟᱵᱚ ᱦᱟᱯᱲᱟᱢ ᱠᱚᱠᱚ ᱵᱮᱱᱟᱣ ᱠᱟᱜ ᱟᱹᱥᱩᱞ ᱥᱤᱢ, ᱚᱲᱟᱜ ᱨᱮᱱᱟᱜ ᱪᱟᱥᱵᱟᱥ, ᱚᱲᱟᱜ ᱨᱮᱱᱟᱜ ᱥᱤᱥᱴᱮᱢ ᱢᱮᱱᱟᱜᱼᱟ, ᱚᱱᱟ ᱠᱷᱚᱱᱟᱜ ᱛᱮᱦᱮᱧ ᱟᱵᱚ ᱫᱚ ᱥᱟᱦᱟ ᱦᱮᱡ ᱟᱠᱟᱱᱟ ᱵᱚᱱ᱾ ᱟᱹᱲᱥᱟᱹ ᱵᱚᱱ ᱵᱮᱱᱟᱣ ᱟᱠᱟᱱᱟ, ᱨᱳᱜᱽ ᱟᱡᱟᱨ ᱵᱚᱱ ᱵᱟᱹᱲᱛᱤ ᱟᱠᱟᱫᱼᱟ, ᱰᱟᱠᱛᱟᱨᱟᱜ ᱵᱚᱱ ᱞᱟᱵᱷ ᱦᱚᱪᱚᱭᱮᱫᱼᱟ, ᱟᱨᱦᱚᱸ ᱟᱹᱰᱤ ᱨᱚᱠᱚᱢ ᱠᱚᱨᱮ ᱱᱚᱣᱟ ᱨᱮ ᱵᱤᱡᱽᱱᱮᱥ ᱵᱚᱱ ᱵᱟᱹᱲᱛᱤ ᱦᱚᱪᱚ ᱟᱠᱟᱫᱼᱟ᱾ ᱱᱚᱜᱼᱚ ᱱᱚᱝᱠᱟ ᱢᱤᱫᱴᱟᱝ ᱯᱚᱨᱤᱵᱮᱥ ᱨᱮ ᱟᱵᱚ ᱵᱚᱱ ᱛᱟᱵᱚᱱᱟ᱾ ᱚᱱᱠᱟᱜᱮ ᱚᱱᱟᱜᱮ ᱱᱚᱰᱮ ᱞᱟᱹᱭ ᱠᱟᱱᱟ, ᱚᱠᱚᱭᱟᱜ ᱚᱰᱟᱣ ᱡᱟᱞᱟ ᱨᱮ ᱪᱚ ᱵᱚ ᱡᱷᱟᱹᱞᱤ ᱟᱠᱟᱱᱟ, ᱚᱠᱚᱭᱟᱜ ᱛᱮᱭᱟᱨ ᱱᱮᱨᱮᱴᱤᱵᱷ ᱛᱮ ᱪᱚ ᱵᱚ ᱢᱚᱦᱰᱟ ᱟᱠᱟᱱᱟ᱾ ᱛᱚ ᱚᱱᱟ ᱡᱤᱱᱤᱥ ᱡᱚᱠᱷᱚᱱ ᱱᱚᱜᱼᱚᱭ ᱡᱮ ᱱᱚᱣᱟ ᱚᱠᱟ ᱱᱮᱨᱮᱴᱤᱵᱷ, ᱚᱠᱟ ᱯᱨᱚᱯᱟᱜᱮᱱᱰᱟ, ᱚᱠᱟ ᱥᱤᱥᱴᱮᱢ, ᱱᱚᱣᱟ ᱠᱚᱨᱮ ᱠᱷᱚᱱᱟᱜ ᱡᱩᱫᱤ ᱵᱚᱱ ᱩᱰᱩᱠᱚᱜ ᱠᱷᱟᱱ ᱥᱮ ᱡᱟᱦᱟᱸ ᱛᱤᱥᱚᱜ ᱱᱚᱣᱟ ᱡᱩᱫᱤ ᱰᱤᱯᱞᱤ ᱵᱟᱵᱚᱱ ᱵᱩᱡᱷᱟᱹᱣᱟ, ᱵᱟᱵᱚᱱ ᱮᱱᱟᱞᱤᱥᱤᱥᱟ, ᱵᱟᱵᱚᱱ ᱜᱟᱞᱚᱪᱟ ᱱᱚᱣᱟ ᱥᱟᱵᱡᱮᱠᱴ ᱤᱫᱤ ᱠᱟᱛᱮ, ᱛᱟᱦᱞᱮ ᱛᱟᱭᱚᱢ ᱫᱟᱨᱟᱢ ᱱᱚᱣᱟ ᱠᱚᱨᱮ ᱚᱱᱟ ᱡᱮ ᱚᱡᱟᱱ ᱛᱮᱜᱮ ᱱᱚᱣᱟ ᱡᱟᱞᱟᱢ ᱠᱷᱚᱱᱟᱜ, ᱢᱟᱱᱮ ᱪᱮᱫ ᱤᱧ ᱞᱟᱹᱭᱟ, ᱱᱚᱣᱟ ᱡᱟᱞᱟᱢ ᱠᱷᱚᱱᱟᱜ ᱩᱰᱩᱠ ᱫᱚ ᱚᱥᱚᱢᱵᱷᱚᱵ ᱨᱮᱜᱮ ᱛᱟᱦᱮᱱᱟ᱾ ᱛᱚ ᱚᱱᱟ ᱥᱟᱶᱛᱮ ᱟᱨ ᱠᱟᱹᱴᱤᱡ ᱤᱧ ᱢᱮᱱ ᱠᱟᱜᱼᱟ, ᱱᱚᱜᱼᱚᱭ ᱡᱮ ᱦᱟᱯᱲᱟᱢ ᱠᱚ ᱱᱩᱱᱟᱹᱜ ᱫᱟᱢᱟᱱ ᱫᱟᱢᱟᱱ ᱡᱤᱱᱤᱥ ᱠᱚ ᱥᱤᱨᱡᱟᱹᱣ ᱦᱚᱴᱚ ᱟᱠᱟᱫᱟ᱾ ᱤᱧ ᱦᱚᱸ ᱡᱚᱠᱷᱚᱱ ᱠᱚᱢ ᱩᱢᱮᱨ ᱛᱟᱦᱮᱸ ᱠᱟᱱ ᱛᱤᱧᱟᱹ, ᱚᱱᱟ ᱠᱚ ᱵᱩᱡᱷᱟᱹᱣ ᱫᱟᱲᱮ ᱫᱚ ᱩᱱᱟᱹᱜ ᱜᱟᱹᱦᱤᱨ ᱫᱚ ᱵᱟᱝ ᱛᱟᱦᱮᱸ ᱠᱟᱱ ᱛᱤᱧᱟᱹ᱾ ᱛᱤᱱᱟᱹᱜ ᱵᱟᱹᱭ ᱵᱟᱹᱭ ᱛᱮ ᱥᱚᱢᱚᱭ ᱯᱟᱨᱚᱢ ᱤᱫᱤ ᱠᱟᱱᱟ, ᱩᱱᱟᱹᱜ ᱜᱤᱧ ᱵᱩᱡᱷᱟᱹᱣ ᱤᱫᱤ ᱠᱟᱜᱼᱟ ᱡᱮ ᱵᱟᱝ, ᱦᱟᱯᱲᱟᱢ ᱠᱚ ᱚᱠᱟ ᱠᱚ ᱪᱤᱠᱟᱹ ᱠᱟᱜᱼᱟ, ᱱᱩᱱᱟᱹᱜ ᱜᱟᱹᱦᱤᱨ ᱛᱮ ᱪᱤᱠᱟᱹᱛᱮ ᱵᱚᱦᱚᱜ ᱫᱟᱹᱲ ᱠᱮᱫ ᱛᱟᱠᱚᱣᱟ᱾ ᱱᱤᱛᱚᱜ ᱚᱱᱟ ᱠᱚ ᱪᱤᱱᱛᱟᱹ ᱛᱤᱧ ᱦᱟᱦᱟᱲᱟᱧ ᱵᱩᱡᱷᱟᱹᱣ ᱮᱫᱟ᱾ ᱢᱤᱫᱴᱟᱝ ᱨᱤᱞᱥ ᱤᱧ ᱧᱮᱞᱮᱫ ᱛᱟᱦᱮᱸᱫ, ᱨᱤᱞᱥ ᱤᱧ ᱦᱤᱡᱩᱜ ᱠᱟᱱᱟ, ᱵᱟᱝ, ᱢᱤᱫᱴᱟᱝ ᱜᱤᱫᱽᱨᱟᱹ ᱦᱚᱯᱚᱱ ᱡᱚᱠᱷᱚᱱᱮ ᱛᱟᱦᱮᱱᱟ, ᱟᱡ ᱵᱟᱵᱟ ᱫᱚ ᱡᱷᱚᱛᱚ ᱠᱷᱚᱱᱟᱜ ᱥᱚᱨᱮᱥᱮ ᱢᱚᱱᱮᱭᱟ᱾ ᱩᱱᱤ ᱡᱚᱠᱷᱚᱱ ᱟᱨ ᱠᱟᱹᱴᱤᱡ ᱮ ᱥᱮᱬᱟᱜᱼᱟ, ᱩᱱ ᱥᱚᱢᱚᱭ ᱫᱚ ᱢᱟᱱᱮ ᱴᱷᱤᱠ ᱜᱮᱭᱟ, ᱵᱟᱰᱟᱭ ᱫᱚ ᱵᱟᱰᱟᱭ ᱜᱮᱭᱟ, ᱢᱮᱱᱠᱷᱟᱱ ᱵᱩᱡᱷᱟᱹᱣ ᱩᱱᱟᱹᱜ ᱫᱚ ᱦᱟᱸᱜ ᱡᱷᱚᱛᱚ ᱫᱚ ᱵᱟᱭ ᱵᱟᱰᱟᱭᱟ᱾ ᱢᱤᱫᱴᱟᱝ ᱞᱮᱵᱮᱞ ᱡᱚᱠᱷᱚᱱᱮ ᱢᱟᱨᱟᱝᱚᱜᱼᱟ, ᱛᱟᱦᱞᱮ ᱤᱧ ᱫᱚ ᱪᱮᱫ ᱦᱚᱸ ᱵᱟᱭ ᱵᱟᱰᱟᱭᱟ᱾ ᱤᱱᱟᱹ ᱯᱚᱨᱮ ᱡᱚᱠᱷᱚᱱ ᱟᱨ ᱠᱟᱹᱴᱤᱡ ᱩᱢᱮᱨ ᱰᱷᱮᱨᱚᱜ ᱛᱟᱭᱟ, ᱪᱤᱱᱛᱟᱹ ᱦᱤᱡᱩᱜ ᱛᱮ ᱤᱧ ᱵᱟᱵᱟ ᱫᱚ ᱴᱷᱤᱠ ᱜᱮ ᱢᱮᱱᱮᱫ ᱛᱟᱦᱮᱸᱫ, ᱱᱤᱛᱚᱜ ᱤᱧ ᱨᱤᱭᱮᱞᱟᱭᱤᱡᱽ ᱮᱫᱟ᱾ ᱱᱚᱜᱼᱚᱭ ᱡᱮ ᱚᱠᱟ ᱥᱚᱢᱚᱭ ᱨᱮᱱᱟᱜ ᱰᱤᱥᱴᱮᱱᱥ, ᱟᱵᱚ ᱵᱷᱤᱛᱤᱨ ᱨᱮ ᱨᱮᱱᱟᱜ ᱦᱚᱸ ᱚᱱᱮ ᱚᱱᱟ ᱠᱚᱨᱮᱱᱟᱜ ᱮᱯᱮᱨ ᱦᱮᱸᱰᱮᱡ ᱛᱮᱵᱚᱱ ᱟᱴᱚᱠ ᱟᱠᱟᱱᱟ᱾ ᱢᱮᱱ ᱫᱚ ᱱᱚᱣᱟ ᱥᱟᱱᱟᱧ ᱠᱟᱱᱟ, ᱦᱟᱯᱲᱟᱢ ᱠᱚ ᱡᱟᱦᱟᱸ ᱠᱚ ᱮᱢ ᱦᱚᱴᱚ ᱟᱠᱟᱫ ᱫᱟᱢᱟᱱ ᱡᱤᱱᱤᱥ, ᱡᱷᱚᱛᱚ ᱦᱚᱲᱟᱜ ᱡᱷᱚᱛᱚ ᱨᱚᱠᱚᱢ ᱵᱚᱦᱚᱜ ᱛᱮ ᱥᱮ ᱡᱷᱚᱛᱚ ᱯᱚᱨᱤᱥᱛᱷᱤᱛᱤ ᱨᱮᱫᱚ ᱵᱟᱵᱚᱱ ᱰᱤᱠᱳᱰ ᱫᱟᱲᱮᱭᱟᱜᱼᱟ, ᱵᱟᱵᱚᱱ ᱨᱤᱵᱷᱟᱨᱥ ᱤᱧᱡᱤᱱᱤᱭᱟᱨᱤᱝ ᱫᱟᱲᱮᱭᱟᱜᱼᱟ᱾ ᱚᱱᱟ ᱞᱟᱹᱜᱤᱫ ᱛᱮ ᱟᱵᱚ ᱚᱱᱟ ᱞᱮᱵᱮᱞ ᱨᱮ ᱚᱱᱟ ᱤᱫᱤ ᱠᱟᱛᱮ, ᱢᱟᱱᱮ, ᱪᱮᱫ ᱤᱧ ᱞᱟᱹᱭᱟ, ᱦᱟᱯᱲᱟᱢ ᱡᱟᱦᱟᱸ ᱠᱟᱱᱟ ᱠᱚ, ᱚᱱᱟ ᱵᱚᱱ ᱪᱮᱫ ᱞᱮᱠᱟᱧ, ᱟᱹᱰᱤ ᱦᱚᱲ ᱫᱚ ᱳᱡᱚᱱ ᱛᱮᱜᱮ ᱠᱚ ᱨᱩᱯ ᱠᱚ ᱵᱚᱫᱚᱞ ᱜᱚᱫ ᱠᱟᱜ ᱠᱟᱱᱟ ᱚᱱᱟ ᱨᱮᱱᱟᱜ, ᱥᱮ ᱚᱱᱟ ᱠᱚ ᱵᱤᱠᱨᱤᱛᱤ ᱦᱚᱪᱚ ᱠᱟᱜ ᱠᱟᱱᱟ ᱵᱟᱝ ᱪᱤᱱᱛᱟᱹ ᱠᱟᱛᱮ᱾ ᱛᱟᱦᱞᱮ ᱟᱥᱚᱞᱟᱜ ᱚᱠᱟ ᱨᱤᱥᱟᱨᱪ ᱪᱮᱫ ᱡᱤᱱᱤᱥ ᱛᱟᱦᱮᱸ ᱠᱟᱱ, ᱚᱱᱟ ᱫᱚ ᱱᱤᱛᱚᱜ ᱵᱟᱵᱚᱱ ᱧᱟᱢ ᱫᱟᱲᱮᱭᱟᱜ ᱠᱟᱱᱟ᱾ ᱚᱱᱠᱟᱱᱟᱜ ᱢᱤᱫ ᱵᱟᱨᱭᱟ ᱞᱟᱹᱭ, ᱨᱤᱥᱮᱱᱴ ᱜᱮ ᱛᱤᱱᱟᱹᱜ ᱜᱟᱱ ᱥᱮᱨᱮᱧ ᱵᱮᱱᱟᱣ ᱥᱮᱱ ᱠᱟᱛᱮ ᱤᱧ ᱠᱤᱪᱷᱩ ᱜᱟᱱ ᱩᱯᱚᱞᱚᱵᱽᱫᱷᱤᱧ ᱧᱟᱢ ᱠᱮᱫᱟ᱾ ᱯᱩᱭᱞᱩ ᱠᱟᱛᱷᱟ ᱦᱩᱭᱩᱜ ᱠᱟᱱᱟ, ᱟᱪᱪᱷᱟ, ᱫᱩᱲᱩᱵ ᱵᱮᱱ, ᱫᱩᱲᱩᱵ ᱵᱮᱱ ᱛᱟᱵᱚᱱ, ᱠᱚᱱᱥᱮᱱᱴᱨᱮᱴ ᱵᱟᱝ ᱛᱟᱦᱮᱸ ᱠᱟᱱᱟ᱾ ᱦᱮᱸ? ᱠᱟᱛᱷᱟ ᱦᱩᱭᱩᱜ, ᱟᱪᱪᱷᱟ, ᱴᱷᱤᱠ᱾ ᱟᱪᱪᱷᱟ, ᱴᱷᱤᱠ ᱜᱮᱭᱟ, ᱚᱥᱩᱵᱤᱫᱷᱟ ᱵᱟᱝ ᱠᱟᱱᱟ᱾ ᱦᱳᱭ, ᱴᱷᱤᱠ ᱜᱮᱭᱟ, ᱪᱚᱞᱚ᱾ ᱮᱠᱪᱩᱭᱮᱞᱤ ᱪᱤᱠᱟᱹ ᱠᱟᱱᱟ, ᱥᱟᱵᱡᱮᱠᱴ ᱜᱮ ᱮᱛᱚ ᱤᱱᱴᱟᱨᱮᱥᱴᱤᱝ, ᱟᱫᱚ 3 ᱜᱷᱚᱱᱴᱟ ᱵᱟᱝ ᱞᱮᱠᱷᱟᱱ ᱵᱟᱹᱧ ᱵᱩᱡᱽ ᱫᱟᱲᱮᱭᱟᱜᱼᱟ᱾ ᱱᱤᱭᱟᱹ ᱵᱷᱤᱛᱨᱤ ᱠᱤᱪᱷᱩ ᱜᱟᱱ ᱥᱮᱨᱮᱧ ᱤᱧ ᱵᱮᱱᱟᱣ ᱠᱮᱫᱟ᱾ ᱚᱱᱟ ᱵᱷᱤᱛᱨᱤ ᱢᱤᱫᱴᱟᱝ ᱥᱮᱨᱮᱧ ᱦᱩᱭᱩᱜ ᱠᱟᱱᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ᱾ ᱧᱮᱞ ᱟᱵᱚᱱ ᱜᱩᱨᱩ ᱜᱚᱢᱠᱮᱭᱟᱜ ᱱᱚᱣᱟ 100 ᱥᱮᱨᱢᱟ ᱨᱮ ᱚᱱᱟ ᱫᱚ ᱰᱟᱸᱰᱵᱩᱥ ᱠᱷᱚᱱᱟᱜ ᱜᱮᱠᱚ ᱞᱟᱹᱭ ᱟᱹᱫᱤᱧ ᱛᱟᱦᱮᱸᱫ ᱵᱮᱱᱟᱣ᱾ ᱟᱨ ᱚᱱᱟ ᱚᱠᱟ ᱨᱟᱦᱟ ᱢᱮᱱᱟᱜ ᱫᱚ, ᱚᱱᱟ ᱫᱚ ᱜᱩᱨᱩ ᱜᱚᱢᱠᱮ ᱡᱟᱦᱟᱸᱭ ᱪᱮᱞᱟ, ᱢᱟᱱᱮ ᱡᱟᱦᱟᱸᱭ ᱟᱡᱤᱡ ᱱᱤᱡᱮ ᱪᱮᱞᱟ, ᱩᱱᱤ ᱵᱟᱧᱪᱟᱣ ᱢᱮᱱᱟᱭ ᱜᱮᱭᱟ, ᱩᱱᱤ ᱦᱟᱲᱟᱢ, ᱩᱱᱤ ᱚᱱᱟ ᱨᱟᱦᱟ ᱫᱚ ᱩᱱᱤ ᱜᱮ ᱮᱢᱟᱫᱤᱧ ᱛᱟᱦᱮᱸᱫ, ᱴᱷᱤᱠ ᱜᱮᱭᱟ᱾ ᱟᱫᱚ ᱚᱱᱟ ᱨᱟᱦᱟ ᱨᱮ ᱱᱤᱛᱚᱜ ᱡᱟᱦᱟᱸᱭ ᱟᱵᱚ ᱥᱮᱨᱮᱧ ᱵᱚᱱ ᱪᱟᱨᱪᱟᱭᱟ, ᱩᱱᱤ ᱡᱩᱫᱤ ᱚᱱᱟ ᱨᱟᱦᱟᱭ ᱟᱸᱡᱚᱢᱟ, ᱩᱱᱤ ᱫᱚ ᱪᱮᱫ ᱮ ᱡᱟᱡᱽᱢᱮᱱᱴᱟ? ᱱᱩᱭ ᱦᱟᱲᱟᱢ ᱴᱷᱤᱠ ᱟᱥᱚᱞ ᱛᱟᱞ ᱵᱟᱠᱚ ᱵᱟᱲᱟᱭᱟ ᱛᱚ, ᱚᱱᱟ ᱫᱚ ᱵᱷᱩᱞ ᱵᱷᱟᱞᱮ ᱥᱮᱨᱮᱧ᱾ ᱠᱟᱨᱚᱱ ᱵᱟᱠᱚ ᱯᱟᱲᱦᱟᱣ ᱠᱟᱱᱟ ᱥᱮ ᱱᱚᱣᱟ ᱥᱟᱨᱮ ᱜᱟᱢᱟ ᱯᱟ 6 8 4 4, ᱵᱷᱩᱞᱮ ᱞᱟᱹᱭ ᱠᱮᱫᱟ᱾ ᱛᱟᱦᱞᱮ ᱩᱱᱤ ᱫᱚ ᱟᱡᱟᱜ ᱞᱮᱠᱟᱛᱮ ᱥᱚᱢᱟᱱ ᱜᱚᱫ ᱠᱟᱛᱮ 4 4 ᱨᱮ ᱜᱤᱰᱤᱭᱟᱭ, ᱟᱫᱟᱨᱣᱟᱭᱤᱡ 6 8 ᱨᱮ ᱜᱤᱰᱤᱭᱟᱭ᱾ ᱠᱟᱨᱚᱱ ᱱᱤᱛᱚᱜ ᱠᱟᱨ ᱢᱤᱭᱩᱡᱤᱥᱤᱭᱟᱱ ᱫᱚ 6 8 ᱮ ᱵᱟᱲᱟᱭᱟ, 4 4 ᱮ ᱵᱟᱲᱟᱭᱟ᱾ ᱤᱱᱟᱹ ᱵᱟᱫ ᱠᱟᱛᱮ ᱮᱴᱟᱜ ᱡᱮ ᱛᱟᱞ ᱦᱩᱭᱩᱜᱼᱟ, ᱟᱨ ᱚᱱᱟ ᱛᱟᱞ ᱛᱮᱜᱮ ᱡᱮ ᱟᱵᱚᱣᱟᱜ ᱦᱚᱸ ᱦᱩᱭ ᱫᱟᱲᱮᱭᱟᱜᱼᱟ, ᱱᱚᱣᱟ ᱚᱠᱚᱭ ᱮᱱᱟᱞᱤᱥᱤᱥᱟ? ᱛᱚ ᱚᱱᱠᱟ ᱜᱮ ᱱᱚᱜᱼᱚᱭ ᱡᱮ ᱡᱟᱦᱟᱸ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱱᱤᱛᱚᱜ ᱦᱟᱸᱜ ᱤᱧ ᱞᱟᱹᱭ ᱠᱮᱭᱟ, ᱥᱯᱚᱴᱤᱯᱷᱟᱭ ᱨᱮ, ᱤᱭᱩᱴᱤᱭᱩᱵ ᱨᱮ ᱪᱟᱞᱟᱣ ᱠᱟᱛᱮ ᱟᱸᱡᱚᱢ ᱛᱟᱵᱚᱱ ᱯᱮ᱾ ᱚᱱᱟ ᱥᱮᱨᱮᱧ ᱫᱚ ᱵᱮᱱᱟᱣ ᱤᱧ ᱢᱮᱛᱟᱭ ᱠᱟᱱᱟ ᱫᱚ ᱯᱟᱸᱪ ᱢᱟᱛᱨᱟ ᱥᱮᱨᱮᱧ ᱠᱟᱱᱟ, ᱡᱟᱦᱟᱸ ᱫᱚ ᱟᱹᱰᱤ ᱨᱮᱭᱟᱨ, ᱟᱹᱰᱤ ᱨᱮᱭᱟᱨ᱾ ᱟᱨ ᱤᱧ ᱦᱚᱸ ᱚᱱᱟ ᱰᱤᱠᱳᱰ ᱛᱮ ᱟᱹᱰᱤ ᱞᱚᱝ ᱴᱟᱭᱤᱢ ᱞᱟᱜᱟᱣ ᱠᱟᱱ ᱛᱤᱧᱟ᱾ ᱟᱹᱰᱤ ᱫᱷᱟᱣ ᱮᱠᱪᱩᱭᱮᱞᱤ ᱱᱚᱣᱟ ᱥᱮᱨᱮᱧ ᱰᱤᱠᱳᱰ ᱨᱮᱱᱟᱜ ᱯᱷᱮᱰᱟᱛ ᱫᱚᱧ ᱞᱟᱹᱭ ᱠᱟᱜ, ᱤᱧ ᱦᱟᱲᱟᱢ ᱠᱚᱧ ᱟᱸᱡᱚᱢ ᱠᱚ, ᱵᱩᱰᱷᱤ ᱠᱚᱧ ᱟᱸᱡᱚᱢ ᱠᱟᱜ ᱠᱚᱣᱟ, ᱚᱞᱚᱜ ᱢᱮ, ᱵᱟᱝ, ᱵᱟᱝ, ᱥᱮᱫᱟᱭ ᱛᱟᱦᱮᱸ ᱠᱟᱱᱟ, ᱥᱩᱛᱩᱜ ᱛᱟᱦᱮᱸ ᱠᱟᱱᱟ, ᱢᱟᱫᱟᱨ ᱜᱚᱢ ᱰᱷᱟᱠᱱᱤ ᱠᱚ ᱛᱟᱦᱮᱸ ᱠᱟᱱᱟ ᱫᱚ᱾ ᱥᱟᱵ ᱟᱠᱟᱱᱟ ᱠᱤᱱ ᱦᱟᱲᱟᱢ ᱵᱩᱲᱦᱤ ᱠᱩᱞᱦᱤ ᱠᱩᱞᱦᱤ ᱛᱮᱠᱤᱱ ᱛᱟᱲᱟᱢ ᱮᱫᱟ᱾ ᱟᱹᱰᱤ ᱜᱟᱱ ᱱᱚᱝᱠᱟᱱᱟᱜ ᱟᱹᱰᱤ ᱜᱟᱱ ᱜᱮ ᱱᱚᱰᱮ ᱧᱮᱞ ᱟᱠᱟᱫᱼᱟ᱾ ᱛᱟᱦᱞᱮ ᱡᱚᱠᱷᱚᱱ ᱤᱧ ᱧᱮᱞᱟ ᱩᱱᱤ ᱫᱚ ᱚᱠᱟ ᱴᱷᱮᱱ ᱵᱷᱩᱞᱮᱜᱼᱟ ᱥᱮ ᱪᱮᱫ ᱮ ᱪᱤᱠᱟᱹᱭᱮᱫᱼᱟ, ᱴᱟᱭᱤᱢ ᱫᱚ ᱚᱱᱟ ᱟᱹᱰᱤ ᱫᱤᱱ ᱤᱧ ᱥᱚᱢᱚᱭ ᱫᱚ ᱚᱱᱟ ᱵᱤᱴ ᱛᱮᱞᱤᱧ ᱫᱩᱲᱩᱵᱼᱟ᱾ ᱛᱮ ᱢᱟᱥᱮ ᱢᱟ ᱱᱚᱣᱟ ᱫᱚ ᱚᱠᱟ ᱛᱟᱞ ᱠᱟᱱᱟ? 6 ᱢᱟᱛᱨᱟ ᱦᱚᱸ ᱵᱟᱝ ᱧᱩᱨᱩᱜ ᱠᱟᱱᱟ, 4 4 ᱨᱮᱦᱚᱸ ᱵᱟᱝ ᱧᱩᱨᱩᱜ ᱠᱟᱱᱟ, ᱪᱮᱫ ᱠᱟᱱᱟ? ᱟᱹᱰᱤ ᱤᱭᱟᱹ ᱯᱚᱨᱮ ᱯᱚᱨᱮ ᱵᱩᱡᱷᱟᱹᱣ ᱠᱮᱫᱟ, ᱚᱱᱟ ᱫᱚ 5 ᱢᱟᱛᱨᱟ ᱥᱮᱨᱮᱧ ᱠᱟᱱᱟ᱾ ᱱᱚᱣᱟ ᱫᱮᱠᱷᱟᱣ ᱵᱚᱱ ᱠᱟᱱᱟ᱾ ᱥᱮᱫᱟᱭ ᱛᱟᱦᱮᱸ ᱠᱟᱱᱟ, ᱥᱚᱛᱚ ᱛᱟᱦᱮᱸ ᱠᱟᱱᱟ, ᱢᱟᱫᱟᱨ ᱜᱚᱢ ᱰᱷᱟᱠᱱᱤ ᱠᱚ ᱛᱟᱦᱮᱸ ᱠᱟᱱᱟ ᱫᱚ᱾ ᱢᱟᱱᱮ ᱞᱟᱹᱭ ᱞᱮᱜᱮ, ᱱᱚᱣᱟ 1 ᱠᱟᱱᱟ, 1, ᱦᱮᱸ, 1 2 3 4 5, 1 2 3 4 5, 1 2, ᱱᱚᱣᱟ ᱠᱟᱱᱟ᱾ ᱥᱮᱫᱟᱭ ᱛᱟᱦᱮᱸ ᱠᱟᱱᱟ, ᱥᱚᱛᱚ ᱛᱟᱦᱮᱸ ᱠᱟᱱᱟ, ᱢᱟᱫᱟᱨ ᱜᱚᱢ ᱰᱷᱟᱠᱱᱤ ᱠᱚ ᱛᱟᱦᱮᱸ ᱠᱟᱱᱟ ᱫᱚ᱾ ᱢᱟᱱᱮ ᱫᱚ ᱪᱮᱫ? ᱢᱟᱱᱮ ᱫᱚ ᱱᱚᱣᱟ ᱠᱟᱱᱟ, ᱠᱨᱤᱭᱮᱴ ᱟᱵᱚ ᱦᱟᱯᱲᱟᱢ ᱠᱚ ᱡᱟᱦᱟᱸ ᱠᱚ ᱠᱨᱤᱭᱮᱴ ᱦᱚᱴᱚ ᱟᱠᱟᱫᱟ, ᱚᱱᱟ ᱫᱚ ᱟᱵᱚ ᱤᱢᱮᱡᱤᱱ ᱛᱮᱦᱚᱸ ᱵᱟᱵᱚᱱ ᱧᱟᱢᱟ, ᱚᱸᱰᱮ ᱫᱷᱟᱹᱵᱤᱡ ᱫᱚ ᱟᱹᱣᱨᱤ ᱵᱚᱱ ᱛᱮᱭᱟᱨᱟ᱾ ᱟᱨ ᱚᱱᱟ ᱟᱵᱚ ᱵᱚᱱ ᱞᱮᱣᱰᱟ ᱜᱤᱰᱤ ᱠᱟᱜ ᱠᱟᱱ ᱛᱮᱵᱚᱱ ᱠᱚᱢᱡᱩᱨᱤ ᱠᱟᱜ ᱫᱩᱣᱟᱹᱨ ᱠᱟᱜ ᱠᱟᱱᱟ᱾ ᱱᱚᱣᱟ ᱟᱞᱚ ᱦᱩᱭᱩᱜ ᱢᱟ᱾ ᱟᱵᱚᱨᱮᱱ ᱦᱟᱯᱲᱟᱢ ᱠᱚᱫᱚ ᱥᱮᱨᱮᱧ ᱛᱟᱞᱟᱛᱮ, ᱠᱟᱹᱦᱱᱤ ᱛᱟᱞᱟᱛᱮ, ᱟᱪᱟᱨ ᱵᱮᱵᱚᱦᱟᱨ, ᱠᱟᱹᱢᱤ ᱛᱟᱞᱟᱛᱮ ᱱᱚᱝᱠᱟ ᱱᱚᱝᱠᱟ ᱡᱤᱱᱤᱥ ᱠᱚ ᱮᱢ ᱦᱚᱴᱚ ᱠᱟᱜᱼᱟ, ᱚᱱᱟ ᱟᱵᱚ ᱯᱟᱸᱡᱟ ᱩᱰᱩᱠ ᱦᱩᱭ ᱟᱵᱚᱱᱟ 21st century ᱨᱮ᱾ ᱠᱟᱛᱮ ᱛᱮᱦᱮᱧ ᱟᱯᱮ ᱯᱮ ᱚᱞᱚᱜ ᱠᱟᱱᱟ, ᱡᱟᱦᱟᱸ ᱛᱤᱥ ᱚᱱᱟ ᱤᱫᱤ ᱠᱟᱛᱮ ᱯᱚᱛᱚᱵ ᱚᱞᱚᱜᱼᱟ, ᱚᱱᱟ ᱜᱮ ᱤᱱᱯᱷᱚᱨᱢᱮᱥᱚᱱ ᱛᱟᱦᱮᱱᱟ᱾ ᱛᱤᱱᱟᱹᱜ ᱠᱚᱥᱴᱚ ᱛᱮ ᱦᱟᱯᱲᱟᱢ ᱠᱚ ᱥᱚᱢᱟᱡᱽ ᱠᱚ ᱥᱟᱵ ᱟᱹᱜᱩ ᱠᱟᱜᱼᱟ ᱵᱤᱱᱟᱹ ᱚᱞ ᱛᱮ᱾ 2000 3000 ᱵᱚᱪᱷᱚᱨ ᱡᱟᱦᱟᱱᱟᱜ ᱞᱮᱠᱟ ᱥᱟᱥᱚᱱ ᱠᱟᱛᱮ ᱨᱮᱦᱚᱸ ᱛᱮᱦᱮᱧ ᱫᱷᱟᱹᱵᱤᱡ ᱟᱵᱚ ᱫᱷᱟᱹᱵᱤᱡ ᱚᱱᱟ ᱤᱱᱯᱷᱚᱨᱢᱮᱥᱚᱱ ᱥᱮᱴᱮᱨ ᱟᱠᱟᱱᱟ᱾ ᱛᱮᱦᱮᱧ ᱚᱞ ᱵᱚᱱ ᱪᱮᱫ ᱞᱮᱠᱟ, ᱤᱱᱴᱟᱨᱱᱮᱴ ᱦᱮᱡ ᱟᱠᱟᱱᱟ, AI ᱦᱮᱡ ᱟᱠᱟᱱᱟ, ᱪᱚᱞᱚ ᱨᱤᱠᱤᱲ ᱟᱵᱚᱱ ᱚᱱᱟ ᱠᱚ ᱪᱮᱫ ᱞᱮᱠᱟ ᱟᱵᱚ ᱤᱱᱯᱷᱚᱨᱢᱮᱥᱚᱱ ᱞᱮᱠᱟ ᱛᱮᱵᱚᱱ ᱟᱴᱚᱠ ᱫᱟᱲᱮᱭᱟᱜᱼᱟ, ᱴᱷᱤᱠ ᱥᱮ? ᱛᱚᱵᱮ ᱱᱟ ᱡᱟ ᱚᱠᱛᱚ ᱢᱟ ᱪᱟᱵᱟ ᱦᱤᱡᱩᱜ ᱠᱟᱱᱟ, ᱮᱱᱦᱚᱸ ᱵᱟᱹᱧ ᱞᱟᱹᱭᱟᱜ ᱠᱟᱱᱟ ᱵᱟᱝ ᱜᱟᱱᱚᱜᱼᱟ᱾ ᱟᱭᱢᱟ ᱯᱚᱭᱮᱱᱴ ᱨᱮ ᱛᱟᱦᱮᱸ ᱠᱟᱱ ᱛᱟᱵᱚᱱᱟ, ᱡᱩᱫᱤ ᱦᱚᱸ ᱛᱮᱦᱮᱧ ᱵᱟᱹᱧ ᱪᱟᱵᱟᱭᱟ, ᱡᱩᱫᱤ ᱫᱚᱥᱨᱟ ᱠᱟᱛᱮ ᱵᱚᱱ ᱫᱩᱲᱩᱵᱼᱟ, ᱚᱱᱠᱟ ᱤᱫᱤ ᱠᱟᱛᱮ ᱟᱨᱦᱚᱸ ᱰᱤᱴᱮᱞ ᱵᱚᱱ ᱨᱚᱯᱚᱲᱟ᱾ ᱟᱫᱚ ᱟᱨ ᱢᱤᱫᱴᱮᱱ ᱡᱚᱞᱚᱱ ᱡᱚᱞᱚᱱ ᱱᱟᱥᱮ ᱤᱧ ᱞᱟᱹᱭᱟ, ᱢᱳᱵᱟᱭᱤᱞ ᱠᱚ ᱥᱟᱵ ᱟᱠᱟᱫ ᱛᱟᱵᱚᱱᱟ, ᱤᱱᱰᱤᱭᱟ ᱨᱮᱱᱟᱜ AQI ᱞᱮᱵᱮᱞ ᱧᱮᱞ ᱛᱟᱵᱚᱱ ᱯᱮᱥᱮ ᱢᱤᱫ ᱫᱷᱟᱣ, ᱤᱱᱰᱤᱭᱟ ᱫᱚ ᱵᱟᱝ, ᱦᱳᱞ ᱣᱟᱨᱞᱰ ᱨᱮᱱᱟᱜ AQI, ᱮᱭᱟᱨ ᱠᱣᱟᱞᱤᱴᱤ ᱤᱱᱰᱮᱠᱥ ᱠᱟᱛᱮ ᱯᱤᱠᱪᱟᱨ ᱦᱚᱸ ᱨᱟᱠᱟᱵ ᱠᱟᱱᱟ ᱥᱮ᱾ ᱠᱟᱹᱴᱤᱡ ᱢᱚᱡᱟᱫᱟᱨ ᱡᱤᱱᱤᱥ ᱤᱧ ᱵᱮᱱᱟᱣ ᱠᱟᱫᱟ᱾ ᱠᱟᱹᱴᱤᱡ ᱫᱚ ᱫᱚᱨᱠᱟᱨ ᱠᱟᱱᱟ᱾ ᱪᱮᱫᱟᱜ? ᱢᱟᱱᱮ ᱮᱴᱟᱜ ᱫᱚ ᱵᱟᱝ, ᱟᱵᱚᱣᱟᱜ ᱥᱟᱶ ᱜᱮ ᱨᱤᱞᱮᱴ ᱠᱟᱱᱟ᱾ ᱛᱚᱵᱮ ᱟᱭᱩ ᱜᱮ᱾ ᱟᱵᱚ ᱫᱮᱠᱷᱟᱣ ᱯᱮ᱾ ᱤᱱᱰᱤᱭᱟ ᱨᱮᱱᱟᱜ ᱠᱟᱞᱟᱨ ᱪᱮᱫ ᱠᱟᱱᱟ? ᱟᱨᱟᱜ, ᱯᱤᱝᱠ᱾ ᱮᱴᱟᱜ ᱠᱚᱨᱮ ᱪᱮᱫ ᱠᱟᱱᱟ? ᱜᱨᱤᱱ, ᱤᱭᱮᱞᱳ᱾ ᱚᱱᱟ ᱫᱚ ᱮᱭᱟᱨ ᱠᱣᱟᱞᱤᱴᱤ ᱚᱯᱷ, ᱦᱳᱭ, ᱪᱮᱫ ᱠᱟᱱᱟ? ᱮᱭᱟᱨ ᱠᱣᱟᱞᱤᱴᱤ ᱤᱱᱰᱮᱠᱥ, ᱛᱟᱭ ᱛᱚ? ᱢᱟᱱᱮ ᱯᱩᱨᱟᱹ ᱫᱩᱱᱤᱭᱟᱹ ᱨᱮ ᱦᱮᱱᱟᱜ ᱥᱮᱛᱟᱜ ᱵᱮᱨᱮᱫ ᱛᱮᱞᱤᱧ ᱧᱮᱞᱮᱫ ᱛᱟᱦᱮᱸᱫ᱾ ᱟᱵᱚ ᱫᱤᱥᱚᱢ ᱨᱮ ᱱᱤᱛᱚᱜ ᱥᱟᱦᱮᱫ ᱞᱮᱠᱟ ᱛᱟᱦᱮᱱᱟ, ᱠᱚᱞᱞᱟᱱᱤ, ᱦᱚᱞᱟ ᱠᱚᱞᱞᱟᱱᱤ ᱨᱤᱧ ᱢᱟᱯ ᱠᱮᱜᱼᱟ, 490 ᱛᱤᱱᱟᱹᱜ ᱪᱚ AQI ᱞᱮᱵᱮᱞ᱾ ᱱᱚᱰᱮᱱᱟᱜ ᱞᱤᱧ ᱦᱤᱥᱟᱹᱵ ᱠᱮᱜᱼᱟ 239, ᱡᱟᱦᱟᱸ ᱫᱚ ᱵᱟᱝ ᱱᱟᱯᱟᱭ ᱫᱚ ᱵᱟᱝ ᱠᱟᱱᱟ, ᱵᱮᱥ ᱫᱚ ᱵᱟᱝ ᱠᱟᱱᱟ᱾ ᱛᱚ ᱱᱚᱜᱼᱚᱭ ᱡᱮ AQI ᱞᱮᱵᱮᱞ, ᱱᱚᱰᱮ ᱚᱠᱚᱭ ᱠᱚ ᱰᱚᱢᱤᱱᱮᱴ ᱮᱜᱼᱟ? ᱟᱹᱫᱤᱵᱟᱹᱥᱤ ᱫᱚ ᱵᱟᱠᱚ ᱰᱚᱢᱤᱱᱮᱴ ᱮᱜᱼᱟ, ᱮᱴᱟᱜ ᱡᱟᱦᱟᱸᱭ ᱠᱚ ᱰᱚᱢᱤᱱᱮᱴ ᱮᱜᱼᱟ᱾ ᱛᱟᱦᱞᱮ ᱩᱱᱠᱩ ᱠᱤ ᱵᱷᱟᱨᱚᱛ ᱫᱤᱥᱚᱢ ᱠᱚ ᱫᱟᱭᱟ ᱫᱩᱞᱟᱹᱲᱟᱜ ᱠᱟᱱᱟ ᱥᱮ ᱵᱟᱝ? ᱫᱟᱭᱟ ᱫᱩᱞᱟᱹᱲ ᱞᱮᱠᱷᱟᱱ ᱢᱟ ᱛᱚ ᱱᱚᱣᱟ ᱪᱮᱫᱟᱜ ᱦᱩᱭᱩᱜᱼᱟ? ᱯᱩᱨᱟᱹ ᱣᱟᱨᱞᱰ ᱨᱮ ᱟᱵᱚᱣᱟᱜ ᱜᱮ ᱪᱮᱫᱟᱜ ᱱᱚᱝᱠᱟ? ᱛᱮᱦᱮᱧ ᱤᱱᱥᱴᱟᱜᱨᱟᱢ ᱠᱚᱨᱮ ᱜᱷᱟᱱᱴᱟ ᱜᱷᱟᱱᱴᱟ ᱛᱮᱵᱚᱱ ᱧᱮᱞ ᱮᱫᱟ, ᱯᱩᱨᱟᱹ ᱣᱟᱨᱞᱰ ᱨᱮ ᱟᱞᱳᱪᱚᱱᱟ ᱪᱟᱞᱟᱜ ᱠᱟᱱᱟ ᱤᱱᱰᱤᱭᱟ ᱨᱮᱱᱟᱜ ᱥᱤᱵᱷᱤᱠ ᱥᱮᱱᱥ ᱤᱫᱤ ᱠᱟᱛᱮ᱾ ᱥᱤᱵᱷᱤᱠ ᱥᱮᱱᱥ ᱵᱟᱲᱟᱭ ᱢᱮ ᱪᱮᱫ ᱠᱟᱱᱟ? ᱱᱩᱱᱱᱚᱛᱚᱢᱚ ᱵᱮᱵᱚᱦᱟᱨ᱾ ᱪᱟᱞᱟᱜ ᱠᱟᱹᱱᱟᱹᱧ, ᱯᱟᱱᱤ ᱡᱚᱢ ᱠᱮᱫᱟᱹᱧ, ᱪᱟᱯᱟ ᱜᱤᱰᱤ ᱠᱮᱫᱟᱹᱧ, ᱯᱞᱟᱥᱴᱤᱠ ᱤᱧ ᱜᱤᱰᱤ ᱜᱚᱫ ᱠᱟᱹᱫᱟᱹᱧ᱾ ᱦᱟᱸᱰᱮ ᱪᱟᱞᱟᱣ ᱠᱟᱛᱮ ᱚᱠᱟᱨᱮ ᱯᱟᱵᱽᱞᱤᱠ ᱯᱞᱮᱥ ᱨᱮ ᱵᱟᱢ ᱪᱤᱠᱟᱹᱭᱟ, ᱚᱱᱟᱧ ᱪᱤᱠᱟᱹᱭᱟ᱾ ᱧᱮᱞᱮᱫ ᱜᱮᱭᱟ ᱵᱚᱱ ᱛᱚ ᱥᱳᱥᱟᱞ ᱢᱤᱰᱤᱭᱟ ᱠᱚᱨᱮ, ᱵᱟᱦᱨᱮ ᱫᱤᱥᱚᱢ ᱤᱭᱩᱨᱳᱯ ᱠᱟᱱᱴᱨᱤ ᱠᱚᱨᱮ ᱪᱮᱫ ᱠᱚ ᱦᱩᱭᱩᱜ ᱠᱟᱱᱟ᱾ ᱦᱟᱸᱰᱮ ᱪᱟᱞᱟᱣ ᱠᱟᱛᱮ ᱦᱟᱸᱰᱮ ᱦᱟᱝᱜᱟᱢᱟ ᱠᱚ ᱮᱦᱚᱵ ᱠᱟᱜᱼᱟ, ᱦᱟᱸᱰᱮ ᱦᱚᱲᱟᱜ ᱥᱟᱫᱷᱤᱱᱚᱛᱟ ᱠᱚ ᱱᱚᱥᱴᱚᱭᱮᱫᱟ, ᱚᱠᱟᱨᱮ ᱦᱟᱸᱰᱮ ᱡᱚᱸᱫᱽᱨᱟᱭᱮᱫᱟ, ᱚᱠᱟᱨᱮ ᱦᱟᱸᱰᱮ ᱢᱟᱹᱭᱤᱠ ᱮ ᱵᱟᱜᱟᱣᱮᱫᱟ᱾ ᱯᱩᱨᱟᱹ ᱣᱟᱨᱞᱰ ᱨᱮ ᱵᱷᱟᱨᱚᱛ ᱨᱮᱱᱟᱜ ᱥᱤᱵᱷᱤᱠ ᱥᱮᱱᱥ ᱤᱫᱤ ᱠᱟᱛᱮ ᱞᱟᱡᱟᱣ ᱵᱟᱲᱟ ᱵᱩᱡᱷᱟᱹᱣ ᱨᱮᱱᱟᱜ ᱠᱟᱛᱷᱟ᱾ ᱢᱮᱱᱠᱷᱟᱱ ᱟᱵᱚᱣᱟᱜ ᱫᱚ ᱠᱚᱨᱚᱱᱤᱭᱚ ᱪᱮᱫ? ᱦᱳᱭ, ᱟᱵᱚᱣᱟᱜ ᱨᱤᱛᱤ ᱨᱮᱣᱟᱡᱽ, ᱟᱵᱚᱣᱟᱜ ᱟᱹᱨᱤᱪᱟᱹᱞᱤ, ᱟᱵᱚᱣᱟᱜ ᱠᱟᱞᱪᱟᱨ ᱨᱮ ᱱᱮᱪᱟᱨ ᱥᱟᱞᱟᱜ ᱡᱩᱲᱟᱹᱣ ᱠᱟᱛᱮ ᱢᱮᱱᱟᱜᱼᱟ᱾ ᱛᱮᱦᱮᱧ ᱡᱩᱫᱤ ᱱᱚᱣᱟ ᱵᱷᱟᱨᱚᱛ ᱫᱤᱥᱚᱢ ᱨᱮ ᱟᱵᱚ ᱞᱟᱦᱟ ᱨᱮᱵᱚᱱ ᱛᱟᱦᱮᱸ ᱠᱚᱜᱼᱟ, ᱵᱷᱟᱨᱚᱛ ᱨᱮᱭᱟᱜ ᱱᱚᱣᱟ ᱚᱵᱚᱥᱛᱷᱟ AQI ᱨᱮ ᱵᱟᱝ ᱦᱩᱭ ᱠᱚᱜᱼᱟ᱾ ᱠᱟᱨᱚᱱ ᱟᱵᱚ ᱫᱚ ᱚᱱᱮ ᱦᱮᱱᱟᱝ ᱤᱧ ᱞᱟᱹᱭ ᱠᱮᱫ, ᱡᱟᱦᱟᱸ ᱵᱚᱱ ᱵᱮᱵᱚᱦᱟᱨᱟ, ᱵᱟᱭᱳᱰᱤᱜᱨᱮᱰᱮᱵᱚᱞ ᱡᱤᱱᱤᱥ ᱵᱚᱱ ᱵᱮᱵᱚᱦᱟᱨᱟ᱾ ᱚᱱᱮ ᱠᱟᱴ ᱵᱚᱠᱟᱜ ᱵᱚᱱᱟ, ᱦᱚᱛᱚᱫ ᱵᱚᱠᱟᱜ ᱠᱷᱚᱱᱟᱜ, ᱦᱟᱥᱟ ᱴᱩᱠᱩᱡ ᱠᱷᱚᱱᱟᱜ ᱛᱮᱦᱮᱧ ᱚᱠᱚᱭ ᱧᱮᱞ ᱠᱟᱛᱮ ᱵᱚᱱ ᱪᱮᱫᱚᱜ ᱠᱟᱱ ᱫᱚ, ᱩᱱᱠᱩ ᱛᱮᱦᱮᱧ ᱫᱤᱥᱚᱢ ᱨᱮᱭᱟᱜ ᱱᱚᱣᱟ ᱦᱟᱞᱟᱛ ᱟᱯᱮ ᱫᱚ ᱜᱩᱜᱩᱞ ᱨᱮ ᱧᱮᱞ ᱯᱮ, ᱧᱮᱞ ᱯᱮ ᱪᱷᱚᱵᱤ, ᱟᱵᱚᱣᱟᱜ ᱤᱱᱰᱤᱭᱟ ᱨᱮᱱᱟᱜ ᱚᱵᱚᱥᱛᱷᱟ ᱪᱮᱫ ᱠᱟᱱᱟ᱾ ᱟᱨ ᱩᱱᱠᱩ ᱟᱵᱚ ᱵᱚᱱ ᱯᱟᱸᱡᱟ ᱟᱠᱟᱫ ᱠᱚᱣᱟ, ᱩᱱᱠᱩᱣᱟᱜ ᱴᱨᱮᱱᱰ ᱜᱮ ᱥᱚᱨᱮᱥ ᱵᱚᱱ ᱢᱮᱛᱟᱜ ᱠᱟᱱᱟ᱾ ᱟᱨ ᱥᱚᱨᱮᱥ ᱟᱵᱚ, ᱟᱵᱚᱣᱟᱜ ᱨᱤᱛᱤ ᱨᱮᱣᱟᱡᱽ, ᱟᱵᱚᱣᱟᱜ ᱠᱟᱞᱪᱟᱨ, ᱥᱟᱹᱨᱤ ᱥᱮ ᱵᱟᱝ ᱠᱟᱱᱟ? ᱱᱚᱣᱟ ᱩᱱ ᱜᱷᱟᱹᱲᱤᱡ ᱫᱷᱚᱨᱮ ᱜᱮ ᱟᱞᱳᱪᱚᱱᱟ ᱠᱮᱫ ᱫᱚ᱾ ᱚᱱᱟ ᱠᱷᱟᱹᱛᱤᱨ ᱛᱮ ᱠᱚᱲᱟᱢ ᱨᱮ ᱱᱚᱣᱟ ᱵᱳᱫᱷ ᱛᱟᱦᱮᱱ ᱢᱟ, ᱫᱟᱲᱮ ᱛᱟᱦᱮᱱ ᱢᱟ, ᱟᱵᱚ ᱫᱚᱵᱚᱱ ᱥᱚᱨᱮᱥ ᱜᱮᱭᱟ᱾ ᱤᱛᱤᱦᱟᱥ ᱦᱚᱸ ᱥᱚᱨᱮᱥ ᱜᱮ ᱛᱟᱵᱚᱱᱟ, ᱟᱹᱨᱤᱪᱟᱹᱞᱤ ᱥᱚᱨᱮᱥ ᱜᱮ ᱛᱟᱵᱚᱱᱟ, ᱠᱟᱹᱢᱤ ᱥᱚᱨᱮᱥ ᱜᱮ ᱛᱟᱵᱚᱱᱟ᱾ ᱱᱩᱱ ᱫᱤᱱ ᱦᱚᱲᱟᱜ ᱠᱟᱛᱷᱟ ᱛᱮ ᱱᱮᱨᱮᱴᱤᱵᱷ ᱛᱮᱵᱚᱱ ᱛᱟᱲᱟᱢ ᱟᱠᱟᱫᱟ, ᱟᱜᱟᱢ ᱫᱟᱨᱟᱢ ᱟᱵᱚ ᱱᱮᱨᱮᱴᱤᱵᱷ ᱵᱚᱱ ᱯᱷᱤᱴᱟ᱾ ᱠᱚᱨᱟᱣ ᱵᱚᱱ ᱛᱚ? ᱟᱨ ᱢᱚᱬᱮ ᱞᱟᱹᱭ ᱠᱚ ᱡᱩᱨ ᱞᱟᱹᱭ ᱯᱮ, ᱤᱭᱮᱥ ᱥᱮ ᱵᱟᱝᱟ? ᱟᱵᱚ ᱥᱤᱥᱴᱮᱢ ᱵᱚᱱ ᱵᱮᱱᱟᱣᱟ, ᱟᱵᱚ ᱰᱟᱦᱟᱨ ᱵᱚᱱ ᱩᱫᱩᱜᱟ, ᱦᱚᱲ ᱠᱚ ᱛᱟᱲᱟᱢᱟ, ᱛᱚᱵᱮ ᱛᱚ ᱢᱟᱹᱞᱤᱠᱚᱜ, ᱴᱷᱤᱠ ᱥᱮ? ᱛᱚᱵᱮ ᱛᱚ ᱚᱱᱟ ᱮᱱᱟᱨᱡᱤ ᱛᱮ ᱟᱹᱜᱩᱭᱟ ᱵᱚᱱᱟ᱾ ᱚᱠᱚᱭ ᱟᱵᱚᱣᱟᱜ ᱱᱤᱱᱟᱹᱜ ᱥᱚᱢ ᱫᱟᱲᱮ ᱵᱟᱹᱱᱩᱜᱼᱟ, ᱛᱚ ᱩᱱᱤ ᱟᱵᱚᱭ ᱦᱮᱱᱰᱮᱞᱮᱫ ᱵᱚᱱᱟ ᱟᱨ ᱟᱵᱚ ᱵᱚᱱ ᱵᱟᱛᱟᱣ ᱠᱟᱱᱟ᱾ ᱛᱚᱵᱮ ᱚᱱᱟ ᱞᱟᱹᱜᱤᱫ ᱛᱮ ᱥᱤᱥᱴᱮᱢᱮᱴᱤᱠ ᱵᱷᱟᱵᱛᱮ ᱥᱤᱠᱷᱱᱟᱹᱛᱚᱜ ᱦᱩᱭᱩᱜ ᱟᱵᱚᱱᱟ, ᱥᱤᱥᱴᱮᱢᱮᱴᱤᱠ ᱵᱷᱟᱵᱛᱮ ᱚᱠᱚᱭ ᱚᱠᱟ ᱠᱟᱹᱢᱤ ᱠᱟᱱ ᱛᱟᱵᱚᱱᱟ, ᱚᱱᱟ ᱠᱟᱹᱢᱤ ᱤᱫᱤ ᱦᱩᱭᱩᱜ ᱛᱟᱵᱚᱱᱟ᱾ ᱱᱚᱣᱟ ᱜᱮ ᱤᱧᱟᱹᱜ ᱟᱸᱥ᱾ ᱟᱨ ᱚᱠᱛᱚ ᱢᱟ ᱠᱷᱟᱴᱚ ᱜᱮᱭᱟ, ᱛᱚ ᱛᱮᱦᱮᱧ ᱞᱮᱠᱟ ᱫᱚ ᱱᱤᱱᱟᱹᱜ ᱨᱮᱜᱮ ᱜᱟᱞᱚᱪ ᱵᱚᱱ ᱛᱷᱩᱠᱟᱹᱢᱟ᱾ ᱢᱟ ᱮᱱᱠᱷᱟᱱ ᱥᱟᱱᱟᱢ ᱠᱚ ᱱᱟᱯᱟᱭ ᱵᱚᱱ ᱛᱟᱦᱮᱱᱟ᱾ ᱡᱚᱦᱟᱨ᱾